ᱞᱟᱹᱭ ᱤᱫᱤᱭᱮᱫ ᱛᱟᱵᱚᱱᱟ, ᱟᱸᱡᱚᱢ ᱯᱮ᱾ ᱟᱨ ᱵᱟᱯᱮ ᱟᱸᱡᱚᱢ ᱠᱟᱱᱟ, ᱚᱠᱚᱭ ᱠᱚ ᱞᱟᱹᱭ ᱛᱟᱵᱚᱱ ᱯᱮ᱾ ᱛᱮᱦᱮᱧᱟᱜ ᱱᱚᱰᱮ ᱛᱤᱱᱟᱹᱜ ᱦᱚᱲ ᱠᱩᱠᱞᱤ ᱠᱚ ᱫᱚᱦᱚᱭᱮᱫ ᱛᱟᱦᱮᱸᱫ ᱡᱮ ᱢᱩ ᱴᱩᱰᱟᱹᱜ ᱚᱠᱟ ᱞᱮᱠᱟ ᱵᱮᱵᱷᱟᱨᱚᱜᱼᱟ ᱟᱹᱲᱟᱹ ᱠᱚᱨᱮ᱾ ᱟᱫᱚ ᱚᱱᱟ ᱞᱮᱠᱟᱛᱮ ᱱᱚᱰᱮ ᱱᱟᱦᱟᱜ ᱢᱩ ᱴᱩᱰᱟᱹᱜ ᱤᱧ ᱞᱟᱹᱭ ᱟᱵᱚ ᱠᱟᱱᱟ, ᱢᱩ ᱴᱩᱰᱟᱹᱜ ᱚᱠᱟ ᱞᱮᱠᱟ ᱵᱚᱱ ᱵᱮᱵᱷᱟᱨᱮᱜᱼᱟ, ᱚᱠᱟ ᱞᱮᱠᱟᱱ ᱟᱹᱲᱟᱹ ᱠᱚ᱾ ᱚᱱᱟ ᱥᱟᱶᱛᱮ ᱟᱨ ᱢᱤᱫᱴᱟᱝ ᱵᱚᱱ ᱧᱮᱞ ᱛᱚᱨᱟᱭᱟ ᱡᱮ ᱢᱩ ᱴᱩᱰᱟᱹᱜ ᱡᱟᱭᱜᱟ ᱨᱮ ᱡᱩᱫᱤ ᱨᱟᱲᱟᱝ ᱠᱮᱪᱮᱫ ᱟᱲᱟᱝ ᱚᱞ ᱵᱚᱱ ᱵᱮᱵᱷᱟᱨᱟ, ᱮᱱᱠᱷᱟᱱ ᱚᱱᱟ ᱚᱠᱟ ᱞᱮᱠᱟ ᱟᱲᱟᱝᱚᱜ ᱠᱟᱱᱟ, ᱟᱵᱚ ᱚᱠᱟ ᱞᱮᱠᱟ ᱵᱚᱱ ᱞᱟᱹᱠᱛᱤ ᱠᱟᱱᱟ ᱟᱲᱟᱝ, ᱟᱨ ᱚᱠᱟ ᱞᱮᱠᱟ ᱵᱚᱱ ᱚᱞ ᱞᱮᱠᱷᱟᱱ ᱚᱠᱟ ᱞᱮᱠᱟ ᱟᱲᱟᱝᱚᱜᱼᱟ, ᱚᱱᱟ ᱦᱚᱸᱵᱚᱱ ᱧᱮᱞᱟ᱾ ᱱᱚᱰᱮ ᱱᱟᱜ ᱛᱤᱱᱟᱹᱜ ᱜᱟᱱ ᱟᱹᱲᱟᱹ, ᱢᱩ ᱴᱩᱰᱟᱹᱜ ᱞᱟᱜᱟᱣ ᱟᱠᱟᱱ ᱟᱹᱲᱟᱹ ᱠᱚ ᱥᱚᱫᱚᱨ ᱟᱠᱟᱫᱟᱹᱧ, ᱚᱞ ᱥᱚᱫᱚᱨ ᱟᱠᱟᱫᱟᱹᱧ᱾ ᱟᱨ ᱡᱚᱡᱚᱢ ᱯᱟᱦᱴᱟ ᱨᱮ ᱡᱟᱦᱟᱱᱟᱜ ᱟᱨᱟᱜ ᱨᱚᱝ ᱛᱮ ᱚᱞ ᱟᱠᱟᱱᱟ, ᱚᱱᱟ ᱠᱚᱫᱚ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱵᱮᱵᱷᱟᱨ ᱠᱟᱛᱮᱧ ᱚᱞ ᱟᱠᱟᱫᱼᱟ᱾ ᱪᱮᱫᱟᱜ ᱥᱮ ᱱᱚᱝᱠᱟ ᱦᱚᱸ ᱦᱚᱲ ᱠᱚ ᱚᱞ ᱜᱮᱭᱟ᱾ ᱟᱫᱚ ᱚᱱᱠᱟ ᱡᱩᱫᱤ ᱵᱚᱱ ᱚᱞᱟ, ᱡᱚᱡᱚᱢ ᱯᱟᱦᱴᱟ ᱨᱮ ᱡᱟᱦᱟᱸ ᱱᱟᱦᱟᱜ ᱟᱨᱟᱜ ᱨᱚᱝ ᱛᱮᱧ ᱚᱞ ᱟᱠᱟᱫ, ᱱᱚᱝᱠᱟ ᱡᱩᱫᱤ ᱵᱚᱱ ᱚᱞᱟ, ᱮᱱᱠᱷᱟᱱ ᱚᱱᱟ ᱚᱠᱟ ᱞᱮᱠᱟ ᱟᱲᱟᱝᱚᱜ ᱠᱟᱱᱟ ᱟᱨ ᱢᱩ ᱴᱩᱰᱟᱹᱜ ᱞᱟᱜᱟᱣ ᱞᱮᱠᱷᱟᱱ ᱚᱠᱟ ᱞᱮᱠᱟ ᱟᱲᱟᱝᱚᱜ ᱠᱟᱱᱟ, ᱛᱤᱱᱟᱹᱜ ᱜᱟᱹᱦᱤᱨ, ᱛᱤᱱᱟᱹᱜ ᱵᱟᱹᱲᱛᱤ ᱯᱷᱚᱨᱚᱠ ᱛᱟᱦᱮᱱ ᱠᱟᱱᱟ, ᱚᱱᱟ ᱵᱚᱱ ᱧᱮᱞᱟ᱾ ᱱᱚᱰᱮ ᱱᱟᱦᱟᱜ ᱧᱮᱞ ᱛᱟᱵᱚᱱ ᱯᱮ, ᱡᱟᱦᱟᱸ ᱵᱞᱩ ᱨᱚᱝ ᱛᱮ ᱥᱮ ᱱᱤᱞ ᱨᱚᱝ ᱛᱮ ᱚᱞ ᱟᱠᱟᱱ, ᱚᱱᱟ ᱠᱚᱫᱚ ᱱᱟᱦᱟᱜ ᱴᱷᱤᱠ ᱟᱹᱲᱟᱹ ᱠᱟᱱᱟ᱾ ᱢᱟᱱᱮ ᱟᱵᱚ ᱫᱚ ᱱᱟᱦᱟᱜ ᱚᱱᱠᱟ ᱵᱚᱱ ᱚᱞᱟ, ᱟᱨ ᱚᱱᱟ ᱱᱟᱦᱟᱜ ᱚᱠᱟ ᱞᱮᱠᱟ ᱟᱲᱟᱝᱚᱜ ᱠᱟᱱᱟ, ᱚᱱᱟ ᱱᱟᱦᱟᱜ ᱟᱵᱚᱣᱟᱜ ᱴᱷᱟᱹᱣᱠᱟᱹ ᱟᱹᱲᱟᱹ ᱫᱚ ᱠᱟᱱᱟ᱾ ᱟᱨ ᱡᱚᱡᱚᱢ ᱯᱟᱦᱴᱟ ᱫᱚ ᱦᱩᱲᱟᱹᱜ ᱢᱮᱱᱛᱮᱧ ᱚᱞ ᱟᱠᱟᱫ, ᱚᱱᱟ ᱠᱚᱫᱚ ᱱᱟᱦᱟᱜ ᱦᱩᱲᱟᱹᱜ ᱜᱮ᱾ ᱚᱱᱟ ᱫᱚ ᱱᱟᱦᱟᱜ ᱠᱷᱟᱹᱞᱤ ᱧᱮᱞ ᱜᱮ ᱧᱮᱞ ᱛᱟᱵᱚᱱ ᱯᱮ, ᱚᱱᱟ ᱚᱱᱠᱟ ᱞᱮᱠᱷᱟᱱ ᱪᱮᱫ ᱞᱮᱠᱟ ᱟᱲᱟᱝᱚᱜ ᱠᱟᱱᱟ, ᱚᱱᱟ ᱛᱮᱧ ᱫᱮᱠᱷᱟᱣ ᱟᱠᱟᱫᱟ᱾ ᱟᱫᱚ ᱱᱚᱰᱮ ᱯᱩᱭᱞᱩ ᱨᱮ ᱱᱟᱦᱟᱜ ᱵᱚᱱ ᱧᱮᱞᱟ ᱡᱮ ᱱᱚᱣᱟ ᱯᱩᱭᱞᱩ ᱨᱮᱫᱚ ᱚᱞ ᱟᱠᱟᱱᱟ ᱚᱸᱰᱚ᱾ ᱚ, ᱰᱚ᱾ ᱚ, ᱚ ᱥᱩᱢᱩᱝ ᱠᱷᱟᱱ ᱫᱚ ᱚ ᱜᱮ, ᱚ ᱨᱮ ᱡᱩᱫᱤ ᱢᱩ ᱴᱩᱰᱟᱹᱜ ᱦᱮᱡ ᱮᱱᱟ, ᱚᱱᱟ ᱫᱚ ᱚ ᱢᱮᱱᱛᱮ ᱟᱲᱟᱝᱚᱜ ᱠᱟᱱᱟ᱾ ᱚ, ᱰᱚ, ᱚᱸᱰᱚ᱾ ᱚᱸᱰᱚ ᱫᱚ ᱱᱟᱦᱟᱜ ᱚᱱᱟ ᱟᱹᱲᱟᱹ ᱠᱟᱱᱟ ᱡᱮ ᱚᱸᱰᱚ ᱨᱮᱱᱟᱜ ᱢᱮᱱᱮᱛ ᱫᱚ ᱪᱮᱫ ᱵᱚ ᱢᱮᱱᱟ, ᱡᱮ ᱢᱤᱫᱴᱟᱝ ᱦᱚᱲ ᱪᱮᱫ ᱦᱚᱸ ᱵᱟᱭ ᱵᱟᱲᱟᱭᱟ, ᱪᱮᱫ ᱦᱚᱸ ᱵᱟᱭ ᱴᱷᱤᱠᱟᱹ ᱡᱚᱝᱟ, ᱚᱱᱠᱟᱱ ᱦᱚᱲ ᱫᱚ ᱚᱸᱰᱚ ᱢᱮᱱᱛᱮ ᱵᱚᱱ ᱢᱮᱛᱟ ᱠᱚᱣᱟ᱾ ᱯᱚᱠᱞᱚ ᱜᱮᱭᱟᱭ ᱥᱮ ᱚᱸᱰᱚ ᱜᱮᱭᱟᱭ, ᱚᱱᱟᱜᱮ ᱱᱟᱦᱟᱜ ᱚᱸᱰᱚ᱾ ᱟᱫᱚ ᱱᱚᱣᱟ ᱚᱸᱰᱚ ᱟᱹᱲᱟᱹ ᱡᱩᱫᱤ ᱟᱵᱚ ᱢᱩ ᱴᱩᱰᱟᱹᱜ ᱡᱟᱭᱜᱟ ᱨᱮ ᱮᱱ ᱵᱚ ᱞᱟᱜᱟᱣᱟ, ᱮᱱᱠᱷᱟᱱ ᱚᱱᱟ ᱫᱚ ᱟᱲᱟᱝᱚᱜ ᱠᱟᱱᱟ ᱚᱱᱰᱚ᱾ ᱱᱚᱣᱟ ᱦᱩᱭᱩᱜ ᱠᱟᱱᱟ ᱚ ᱨᱮ ᱢᱩ ᱴᱩᱰᱟᱹᱜ ᱚ, ᱢᱮᱱᱛᱮ ᱟᱲᱟᱝᱚᱜ ᱠᱟᱱᱟ, ᱟᱨ ᱳ ᱮᱱ ᱠᱷᱟᱱ ᱫᱚ ᱚᱱ᱾ ᱱᱚᱣᱟ ᱦᱩᱭᱩᱜ ᱠᱟᱱᱟ ᱚᱸᱰᱚ, ᱱᱚᱣᱟ ᱦᱩᱭᱩᱜ ᱠᱟᱱᱟ ᱚᱱᱰᱚ᱾ ᱚᱱᱰᱚ, ᱢᱟᱱᱮ ᱟᱹᱰᱤ ᱜᱟᱹᱦᱤᱨ ᱜᱮ ᱟᱲᱟᱝᱚᱜ ᱠᱟᱱᱟ ᱱᱚᱣᱟ ᱫᱚ᱾ ᱟᱫᱚ ᱟᱵᱚ ᱡᱟᱦᱟᱸ ᱵᱚ ᱨᱚᱲᱮᱜᱼᱟ ᱢᱤᱫᱴᱟᱝ ᱟᱹᱲᱟᱹ, ᱢᱮᱱᱟ ᱵᱚᱱ ᱚᱸᱰᱚ ᱢᱮᱱᱛᱮ, ᱩᱱᱤ ᱫᱚ ᱚᱸᱰᱚ ᱜᱮᱭᱟ, ᱪᱮᱫ ᱦᱚᱸ ᱵᱟᱭ ᱵᱟᱰᱟᱭᱟ᱾ ᱚᱱᱟ ᱫᱚ ᱚᱸᱰᱚ, ᱢᱩ ᱛᱮᱜᱮ ᱵᱚ ᱟᱲᱟᱝ ᱦᱚᱪᱚᱭᱟ ᱚᱱᱟ ᱟᱹᱲᱟᱹ ᱫᱚ᱾ ᱢᱩ ᱛᱮᱜᱮ ᱵᱚᱱ ᱟᱲᱟᱝ ᱦᱚᱪᱚᱭ ᱠᱷᱟᱹᱛᱤᱨ ᱛᱮ ᱱᱚᱰᱮ ᱫᱚ ᱢᱩ ᱴᱩᱰᱟᱹᱜ ᱞᱟᱜᱟᱛᱚᱜ ᱠᱟᱱᱟ᱾ ᱟᱫᱚ ᱱᱚᱜᱼᱚ ᱱᱚᱣᱟ ᱢᱩ ᱴᱩᱰᱟᱹᱜ ᱜᱮ ᱱᱚᱰᱮ ᱫᱚ ᱞᱟᱜᱟᱛᱚᱜᱼᱟ, ᱟᱨ ᱱᱚᱣᱟ ᱢᱩ ᱴᱩᱰᱟᱹᱜ ᱚᱞᱟᱜ ᱜᱮ ᱟᱹᱲᱟᱹ ᱫᱚ ᱱᱟᱦᱟᱜ ᱴᱷᱤᱠᱟ᱾ ᱚᱱᱠᱟᱜᱮ ᱟᱨᱦᱚᱸ ᱵᱚᱱ ᱢᱮᱱᱟ, ᱟᱹᱲᱟᱹ ᱠᱚᱵᱚᱱ ᱢᱮᱱᱟ ᱡᱮ ᱚᱸᱰᱜᱟ᱾ ᱚᱸᱰᱜᱟ ᱫᱚ ᱱᱟᱦᱟᱜ ᱩᱱᱠᱩ ᱵᱚᱱ ᱢᱮᱛᱟ ᱠᱚ ᱠᱟᱱᱟ ᱡᱟᱦᱟᱸᱭ ᱫᱚ ᱦᱚᱲ ᱠᱚᱠᱚ ᱠᱩᱢᱵᱽᱲᱩ ᱠᱚᱣᱟ ᱥᱮ ᱜᱤᱫᱽᱨᱟᱹ ᱠᱚᱠᱚ ᱠᱩᱢᱵᱽᱲᱩ ᱠᱚᱣᱟ᱾ ᱫᱤᱥᱚᱢ ᱠᱚᱨᱮ ᱱᱚᱜᱼᱚ ᱱᱚᱝᱠᱟ ᱥᱤᱛᱩᱝ ᱫᱤᱱ ᱦᱤᱡᱩᱜ ᱟᱠᱚ ᱦᱚᱲ ᱠᱩᱢᱵᱽᱲᱩ᱾ ᱩᱱᱠᱩ ᱦᱚᱲ ᱠᱩᱢᱵᱽᱲᱩ ᱜᱮ ᱱᱟᱦᱟᱜ ᱚᱸᱰᱜᱟ ᱫᱚᱵᱚᱱ ᱢᱮᱛᱟ ᱠᱚ ᱠᱟᱱᱟ᱾ ᱡᱟᱦᱟᱱᱟᱜ ᱠᱚ ᱠᱩᱢᱵᱽᱲᱩᱭ ᱠᱷᱟᱱ ᱩᱱᱠᱩ ᱱᱟᱦᱟᱜ ᱠᱩᱢᱵᱽᱲᱩ ᱵᱚᱱ ᱢᱮᱛᱟ ᱠᱚ ᱠᱟᱱᱟ᱾ ᱡᱟᱦᱟᱱᱟᱜ ᱯᱟᱨᱴᱤᱠᱩᱞᱟᱨ ᱦᱚᱲ ᱜᱮ ᱠᱩᱢᱵᱽᱲᱩᱭᱮ ᱠᱟᱱᱟᱭ, ᱠᱤᱰᱱᱮᱯ ᱮᱫ ᱠᱚᱣᱟ ᱠᱚ ᱦᱚᱲ ᱠᱚ, ᱩᱱᱠᱩ ᱫᱚ ᱚᱸᱰᱜᱟ ᱵᱚᱱ ᱢᱮᱛᱟ ᱠᱚᱣᱟ᱾ ᱟᱫᱚ ᱚᱸᱰᱜᱟ ᱟᱹᱲᱟᱹ ᱛᱤᱱ ᱡᱚᱦᱚᱜ ᱵᱚ ᱨᱚᱲᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚ ᱟᱲᱟᱝ ᱦᱚᱪᱚᱭᱮᱜᱼᱟ, ᱚᱸᱰᱜᱟ᱾ ᱳ ᱠᱷᱟᱱ ᱫᱚ ᱳ ᱥᱩᱢᱩᱝ ᱜᱮ, ᱳ ᱨᱮ ᱢᱩ ᱴᱩᱰᱟᱹᱜ ᱞᱟᱜᱟᱣ ᱮᱱ ᱠᱷᱟᱱ ᱜᱮ ᱚᱱᱟ ᱫᱚ ᱚᱸ᱾ ᱚᱸ ᱢᱟᱱᱮ ᱫᱚ ᱱᱟᱜ ᱡᱟᱦᱟᱸ ᱵᱚ ᱨᱚᱲᱮᱜᱼᱟ ᱵᱚ, ᱚᱱᱟ ᱫᱚ ᱢᱩ ᱛᱮ ᱦᱟᱣᱟ ᱩᱰᱩᱠᱚᱜ ᱠᱟᱱᱟ ᱩᱱ ᱡᱚᱦᱚᱜ ᱫᱚ᱾ ᱢᱩ ᱛᱮ ᱦᱟᱣᱟ ᱩᱰᱩᱠᱚᱜ ᱠᱟᱱᱟ, ᱚᱱᱟ ᱛᱮᱜᱮ ᱱᱟᱜ ᱱᱚᱰᱮ ᱢᱩ ᱴᱩᱰᱟᱹᱜ ᱵᱚ ᱞᱟᱜᱟᱣᱟ, ᱚᱸᱰᱜᱟ, ᱚᱸᱰᱜᱟ᱾ ᱟᱨ ᱚᱱᱟᱜᱮ ᱱᱟᱦᱟᱜ ᱢᱩ ᱴᱩᱰᱟᱹᱜ ᱡᱟᱭᱜᱟ ᱨᱮ ᱡᱩᱫᱤ ᱨᱟᱲᱟᱝ ᱠᱮᱪᱮᱫ ᱟᱲᱟᱝ ᱚᱞ, ᱮᱱ ᱵᱚ ᱞᱟᱜᱟᱣ ᱠᱮᱜᱼᱟ, ᱚᱱᱰᱜᱟ, ᱚᱱ, ᱚᱱᱰᱜᱟ᱾ ᱱᱚᱣᱟ ᱦᱩᱭᱩᱜ ᱠᱟᱱᱟ ᱚᱸᱰᱜᱟ, ᱱᱚᱣᱟ ᱦᱩᱭᱩᱜ ᱠᱟᱱᱟ ᱚᱱᱰᱜᱟ᱾ ᱟᱫᱚ ᱱᱚᱜᱼᱚ ᱱᱚᱝᱠᱟ ᱟᱲᱟᱝ ᱨᱮᱫᱚ ᱱᱟᱥᱮ ᱯᱷᱚᱨᱚᱠᱚᱜ ᱠᱟᱱ ᱜᱮᱭᱟ᱾ ᱟᱲᱟᱝ ᱨᱮ ᱯᱷᱚᱨᱚᱠᱚᱜ ᱠᱟᱱ ᱜᱮᱭᱟ᱾ ᱟᱵᱚ ᱫᱚᱵᱚ ᱢᱮᱱᱟ ᱚᱸ᱾ ᱚᱱᱠᱟᱜᱮ ᱟᱨᱦᱚᱸ ᱛᱚᱸᱜᱮ, ᱛᱚᱸᱜᱮ, ᱚᱛ ᱚ ᱢᱩ ᱴᱩᱰᱟᱹᱜ ᱛᱚᱸ, ᱚ ᱮ ᱜᱮ, ᱛᱚᱸᱜᱮ᱾ ᱟᱨ ᱱᱚᱜᱼᱚ ᱱᱚᱣᱟ ᱟᱹᱲᱟᱹ ᱠᱚᱫᱚ ᱱᱚᱜᱼᱚ ᱱᱚᱝᱠᱟ ᱦᱚᱸ ᱟᱹᱰᱤ ᱵᱟᱹᱲᱛᱤ ᱧᱮᱞᱚᱜᱼᱟ ᱡᱮ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱚᱞ, ᱚᱝ ᱦᱚᱸᱠᱚ ᱞᱟᱜᱟᱣ ᱜᱮᱭᱟ ᱟᱹᱰᱤ ᱦᱚᱲ᱾ ᱟᱫᱚ ᱱᱚᱣᱟ ᱟᱵᱚ ᱛᱤᱱ ᱡᱚᱦᱚᱜ ᱵᱚ ᱨᱚᱲᱟ, ᱱᱚᱣᱟ ᱫᱚ ᱟᱵᱚ ᱫᱚ ᱢᱩ ᱛᱮᱜᱮ ᱵᱚ ᱟᱲᱟᱝ ᱦᱚᱪᱚᱭᱟ, ᱛᱚᱸᱜᱮ᱾ ᱛᱚᱸᱜᱮ ᱢᱟᱱᱮ ᱫᱚ ᱪᱮᱫ? ᱛᱚᱸᱜᱮ ᱟᱠᱟᱱᱟ, ᱠᱚᱱᱴᱤᱱᱤᱭᱩ, ᱡᱟᱦᱟᱸ ᱜᱮ ᱪᱟᱹᱞᱩ ᱟᱠᱟᱱᱟ, ᱛᱚᱸᱜᱮ ᱟᱠᱟᱱᱟ, ᱚᱱᱮ ᱚᱱᱠᱟ, ᱛᱚᱸᱜᱮ᱾ ᱟᱨ ᱱᱚᱣᱟ ᱡᱩᱫᱤ ᱚᱝ ᱵᱚ ᱞᱟᱜᱟᱣᱟ ᱢᱩ ᱴᱩᱰᱟᱹᱜ ᱡᱟᱭᱜᱟ ᱨᱮ, ᱮᱱᱠᱷᱟᱱ ᱫᱚ ᱚᱱᱟ ᱫᱚ ᱛᱚᱝᱜᱮ, ᱱᱚᱣᱟ ᱦᱩᱭᱩᱜ ᱠᱟᱱᱟ ᱛᱚᱝ, ᱱᱚᱣᱟ ᱦᱩᱭᱩᱜ ᱠᱟᱱᱟ ᱛᱚᱝ᱾ ᱛᱚᱜᱮ, ᱛᱚᱸᱜᱮ, ᱛᱚᱝᱜᱮ᱾ ᱱᱚᱰᱮ ᱫᱚ ᱱᱟᱦᱟᱜ ᱚᱝ ᱵᱚ ᱞᱟᱜᱟᱣ ᱞᱮᱠᱷᱟᱱ ᱫᱚ ᱚᱱᱟ ᱫᱚ ᱜᱟᱹᱦᱤᱨ ᱫᱷᱟᱨᱟ ᱟᱲᱟᱝᱚᱜ ᱠᱟᱱᱟ᱾ ᱟᱫᱚ ᱱᱚᱣᱟ ᱫᱚ ᱟᱵᱚ ᱫᱚ ᱛᱚᱸᱜᱮ ᱜᱮᱵᱚᱱ ᱢᱮᱱᱟ, ᱛᱚᱸᱜᱮ, ᱛᱚᱝᱜᱮ ᱫᱚ ᱵᱟᱝᱟ, ᱢᱩ ᱴᱩᱰᱟᱹᱜ ᱞᱟᱜᱟᱛᱚᱜᱼᱟ᱾ ᱚᱱᱠᱟᱜᱮ ᱟᱨ ᱵᱚᱱ ᱢᱮᱱᱟ ᱛᱚᱸᱵᱟ᱾ ᱛᱚᱸᱵᱟ ᱫᱚ ᱱᱟᱦᱟᱜ ᱫᱟᱜ ᱠᱚ ᱡᱟᱦᱟᱸ ᱨᱮ ᱡᱟᱣᱨᱟ ᱠᱚᱜᱼᱟ, ᱞᱤᱸᱜᱤ ᱡᱟᱣᱨᱟ ᱠᱚᱜᱼᱟ, ᱚᱱᱟ ᱫᱚᱵᱚᱱ ᱢᱮᱱᱟ ᱛᱚᱸᱵᱟ ᱟᱠᱟᱱᱟ, ᱛᱚᱸᱵᱟ ᱫᱟᱜ᱾ ᱟᱫᱚ ᱚᱱᱟ ᱛᱚᱸᱵᱟ ᱦᱚᱸ ᱟᱵᱚ ᱫᱚ ᱛᱤᱱ ᱡᱚᱦᱚᱜ ᱵᱚ ᱨᱚᱲ ᱠᱟᱱᱟ, ᱱᱚᱣᱟ ᱨᱮᱱᱟᱜ ᱟᱲᱟᱝ ᱦᱚᱸ ᱟᱵᱚ ᱫᱚ ᱢᱩ ᱛᱮᱜᱮ ᱵᱚᱱ ᱟᱲᱟᱝ ᱦᱚᱪᱚᱭᱮᱫᱼᱟ, ᱛᱚᱸᱵᱟ᱾ ᱟᱨ ᱵᱟᱝᱠᱷᱟᱱ ᱫᱚ ᱱᱚᱣᱟ ᱢᱩ ᱴᱩᱰᱟᱹᱜ ᱡᱟᱭᱜᱟ ᱨᱮ ᱱᱚᱜᱼᱚ ᱱᱚᱝᱠᱟ ᱦᱚᱸᱠᱚ ᱚᱞᱟ, ᱛᱚᱢᱵᱟ᱾ ᱱᱚᱣᱟ ᱦᱩᱭᱩᱜ ᱠᱟᱱᱟ ᱛᱚᱸᱵᱟ, ᱱᱚᱣᱟ ᱦᱩᱭᱩᱜ ᱠᱟᱱᱟ ᱛᱚᱢᱵᱟ᱾ ᱛᱚᱢ, ᱛᱚᱢ᱾ ᱢᱟᱱᱮ ᱛᱤᱱ ᱡᱚᱦᱚᱜ ᱛᱚᱢ ᱵᱚ ᱢᱮᱱᱮᱜᱼᱟ, ᱚᱱᱟ ᱫᱚ ᱞᱩᱴᱤ ᱫᱚ ᱯᱩᱨᱟᱹ, ᱢᱚᱪᱟ ᱞᱩᱴᱤ ᱫᱚ ᱯᱩᱨᱟᱹ ᱵᱷᱤᱲᱟᱹᱣ ᱩᱛᱟᱹᱨᱚᱜ ᱠᱟᱱᱟ᱾ ᱮᱱᱠᱷᱟᱱ ᱟᱵᱚ ᱛᱤᱱ ᱡᱚᱦᱚᱜ ᱛᱚᱸᱵᱟ ᱵᱚ ᱢᱮᱱᱟ, ᱩᱱ ᱡᱚᱦᱚᱜ ᱛᱚᱢ ᱢᱮᱱ ᱡᱚᱦᱚᱜ ᱫᱚ ᱞᱩᱴᱤ ᱫᱚ ᱵᱟᱝ ᱵᱷᱤᱲᱟᱹᱜᱼᱟ᱾ ᱛᱚᱸᱵᱟ, ᱱᱚᱣᱟ ᱦᱩᱭᱩᱜ ᱠᱟᱱᱟ ᱛᱚᱢᱵᱟ᱾ ᱟᱫᱚ ᱟᱵᱚ ᱫᱚ ᱛᱚᱸᱵᱟ ᱜᱮᱵᱚ ᱢᱮᱱᱟ, ᱛᱚᱸᱵᱟ ᱟᱠᱟᱱᱟ ᱫᱟᱜ ᱥᱮ ᱛᱚᱸᱵᱟ ᱫᱟᱜ, ᱥᱮ ᱢᱮᱱᱟ ᱵᱚᱱ ᱡᱟᱹᱯᱩᱫ ᱫᱤᱱ ᱡᱟᱦᱟᱸ ᱠᱚ ᱫᱟᱜ ᱠᱚ ᱛᱚᱸᱵᱟᱜ ᱠᱟᱱᱟ, ᱚᱱᱟ ᱛᱚᱸᱵᱟ ᱫᱟᱜ ᱛᱮᱞᱮ ᱪᱟᱥᱵᱟᱥᱮᱜᱼᱟ, ᱱᱚᱝᱠᱟ ᱦᱚᱸᱵᱚᱱ ᱢᱮᱱᱟ᱾ ᱚᱱᱟ ᱵᱮᱲᱟ ᱨᱮ ᱱᱚᱣᱟ ᱛᱚᱸᱵᱟ ᱫᱚᱵᱚᱱ ᱵᱮᱵᱷᱟᱨᱟ, ᱛᱤᱱ ᱡᱚᱦᱚᱜ ᱫᱟᱜ ᱠᱚ ᱢᱤᱫ ᱴᱷᱮᱱ ᱞᱤᱸᱜᱤ ᱡᱟᱣᱨᱟ ᱠᱚᱜᱼᱟ, ᱛᱚᱸᱵᱟ᱾ ᱚᱱᱠᱟ ᱜᱮᱵᱚᱱ ᱧᱮᱞᱟ ᱟᱨᱦᱚᱸ ᱛᱷᱚᱝᱞᱚᱜ, ᱛᱷᱚᱝᱞᱚᱜ, ᱛᱷᱚᱝᱞᱚᱜ᱾ ᱱᱚᱜᱼᱚ ᱱᱟ ᱦᱚᱸ ᱢᱤᱫᱴᱟᱝ ᱱᱚᱝᱠᱟᱱᱟᱜ ᱟᱹᱲᱟᱹ ᱢᱮᱱᱟᱜᱼᱟ ᱡᱮ ᱟᱵᱚ ᱱᱚᱝᱠᱟ ᱵᱚ ᱨᱚᱲᱟ, ᱛᱷᱚᱝᱞᱚᱜ, ᱛᱷᱚᱝᱞᱚᱜ ᱜᱮᱭᱟ᱾ ᱱᱚᱣᱟ ᱦᱚᱸ ᱚᱱᱟ ᱢᱤᱫᱴᱟᱝ ᱜᱩᱱᱟᱹᱱ ᱯᱟᱹᱨᱤᱥ ᱟᱹᱲᱟᱹ ᱠᱟᱱᱟ ᱡᱮ ᱦᱚᱲ ᱠᱚᱴᱷᱮᱱ ᱵᱚᱱ ᱵᱮᱵᱷᱟᱨᱟ, ᱛᱷᱚᱝᱞᱚᱜ ᱜᱮᱭᱟ ᱩᱱᱤ ᱫᱚ᱾ ᱚᱱᱟ ᱦᱚᱸ ᱱᱟᱦᱟᱜ ᱪᱮᱛᱟᱱ ᱨᱤᱧ ᱞᱟᱹᱭ ᱠᱮᱫ ᱞᱮᱠᱟ, ᱚᱱᱟ ᱚᱱᱰᱚ ᱪᱮ ᱠᱚᱠᱞᱚ, ᱩᱱᱤ ᱦᱚᱲ ᱫᱚ ᱪᱮᱫ ᱦᱚᱸ ᱴᱷᱤᱠ ᱥᱟᱺᱦᱤᱡ ᱵᱟᱭ ᱴᱷᱤᱠᱟᱹ ᱡᱚᱝᱟ, ᱵᱟᱭ ᱵᱟᱰᱟᱭ ᱡᱚᱝᱟ, ᱚᱱᱠᱟᱱ ᱦᱚᱲ ᱦᱟᱸᱜ ᱛᱷᱚᱝᱞᱚᱜ ᱢᱮᱱᱛᱮ ᱵᱚᱱ ᱢᱮᱛᱟ ᱠᱚᱣᱟ᱾ ᱟᱫᱚ ᱚᱱᱟᱜᱮ ᱱᱚᱣᱟ ᱛᱷᱚᱝᱞᱚᱜ ᱟᱹᱲᱟᱹ ᱜᱮ ᱱᱚᱰᱮ ᱡᱚᱡᱚᱢ ᱯᱟᱦᱴᱟ ᱨᱮ ᱵᱟᱨ ᱨᱚᱠᱚᱢᱤᱧ ᱚᱞ ᱟᱠᱟᱜᱼᱟ᱾ ᱵᱟᱨ ᱨᱚᱠᱚᱢ, ᱢᱤᱫᱴᱟᱝ ᱫᱚ ᱱᱟᱜ ᱦᱩᱭᱩᱜ ᱠᱟᱱᱟ ᱢᱩ ᱴᱩᱰᱟᱹᱜ ᱚᱠᱟ ᱞᱮᱠᱟ ᱵᱚᱱ ᱵᱮᱵᱷᱟᱨᱟ, ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱚᱞ ᱚᱝ ᱵᱚᱱ ᱵᱮᱵᱷᱟᱨᱟ, ᱚᱱᱟ ᱚᱠᱟ ᱞᱮᱠᱟ ᱟᱲᱟᱝᱚᱜᱼᱟ᱾ ᱟᱨ ᱢᱤᱫᱴᱟᱝ ᱫᱚ ᱦᱩᱭᱩᱜ ᱠᱟᱱᱟ ᱚᱦᱚ ᱨᱮᱱᱟᱜ ᱵᱮᱵᱷᱟᱨ᱾ ᱱᱚᱰᱮ ᱛᱷᱚᱝᱞᱚᱜ ᱫᱚ ᱢᱤᱫᱴᱟᱝ ᱚᱱᱠᱟᱱ ᱟᱹᱲᱟᱹ ᱠᱟᱱᱟ, ᱟᱨ ᱱᱚᱰᱮ ᱫᱚ ᱱᱚᱣᱟ ᱟᱹᱲᱟᱹ ᱨᱮᱫᱚ ᱚᱦᱚᱫ ᱦᱚᱸ ᱵᱮᱵᱷᱟᱨᱚᱜᱼᱟ᱾ ᱛᱩᱠᱩ ᱠᱮᱪᱮᱫ ᱟᱲᱟᱝ ᱚᱞ ᱨᱮ ᱱᱚᱜᱼᱚ ᱱᱚᱝᱠᱟ ᱱᱟᱜ ᱚᱜ ᱨᱮ ᱚᱦᱚᱫ ᱡᱟᱯᱟᱜ ᱠᱟᱱᱟ᱾ ᱟᱫᱚ ᱚᱱᱟᱛᱮ ᱱᱚᱰᱮ ᱫᱚ ᱱᱚᱣᱟ ᱟᱹᱲᱟᱹ ᱨᱮᱱᱟᱜ ᱚᱞ ᱫᱚ ᱵᱟᱨᱭᱟ ᱵᱚᱱ ᱧᱮᱞᱟ᱾ ᱮᱛᱚᱦᱚᱵ ᱨᱮ ᱡᱟᱦᱟᱸ ᱞᱮᱠᱟᱧ ᱫᱮᱠᱷᱟᱣ ᱟᱠᱟᱫᱼᱟ ᱱᱟᱦᱟᱜ, ᱡᱩᱫᱤ ᱟᱵᱚ ᱱᱚᱣᱟ ᱟᱹᱲᱟᱹ ᱨᱮ ᱚ ᱨᱮ ᱡᱩᱫᱤ ᱚᱦᱚᱫ ᱵᱟᱵᱚ ᱞᱟᱜᱟᱣᱟ, ᱮᱱᱠᱷᱟᱱ ᱚᱱᱟ ᱪᱮᱫ ᱞᱮᱠᱟ ᱟᱲᱟᱝᱚᱜᱼᱟ? ᱛᱷᱚᱜ ᱞᱚᱜ, ᱛᱷᱚᱜ᱾ ᱢᱟᱱᱮ ᱚ ᱫᱚ ᱱᱟᱦᱟᱜ ᱛᱟᱹᱯᱩᱜ ᱠᱮᱪᱮᱫ ᱟᱲᱟᱝ ᱚᱞ ᱠᱟᱱᱟ᱾ ᱱᱚᱣᱟ ᱫᱚ ᱢᱤᱫ ᱫᱚ ᱚᱦᱚᱫ ᱛᱮ ᱯᱟᱨᱦᱟᱲ ᱦᱚᱪᱚᱭᱟ ᱟᱨ ᱵᱟᱝᱠᱷᱟᱱ ᱫᱚ ᱨᱟᱦᱟ ᱟᱲᱟᱝ ᱚᱞ ᱛᱮ ᱯᱟᱨᱦᱟᱲ ᱦᱚᱪᱚᱭᱟ᱾ ᱟᱫᱚ ᱱᱚᱰᱮ ᱫᱚ ᱚᱱᱟ ᱚᱠᱟ ᱦᱚᱸ ᱵᱟᱹᱱᱩᱜ ᱟᱱᱟ, ᱚᱦᱚᱫ ᱦᱚᱸ ᱵᱟᱹᱱᱩᱜ ᱟᱱᱟ ᱥᱮ ᱨᱟᱦᱟ ᱟᱲᱟᱝ ᱚᱞ ᱦᱚᱸ ᱵᱟᱹᱱᱩᱜ ᱟᱱᱟ, ᱚᱱᱟᱛᱮ ᱱᱚᱰᱮ ᱫᱚ ᱛᱟᱹᱯᱩᱜ ᱜᱮ ᱟᱲᱟᱝᱚᱜ ᱠᱟᱱᱟ᱾ ᱤᱠᱷᱟᱹᱱ ᱟᱵᱚ ᱡᱟᱦᱟᱸ ᱵᱚ ᱢᱮᱱᱟ ᱢᱤᱫᱴᱟᱝ ᱟᱹᱲᱟᱹ ᱛᱷᱚᱝᱜᱽᱞᱚᱜ, ᱚᱸᱰᱮ ᱫᱚ ᱚ ᱫᱚ ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱟᱫᱚ ᱨᱚᱲ ᱡᱚᱠᱷᱚᱱ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱚᱱᱟ ᱨᱮᱫᱚ ᱚᱦᱚᱫ ᱞᱟᱜᱟᱜᱼᱟ᱾ ᱟᱫᱚ ᱡᱩᱫᱤ ᱟᱵᱚᱱ ᱵᱟᱵᱚ ᱞᱟᱜᱟᱣᱟ ᱱᱚᱝᱠᱟᱱ ᱟᱹᱲᱟᱹ ᱨᱮ ᱚᱦᱚᱫ, ᱮᱱᱠᱷᱟᱱ ᱚᱱᱟ ᱫᱚ ᱟᱲᱟᱝᱚᱜᱼᱟ ᱛᱷᱚᱜ ᱞᱚᱜ, ᱛᱷᱚᱜ᱾ ᱱᱚᱰᱮ ᱟᱲᱟᱝᱚᱜ ᱠᱟᱱᱟ ᱛᱷᱚᱝ, ᱛᱷᱚᱝ ᱞᱚᱜ᱾ ᱟᱨ ᱱᱚᱰᱮ ᱫᱚ ᱟᱲᱟᱝᱚᱜ ᱠᱟᱱᱟ ᱛᱷᱚᱜ ᱞᱚᱜ, ᱪᱮᱫᱟᱜ ᱥᱮ ᱚᱜ ᱨᱮ ᱚᱦᱚᱫ ᱵᱟᱝ ᱞᱟᱜᱟᱣ ᱟᱠᱟᱱᱟ᱾ ᱟᱨ ᱚᱱᱠᱟᱜᱮ ᱡᱩᱫᱤ ᱟᱵᱚ ᱱᱚᱣᱟ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱚᱞ, ᱚᱝ ᱵᱚ ᱞᱟᱜᱟᱣᱟ, ᱮᱱᱠᱷᱟᱱ ᱚᱱᱟ ᱪᱮᱫ ᱞᱮᱠᱟ ᱟᱲᱟᱝᱚᱜ ᱠᱟᱱᱟ? ᱚᱱᱟ ᱦᱩᱭᱩᱜ ᱠᱟᱱᱟ ᱛᱷᱚᱝ, ᱛᱷᱚᱝ ᱞᱚᱜ, ᱛᱷᱚᱝ, ᱛᱷᱚᱝ ᱞᱚᱜ᱾ ᱛᱷᱚᱝ ᱢᱮᱱᱛᱮ ᱟᱲᱟᱝᱚᱜ ᱠᱟᱱᱟ᱾ ᱱᱚᱰᱮ ᱫᱚ ᱦᱩᱭᱩᱜ ᱠᱟᱱᱟ ᱛᱷᱚᱝ, ᱱᱚᱰᱮ ᱫᱚ ᱦᱩᱭᱩᱜ ᱠᱟᱱᱟ ᱛᱷᱚᱝ, ᱛᱷᱚᱝ ᱞᱚᱜ᱾ ᱟᱫᱚ ᱩᱱᱟᱹᱜ ᱜᱟᱹᱦᱤᱨ ᱵᱟᱝ ᱟᱲᱟᱝ ᱦᱚᱪᱚ ᱠᱟᱛᱮ ᱟᱵᱚ ᱫᱚ ᱱᱚᱰᱮ ᱫᱚ ᱢᱩ ᱴᱩᱰᱟᱹᱜ ᱵᱚ ᱞᱟᱜᱟᱣᱟᱜ ᱠᱷᱟᱱ ᱜᱮ ᱱᱚᱣᱟ ᱟᱹᱲᱟᱹ ᱨᱮᱱᱟᱜ ᱟᱲᱟᱝ ᱫᱚ ᱯᱩᱥᱴᱟᱹᱜ ᱠᱟᱱᱟ, ᱛᱷᱚᱝᱜᱽᱞᱚᱜ᱾ ᱟᱫᱚ ᱚᱱᱟᱛᱮ ᱱᱚᱰᱮ ᱡᱟᱦᱟᱸ ᱞᱤᱞ ᱨᱚᱝ ᱛᱮᱧ ᱚᱞ ᱟᱠᱟᱫ, ᱱᱚᱣᱟ ᱟᱹᱲᱟᱹ ᱵᱚᱱ ᱚᱞ ᱠᱷᱟᱱ ᱫᱚ ᱱᱚᱝᱠᱟ ᱜᱮᱵᱚᱱ ᱚᱞᱟ᱾ ᱢᱩ ᱴᱩᱰᱟᱹᱜ ᱵᱚ ᱞᱟᱜᱟᱣᱟ ᱟᱨ ᱚᱜ ᱨᱮ ᱚᱦᱚᱫ ᱵᱚ ᱞᱟᱜᱟᱣᱟ, ᱛᱷᱚᱝᱜᱽᱞᱚᱜ᱾ ᱚᱸᱰᱮ ᱱᱟᱜ ᱵᱟᱨᱭᱟ, ᱱᱚᱣᱟ ᱟᱹᱲᱟᱹ ᱨᱮᱭᱟᱜ ᱫᱚ ᱵᱟᱨᱭᱟ ᱚᱞ ᱵᱚᱱ ᱪᱮᱫᱚᱜ ᱠᱟᱱᱟ᱾ ᱚᱱᱠᱟᱜᱮ ᱟᱨᱦᱚᱸ ᱵᱚᱱ ᱧᱮᱞᱟ ᱞᱟᱛᱟᱨ ᱨᱮᱱᱟᱜ ᱛᱟᱸᱵᱟ᱾ ᱛᱟᱸᱵᱟ ᱫᱚ ᱱᱟᱦᱟᱜ ᱢᱤᱫᱴᱟᱝ ᱢᱮᱴᱟᱞ ᱠᱟᱱᱟ᱾ ᱛᱟᱸᱵᱟ, ᱚᱱᱟ ᱟᱵᱚᱛᱮ ᱛᱟᱸᱵᱟ ᱵᱚᱱ ᱢᱮᱱᱟ᱾ ᱟᱫᱚ ᱚᱱᱟ ᱛᱟᱸᱵᱟ ᱛᱮ ᱡᱚᱦᱚᱜ ᱵᱚᱱ ᱢᱮᱱᱮᱜᱼᱟ, ᱚᱱᱟ ᱦᱚᱸ ᱢᱩ ᱛᱮᱜᱮ ᱵᱚᱱ ᱟᱲᱟᱝ ᱦᱚᱪᱚᱭᱮᱜᱼᱟ᱾ ᱟᱨ ᱢᱩ ᱴᱩᱰᱟᱹᱜ ᱡᱟᱭᱜᱟ ᱨᱮ ᱡᱩᱫᱤ ᱨᱟᱲᱟᱝ ᱠᱮᱪᱮᱫ ᱟᱲᱟᱝ ᱚᱞ ᱟᱢ ᱵᱚᱱ ᱞᱟᱜᱟᱣᱟ, ᱮᱱᱠᱷᱟᱱ ᱚᱱᱟ ᱫᱚ ᱛᱟᱢᱵᱟ᱾ ᱱᱚᱣᱟ ᱦᱩᱭᱩᱜ ᱠᱟᱱᱟ ᱛᱟᱢᱵᱟ, ᱛᱟᱢᱵᱟ, ᱛᱟ ᱛᱤᱱ ᱡᱚᱦᱚᱜ ᱵᱚᱱ ᱢᱮᱱᱮᱜᱼᱟ, ᱞᱩᱴᱤ ᱫᱚ ᱵᱟᱝ ᱵᱷᱤᱲᱟᱹᱜ ᱠᱟᱱᱟ᱾ ᱮᱱᱠᱷᱟᱱ ᱛᱟᱢᱵᱟ ᱛᱤᱱ ᱡᱚᱦᱚᱜ ᱵᱚᱱ ᱢᱮᱱᱮᱜᱼᱟ, ᱛᱟᱢ ᱵᱚ ᱢᱮᱱᱮᱫ ᱠᱷᱟᱱ ᱫᱚ ᱞᱩᱴᱤ ᱵᱷᱤᱲᱟᱹᱜ ᱠᱟᱱᱟ᱾ ᱛᱟᱢᱵᱟ, ᱛᱟᱢᱵᱟ᱾ ᱟᱫᱚ ᱚᱱᱮ ᱱᱟᱦᱟᱜ ᱟᱵᱚ ᱫᱚ ᱱᱚᱣᱟ ᱟᱹᱲᱟᱹ ᱠᱚᱫᱚ ᱫᱟᱵᱟᱣ ᱠᱟᱛᱮ ᱥᱮ ᱟᱹᱰᱤ ᱯᱨᱮᱥᱟᱨ ᱠᱟᱛᱮ ᱫᱚ ᱵᱟᱵᱚ ᱨᱚᱲᱟ, ᱠᱟᱹᱴᱤᱡ ᱪᱮᱛᱟᱱ ᱫᱷᱟᱨᱟ ᱜᱮᱵᱚᱱ ᱨᱚᱲᱟ ᱱᱚᱝᱠᱟᱱ ᱟᱹᱲᱟᱹ ᱠᱚᱫᱚ᱾ ᱟᱫᱚ ᱚᱱᱟᱛᱮ ᱱᱚᱰᱮ ᱫᱚ ᱢᱩ ᱴᱩᱰᱟᱹᱜ ᱜᱮ ᱞᱟᱜᱟᱛᱚᱜᱼᱟ, ᱛᱟᱢᱵᱟ᱾ ᱤᱱᱟᱹ ᱛᱟᱭᱚᱢ ᱦᱩᱭᱩᱜ ᱠᱟᱱᱟ ᱛᱤᱸᱜᱩ᱾ ᱛᱤᱸᱜᱩ ᱢᱟᱱᱮ ᱢᱤᱫ ᱦᱚᱲ ᱡᱟᱦᱟᱸᱭ ᱱᱟᱦᱟᱜ ᱛᱤᱸᱜᱩ ᱟᱠᱟᱱᱟ, ᱚᱱᱟ ᱫᱚ ᱛᱤᱸᱜᱩ, ᱚᱱᱟ ᱨᱮᱦᱚᱸ ᱢᱩ ᱴᱩᱰᱟᱹᱜ ᱜᱮ ᱞᱟᱜᱟᱛᱚᱜᱼᱟ᱾ ᱛᱤᱸᱜᱩ, ᱵᱟᱝᱠᱷᱟᱱ ᱫᱚ ᱛᱤᱸᱜᱩ᱾ ᱡᱩᱫᱤ ᱱᱚᱰᱮ ᱮᱱ ᱤᱧ ᱚᱞ ᱟᱠᱟᱫ, ᱮᱱ ᱵᱟᱝ ᱠᱟᱛᱮ ᱱᱚᱰᱮ ᱡᱩᱫᱤ ᱚᱝ ᱵᱚ ᱞᱟᱜᱟᱣᱟ, ᱚᱱᱠᱟ ᱦᱚᱸ ᱦᱚᱲ ᱠᱚ ᱚᱞ ᱜᱮᱭᱟ᱾ ᱚ ᱛ ᱤ ᱚᱝ ᱚᱜ ᱩ, ᱚᱱᱠᱟ ᱠᱚ ᱚᱞᱟ᱾ ᱛᱤᱸᱜᱩ, ᱚᱱᱟ ᱫᱚ ᱛᱤᱸᱜᱩ, ᱢᱟᱱᱮ ᱪᱮᱦᱨᱟ ᱜᱟᱹᱦᱤᱨ ᱫᱷᱟᱨᱟ ᱟᱲᱟᱝᱚᱜ ᱠᱟᱱᱟ᱾ ᱟᱫᱚ ᱚᱱᱠᱟ ᱵᱟᱝ ᱠᱟᱛᱮ ᱟᱵᱚ ᱫᱚ ᱱᱚᱰᱮ ᱫᱚ ᱢᱩ ᱴᱩᱰᱟᱹᱜ ᱜᱮᱵᱚ ᱞᱟᱜᱟᱣᱟ, ᱪᱮᱫᱟᱜ ᱥᱮ ᱛᱤᱱ ᱡᱚᱦᱚᱜ ᱵᱚ ᱨᱚᱲ ᱠᱟᱱᱟ, ᱱᱚᱣᱟ ᱟᱹᱲᱟᱹ ᱨᱮᱱᱟᱜ ᱟᱲᱟᱝ ᱫᱚ ᱢᱩ ᱛᱮ ᱩᱰᱩᱠᱚᱜ ᱠᱟᱱᱟ᱾ ᱛᱤᱸᱜᱩ, ᱛᱤᱸᱜᱩ ᱫᱚ ᱵᱟᱝᱟ᱾ ᱚᱱᱠᱟᱜᱮ ᱟᱨᱦᱚᱸ ᱱᱚᱰᱮ ᱢᱮᱱᱟᱜᱼᱟ ᱛᱤᱸᱡᱟᱹᱣ᱾ ᱛᱤᱸᱡᱟᱹᱣ ᱫᱚ ᱱᱟᱜ ᱦᱩᱭᱩᱜ ᱠᱟᱱᱟ ᱟᱵᱚ ᱡᱟᱦᱟᱱᱟᱜ ᱠᱚ ᱡᱷᱟᱹᱞ ᱛᱮᱵᱚᱱ ᱫᱚᱦᱚᱭᱟ, ᱵᱟᱵᱮᱨ ᱠᱚᱵᱚᱱ ᱛᱤᱸᱡᱟᱹᱣᱟ, ᱵᱟᱵᱮᱨ ᱠᱚ ᱡᱮᱞᱮᱧ ᱛᱮᱵᱚᱱ ᱫᱚᱦᱚᱭᱟ ᱚᱛ ᱨᱮ᱾ ᱟᱨ ᱵᱟᱝᱠᱷᱟᱱ ᱫᱚ ᱚᱛ ᱨᱮᱵᱚᱱ ᱫᱩᱲᱩᱵᱼᱟ, ᱡᱟᱸᱜᱟ ᱠᱚ ᱡᱮᱞᱮᱧ ᱫᱷᱟᱨᱟ ᱵᱚ ᱫᱚᱦᱚ ᱜᱚᱫᱟ, ᱡᱮᱞᱮᱧ ᱛᱮᱵᱚᱱ ᱛᱤᱞᱡᱩ ᱜᱚᱫᱟ, ᱚᱱᱟ ᱦᱚᱸ ᱛᱤᱸᱡᱟᱹᱣ ᱵᱚ ᱢᱮᱱᱟ᱾ ᱵᱟᱠᱷᱟᱱ ᱛᱤᱞᱡᱩ ᱵᱚ ᱢᱮᱱᱟ ᱚᱱᱟ ᱫᱚ, ᱡᱟᱸᱜᱟ ᱫᱚ᱾ ᱟᱨ ᱛᱤᱸᱡᱟᱹᱣ ᱫᱚ ᱦᱩᱭᱩᱜ ᱠᱟᱱᱟ ᱵᱟᱵᱮᱨ ᱠᱚ ᱵᱤᱥᱛᱤ ᱡᱟᱦᱟᱱᱟᱜ ᱡᱮᱞᱮᱧ ᱛᱮᱵᱚ ᱫᱚᱦᱚᱭᱟ, ᱚᱱᱟ ᱠᱚ ᱛᱤᱸᱡᱟᱹᱣ ᱢᱮᱱᱛᱮ ᱵᱚᱱ ᱢᱮᱱᱟ᱾ ᱟᱫᱚ ᱛᱤᱸᱡᱟᱹᱣ ᱟᱹᱲᱟᱹ ᱛᱤᱱ ᱡᱚᱦᱚᱜ ᱵᱚ ᱨᱚᱲᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚ ᱟᱲᱟᱝ ᱦᱚᱪᱚᱭᱮᱜᱼᱟ᱾ ᱛᱤᱸᱡᱟᱹᱣ, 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 ᱛᱤᱸᱡᱟᱹᱣ ᱫᱚ ᱵᱟᱝᱟ᱾ ᱱᱚᱰᱮ ᱦᱟᱸᱜ ᱡᱟᱦᱟᱸ ᱞᱮᱠᱟ ᱢᱮᱱᱟᱜᱼᱟ ᱡᱮ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱚᱞ, ᱚᱱᱟ ᱦᱚᱸ ᱱᱚᱰᱮ ᱤᱧ ᱨᱤᱯᱤᱴᱮᱰ ᱤᱧ ᱞᱟᱹᱭᱮᱫ ᱛᱟᱵᱚᱱᱟ ᱡᱮ ᱚᱱᱟ ᱠᱚᱫᱚ ᱨᱟᱲᱟᱝ ᱠᱮᱪᱮᱫ ᱟᱲᱟᱝ ᱚᱞ ᱠᱟᱱᱟ, ᱚᱱᱟ ᱦᱚᱸ ᱴᱷᱤᱠᱟᱹᱭ ᱛᱟᱵᱚᱱ ᱯᱮ᱾ ᱱᱚᱰᱮ ᱤᱧ, ᱚᱝ, ᱮᱱ, ᱱᱚᱣᱟ ᱠᱚᱫᱚ ᱡᱚᱛᱚ ᱨᱟᱲᱟᱝ ᱠᱮᱪᱮᱫ ᱟᱲᱟᱝ ᱚᱞ᱾ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱚᱞ ᱦᱚᱸ ᱵᱮᱵᱷᱟᱨᱚᱜᱼᱟ, ᱪᱮᱫᱟᱜ ᱥᱮ ᱱᱚᱣᱟ ᱫᱚ ᱠᱟᱹᱴᱤᱡ ᱨᱟᱲᱟᱝ ᱫᱷᱟᱨᱟ ᱟᱲᱟᱝᱚᱜ ᱠᱟᱱᱟ, ᱢᱩ ᱛᱮ ᱟᱲᱟᱝᱚᱜ ᱠᱟᱱᱟ ᱛᱚ, ᱟᱫᱚ ᱚᱱᱟ ᱠᱷᱟᱹᱛᱤᱨ᱾ ᱟᱫᱚ ᱱᱚᱜᱼᱚ ᱱᱚᱝᱠᱟ ᱵᱚᱱ ᱚᱞ ᱞᱮᱠᱷᱟᱱ ᱫᱚ ᱛᱤᱧᱡᱟᱹᱣ, ᱱᱚᱣᱟ ᱦᱩᱭᱩᱜ ᱠᱟᱱᱟ ᱛᱤᱧ, ᱱᱚᱣᱟ ᱦᱩᱭᱩᱜ ᱠᱟᱱᱟ ᱛᱤᱧ, ᱛᱤᱧ, ᱛᱤᱧ ᱜᱮ ᱢᱮᱱᱚᱜ ᱠᱟᱱᱟ ᱱᱚᱰᱮ ᱫᱚ᱾ ᱟᱫᱚ ᱟᱵᱚ ᱫᱚ ᱱᱚᱝᱠᱟ ᱫᱚ ᱵᱟᱵᱚ ᱟᱲᱟᱝᱟ, ᱟᱵᱚ ᱫᱚᱵᱚ ᱟᱲᱟᱝ ᱦᱚᱪᱚᱭᱟ ᱛᱤᱸᱡᱟᱹᱣ, ᱛᱤᱸᱡᱟᱹᱣ, ᱱᱚᱣᱟ ᱦᱩᱭᱩᱜ ᱠᱟᱱᱟ ᱛᱤᱸᱡᱟᱹᱣ᱾ ᱚᱱᱠᱟᱜᱮ ᱟᱨᱦᱚᱸ ᱱᱚᱣᱟ ᱢᱤᱫᱴᱟᱝ ᱟᱹᱲᱟᱹ ᱢᱮᱱᱟᱜᱼᱟ, ᱛᱮᱸᱜᱮᱱ᱾ ᱛᱮᱸᱜᱮᱱ ᱟᱹᱲᱟᱹ ᱦᱚᱸ ᱟᱹᱰᱤ ᱡᱳᱨ ᱜᱮ ᱚᱞ ᱵᱮᱞ ᱠᱚᱨᱮ ᱧᱮᱞ ᱟᱠᱟᱱᱟ, ᱵᱮᱵᱷᱟᱨ ᱜᱮᱭᱟ ᱵᱚᱱ ᱟᱹᱰᱤ ᱡᱳᱨ᱾ ᱟᱫᱚ ᱱᱚᱣᱟ ᱨᱮᱦᱚᱸ ᱱᱚᱰᱮ ᱢᱩ ᱴᱩᱰᱟᱹᱜ ᱡᱟᱭᱜᱟ ᱨᱮᱫᱚ ᱚᱝ ᱟᱹᱰᱤ ᱵᱟᱹᱲᱛᱤ ᱠᱚ ᱵᱮᱵᱷᱟᱨᱟ᱾ ᱟᱫᱚ ᱚᱱᱟ ᱱᱟᱦᱟᱜ ᱱᱚᱰᱮ ᱟᱲᱟᱝ ᱟᱸᱡᱚᱢ ᱛᱟᱵᱚᱱ ᱯᱮ ᱡᱮ ᱢᱩ ᱴᱩᱰᱟᱹᱜ ᱞᱟᱜᱟᱣ ᱞᱮᱠᱷᱟᱱ ᱚᱠᱟ ᱞᱮᱠᱟ ᱟᱲᱟᱝᱚᱜ ᱠᱟᱱᱟ ᱟᱨ ᱨᱟᱲᱟᱝ ᱠᱮᱪᱮᱫ ᱟᱲᱟᱝ ᱚᱞ ᱚᱝ ᱞᱟᱜᱟᱣ ᱞᱮᱠᱷᱟᱱ ᱚᱠᱟ ᱞᱮᱠᱟ ᱟᱲᱟᱝᱚᱜ ᱠᱟᱱᱟ᱾ ᱟᱵᱚ ᱫᱚᱵᱚᱱ ᱢᱮᱱᱟ ᱛᱮᱸᱜᱮᱱ᱾ ᱛᱮᱸᱜᱮᱱ ᱫᱚ ᱱᱟᱦᱟᱜ ᱪᱤᱭᱟᱹ ᱞᱮᱠᱟ ᱯᱟᱞᱮᱱ, ᱡᱮ ᱚᱱᱮ ᱟᱹᱛᱩ ᱫᱤᱥᱚᱢ ᱠᱚ ᱥᱮᱫᱟᱭ ᱫᱚ ᱛᱮᱸᱜᱮᱱ ᱛᱟᱦᱮᱸᱫ ᱠᱚ᱾ ᱱᱟᱣᱟ ᱱᱟᱣᱟ ᱡᱟᱭᱜᱟ ᱨᱮ ᱛᱤᱱ ᱡᱚᱦᱚᱜ ᱟᱹᱛᱩ ᱫᱤᱥᱚᱢ ᱠᱚ ᱵᱮᱱᱟᱣᱟ, ᱚᱸᱰᱮ ᱢᱤᱫᱴᱮᱱ ᱡᱟᱭᱜᱟ ᱠᱚ ᱪᱤᱭᱟᱹ ᱦᱚᱴᱚ ᱠᱟᱜᱼᱟ᱾ ᱟᱫᱚ ᱚᱱᱮ ᱩᱱ ᱡᱚᱦᱚᱜ ᱠᱚ ᱢᱮᱱᱟ ᱡᱮ ᱟᱹᱛᱩ ᱞᱮ ᱪᱤᱭᱟᱹ, ᱟᱹᱛᱩ ᱞᱮ ᱛᱮᱸᱜᱮᱱ ᱠᱮᱜᱼᱟ᱾ ᱢᱟᱱᱮ ᱪᱮᱫ, ᱪᱤᱭᱟᱹ ᱠᱟᱛᱮ ᱚᱱᱟ ᱫᱚ ᱵᱚᱸᱜᱟ ᱵᱩᱨᱩᱭᱟᱠᱚ, ᱵᱚᱸᱜᱟ ᱵᱩᱨᱩ ᱠᱚ ᱥᱟᱹᱠᱷᱤ ᱥᱚᱵᱷᱟ ᱠᱟᱛᱮ ᱠᱚ ᱛᱤᱸᱜᱩᱭᱟ ᱟᱹᱛᱩ᱾ ᱟᱫᱚ ᱩᱱ ᱵᱮᱲᱟ ᱨᱮᱵᱚᱱ ᱢᱮᱱᱮᱜᱼᱟ ᱛᱮᱸᱜᱮᱱ, ᱱᱚᱣᱟ ᱟᱹᱲᱟᱹ ᱫᱚ ᱩᱱ ᱡᱚᱦᱚᱜ ᱵᱚᱱ ᱵᱮᱵᱚᱦᱟᱨᱟ᱾ ᱟᱫᱚ ᱛᱤᱱ ᱡᱚᱦᱚᱜ ᱵᱚᱱ ᱨᱚᱲᱮᱜᱼᱟ, ᱱᱚᱣᱟ ᱨᱮᱱᱟᱜ ᱟᱲᱟᱝ ᱦᱚᱸ ᱢᱩ ᱛᱮᱜᱮ ᱚᱰᱚᱠᱚᱜ ᱠᱟᱱᱟ, ᱛᱮᱸᱜᱮᱱ, ᱛᱮᱸᱜᱮᱱ, ᱛᱮᱸᱜᱮᱱ᱾ ᱟᱨ ᱱᱚᱰᱮ ᱨᱟᱲᱟᱝ ᱠᱮᱪᱮᱫ ᱟᱲᱟᱝ ᱚᱞ ᱚᱝ ᱡᱩᱫᱤ ᱵᱚᱱ ᱞᱟᱜᱟᱣᱟ, ᱚᱱᱟ ᱫᱚ ᱛᱮᱝᱜᱮᱱ, ᱛᱮᱝᱜᱮᱱ, ᱛᱮᱝᱜᱮᱱ᱾ ᱟᱫᱚ ᱚᱱᱮ ᱚᱱᱟ ᱜᱟᱹᱦᱤᱨ ᱫᱷᱟᱨᱟ ᱜᱮ ᱟᱲᱟᱝᱚᱜ ᱠᱟᱱᱟ᱾ ᱟᱫᱚ ᱱᱚᱝᱠᱟ ᱦᱚᱸ ᱟᱹᱰᱤ ᱵᱟᱹᱲᱛᱤ ᱠᱚ ᱚᱞ ᱜᱮᱭᱟ᱾ ᱟᱫᱚ ᱢᱮᱱ ᱞᱮᱠᱷᱟᱱ ᱫᱚ ᱱᱚᱰᱮ ᱫᱚ ᱟᱵᱚ ᱫᱚ ᱢᱩ ᱴᱩᱰᱟᱹᱜ ᱵᱚᱱ ᱞᱟᱜᱟᱣᱟ᱾ ᱢᱩ ᱴᱩᱰᱟᱹᱜ ᱵᱚᱱ ᱞᱟᱜᱟᱣ ᱠᱷᱟᱱ ᱜᱮ ᱚᱱᱟ ᱟᱹᱲᱟᱹ ᱨᱮᱱᱟᱜ ᱟᱲᱟᱝ ᱫᱚ ᱟᱨᱦᱚᱸ ᱪᱚᱨᱚᱠ ᱥᱟᱺᱦᱤᱡ ᱵᱚᱱ ᱥᱟᱵ ᱫᱚᱦᱚ ᱫᱟᱲᱮᱭᱟᱜᱼᱟ᱾ ᱛᱮᱸᱜᱮᱱ᱾ ᱚᱱᱠᱟᱜᱮ ᱟᱨᱦᱚᱸ ᱚᱱᱟ ᱞᱟᱛᱟᱨ ᱨᱮᱭᱟᱜ ᱟᱹᱲᱟᱹ ᱵᱚᱱ ᱧᱮᱞᱟ, ᱜᱚᱝᱜᱷᱟ᱾ ᱜᱚᱝᱜᱷᱟ ᱫᱚ ᱱᱟᱦᱟᱜ ᱱᱩᱠᱩ ᱫᱚ ᱚᱱᱮ ᱫᱟᱜ ᱠᱚᱨᱮ ᱠᱚ ᱛᱟᱦᱮᱱᱟ, ᱡᱚᱢ ᱠᱚᱜᱮᱭᱟ ᱵᱚᱱ, ᱜᱚᱝᱜᱷᱟ, ᱨᱚᱠᱚᱡ ᱠᱚ, ᱠᱟᱛᱞᱟ ᱠᱚ, ᱩᱱᱠᱩ ᱠᱮᱴᱮᱜᱚᱨᱤ ᱜᱚᱝᱜᱷᱟ᱾ ᱟᱫᱚ ᱜᱚᱝᱜᱷᱟ ᱛᱤᱱ ᱡᱚᱦᱚᱜ ᱵᱚᱱ ᱢᱮᱱᱮᱜᱼᱟ ᱱᱚᱣᱟ ᱟᱹᱲᱟᱹ, ᱱᱚᱣᱟ ᱫᱚᱵᱚᱱ ᱟᱲᱟᱝ ᱦᱚᱪᱚᱭᱟ ᱢᱩ ᱛᱮᱜᱮ᱾ ᱜᱚᱝᱜᱷᱟ, ᱜᱚᱝᱜᱷᱟ᱾ ᱟᱫᱚ ᱱᱚᱝᱠᱟ ᱦᱚᱸᱠᱚ ᱚᱞ ᱜᱮᱭᱟ, ᱚᱝ ᱠᱚ ᱞᱟᱜᱟᱣ ᱜᱮᱭᱟ ᱦᱚᱲ᱾ ᱚᱱᱟ ᱱᱚᱝᱠᱟ ᱡᱩᱫᱤ ᱵᱚᱱ ᱚᱞᱟ, ᱚᱝ ᱵᱚᱱ ᱞᱟᱜᱟᱣᱟ, ᱮᱱᱠᱷᱟᱱ ᱫᱚ ᱜᱚᱝᱜᱷᱟ, ᱜᱚᱝᱜᱷᱟ᱾ ᱱᱚᱣᱟ ᱦᱩᱭᱩᱜ ᱠᱟᱱᱟ ᱜᱚᱝᱜᱷᱟ, ᱱᱚᱣᱟ ᱦᱩᱭᱩᱜ ᱠᱟᱱᱟ ᱜᱚᱝᱜᱷᱟ᱾ ᱢᱟᱱᱮ ᱟᱲᱟᱝ ᱨᱮᱱᱟᱜ ᱱᱟᱥᱮᱱᱟᱜ ᱯᱷᱚᱨᱚᱠᱚᱜ ᱠᱟᱱᱟ᱾ ᱱᱚᱣᱟ ᱫᱚ ᱟᱵᱚ ᱛᱤᱱ ᱡᱚᱦᱚᱜ ᱚᱝ ᱵᱚ ᱞᱟᱜᱟᱣᱟ, ᱱᱚᱰᱮ ᱫᱚ ᱠᱟᱹᱴᱤᱡ ᱡᱳᱨ ᱛᱮ ᱫᱟᱵᱟᱣ ᱧᱚᱜ ᱠᱟᱛᱮ ᱟᱵᱚ ᱨᱚᱲ ᱦᱩᱭ ᱟᱵᱚ ᱠᱟᱱᱟ, ᱟᱨ ᱱᱚᱣᱟ ᱫᱚ ᱟᱞᱜᱟ ᱫᱷᱟᱨᱟ ᱛᱮ ᱠᱟᱹᱴᱤᱡ ᱪᱮᱛᱟᱱ ᱧᱚᱜ ᱛᱮᱜᱮ ᱨᱚᱲ ᱜᱚᱫ ᱠᱟᱜ ᱠᱟᱱᱟ ᱜᱚᱝᱜᱷᱟ ᱫᱚ᱾ ᱟᱨ ᱚᱱᱟ ᱜᱮ ᱱᱟᱦᱟᱜ ᱡᱩᱫᱤ ᱢᱩ ᱴᱩᱰᱟᱹᱜ ᱡᱟᱭᱜᱟ ᱨᱮ ᱚᱝ ᱵᱚ ᱞᱟᱜᱟᱣᱟ, ᱮᱱᱠᱷᱟᱱ ᱚᱱᱟ ᱫᱚ ᱠᱟᱹᱴᱤᱡ ᱜᱟᱹᱦᱤᱨ ᱫᱷᱟᱨᱟ ᱵᱚ ᱨᱚᱲᱮᱜᱼᱟ᱾ ᱟᱫᱚ ᱟᱵᱚ ᱫᱚ ᱛᱤᱱ ᱡᱚᱦᱚᱜ ᱵᱚ ᱜᱟᱞᱢᱟᱨᱟᱣᱟ, ᱞᱚᱜᱚᱱ ᱞᱚᱜᱚᱱ ᱵᱚ ᱨᱚᱲ ᱤᱫᱤᱭᱟ, ᱞᱚᱜᱚᱱ ᱞᱚᱜᱚᱱ ᱵᱚ ᱨᱚᱲ ᱤᱫᱤ ᱠᱷᱟᱹᱛᱤᱨ ᱛᱮ ᱚᱱᱟ ᱟᱹᱰᱤ ᱟᱹᱰᱤ ᱫᱟᱵᱟᱣ ᱛᱮᱫᱚ ᱵᱟᱵᱚ ᱨᱚᱲᱟ᱾ ᱚᱱᱠᱟᱱᱟᱜ ᱦᱚᱸ ᱛᱤᱱᱟᱹᱜ ᱜᱟᱱ ᱟᱹᱲᱟᱹ ᱢᱮᱱᱟᱜᱼᱟ, ᱡᱟᱦᱟᱸ ᱠᱤ ᱚᱱᱟ ᱫᱚ ᱚᱱᱠᱟ ᱜᱮ ᱫᱟᱵᱟᱣ ᱠᱟᱛᱮ ᱥᱮ ᱡᱳᱨ ᱛᱮ ᱨᱚᱲ ᱞᱮᱱᱟ ᱜᱮ ᱚᱱᱟ ᱟᱹᱲᱟᱹ ᱫᱚ ᱪᱚᱨᱚᱠ ᱟᱸᱡᱚᱢᱚᱜᱼᱟ᱾ ᱟᱫᱚ ᱱᱚᱜᱼᱚ ᱱᱚᱝᱠᱟᱱᱟᱜ ᱟᱹᱲᱟᱹ ᱠᱚᱫᱚ ᱟᱵᱚ ᱫᱚ ᱱᱚᱝᱠᱟ ᱢᱩ ᱛᱮᱜᱮ ᱵᱚ ᱟᱲᱟᱝ ᱦᱚᱪᱚᱭᱟ᱾ ᱡᱟᱦᱟᱸ ᱞᱮᱠᱟ ᱱᱚᱰᱮ ᱜᱚᱝᱜᱷᱟ, ᱜᱚᱝᱜᱷᱟ, ᱜᱚᱝᱜᱷᱟ ᱫᱚ ᱵᱟᱝᱟ, ᱜᱚᱝᱜᱷᱟ᱾ ᱤᱱᱟᱹ ᱛᱟᱭᱚᱢ ᱱᱚᱣᱟ ᱦᱩᱭᱩᱜ ᱠᱟᱱᱟ ᱜᱟᱸᱰᱚ᱾ ᱜᱟᱸᱰᱚ ᱫᱚ ᱚᱱᱮ ᱟᱹᱛᱩ ᱫᱤᱥᱚᱢ ᱠᱚᱨᱮ ᱫᱩᱲᱩᱵ ᱞᱟᱹᱜᱤᱫ ᱵᱚᱱ ᱵᱮᱵᱷᱟᱨᱟ᱾ ᱪᱮᱫ ᱦᱟᱸᱜ ᱤᱧ ᱞᱟᱹᱭᱟ, ᱫᱩᱲᱩᱵ ᱞᱟᱹᱜᱤᱫ ᱵᱚᱱ ᱵᱮᱵᱷᱟᱨᱟ᱾ ᱢᱟᱹᱪᱤ ᱠᱷᱚᱱ ᱫᱚ ᱠᱟᱹᱴᱤᱡ ᱠᱟᱹᱴᱤᱡ ᱧᱚᱜ ᱜᱮᱭᱟ, ᱚᱱᱟ ᱠᱟᱴ ᱠᱚᱨᱮᱱᱟᱜ ᱠᱚ ᱵᱮᱵᱷᱟᱨᱟ, ᱵᱮᱱᱟᱣ ᱠᱚᱨᱮᱱᱟᱜ ᱦᱚᱸ ᱧᱟᱢᱚᱜ ᱠᱟᱱᱟ ᱜᱟᱸᱰᱚ᱾ ᱫᱩᱲᱩᱵ ᱞᱟᱹᱜᱤᱫ ᱠᱚ ᱵᱮᱣᱦᱟᱨᱟ᱾ ᱟᱫᱚ ᱚᱱᱟ ᱜᱟᱸᱰᱚ, ᱚᱱᱟ ᱜᱟᱸᱰᱚ ᱦᱚᱸ ᱛᱤᱱ ᱡᱚᱦᱚᱜ ᱵᱚ ᱢᱮᱱᱮᱜᱼᱟ, ᱱᱚᱣᱟ ᱦᱚᱸ ᱢᱩ ᱛᱮᱜᱮ ᱵᱚ ᱟᱲᱟᱝ ᱦᱚᱪᱚᱭᱮᱜᱼᱟ, ᱜᱟᱸᱰᱚ᱾ ᱜᱟᱸᱰᱚ, ᱱᱚᱰᱮ ᱦᱟᱸᱜ ᱡᱟᱦᱟᱸ ᱞᱮᱠᱟ ᱮᱱ ᱞᱟᱜᱟᱣ ᱟᱠᱟᱱᱟ ᱢᱩ ᱴᱩᱰᱟᱹᱜ ᱡᱟᱭᱜᱟ ᱨᱮ, ᱚᱱᱟ ᱫᱚ ᱟᱲᱟᱝᱚᱜ ᱠᱟᱱᱟ ᱜᱟᱸᱰᱚ᱾ ᱟᱵᱚ ᱫᱚᱵᱚᱱ ᱢᱮᱱᱟ ᱜᱟᱸᱰᱚ, ᱜᱟᱸᱰᱚ, ᱜᱟᱸᱰᱚ᱾ ᱤᱱᱟᱹ ᱛᱟᱭᱚᱢ ᱢᱮᱱᱟᱜᱼᱟ ᱜᱤᱝᱜᱤᱲᱤ᱾ ᱜᱤᱝᱜᱤᱲᱤ ᱦᱚᱸ ᱢᱤᱫᱴᱟᱝ ᱟᱹᱲᱟᱹ ᱢᱮᱱᱟᱜᱼᱟ, ᱱᱚᱣᱟ ᱦᱚᱸ ᱨᱚᱲ ᱜᱮᱭᱟᱵᱚᱱ᱾ ᱜᱤᱝᱜᱤᱲᱤ ᱫᱚ ᱩᱱᱠᱩ ᱠᱚ ᱢᱮᱛᱟ ᱠᱚᱣᱟ ᱡᱮ ᱦᱚᱲ ᱠᱚ ᱡᱟᱦᱟᱱᱟᱜ ᱠᱟᱛᱷᱟ ᱵᱟᱠᱚ ᱯᱟᱹᱛᱭᱟᱹᱜᱼᱟ, ᱮᱲᱮ ᱠᱟᱛᱷᱟ ᱠᱚ ᱨᱚᱲᱟ, ᱨᱤᱯᱤᱴᱮᱰ ᱮᱲᱮ ᱠᱟᱛᱷᱟ ᱠᱚ ᱨᱚᱲᱟ, ᱵᱟᱠᱚ ᱯᱟᱹᱛᱭᱟᱹᱜᱼᱟ, ᱠᱩᱞᱤ ᱠᱚ ᱨᱮᱦᱚᱸ ᱵᱟᱠᱚ ᱯᱟᱹᱛᱭᱟᱹᱜᱼᱟ᱾ ᱢᱟᱱᱮ ᱟᱡ ᱫᱚ ᱟᱡᱟᱜ ᱮᱲᱮ ᱠᱟᱛᱷᱟ ᱨᱮᱜᱮ ᱫᱤᱱ ᱥᱟᱨᱟ ᱩᱱᱤ ᱫᱚ ᱚᱱᱟ ᱨᱮᱜᱮ ᱛᱟᱦᱮᱱᱟᱭ᱾ ᱮᱱᱠᱷᱟᱱ ᱫᱚ ᱩᱱᱠᱩ ᱫᱚᱠᱚ ᱢᱮᱛᱟ ᱠᱚᱣᱟ ᱡᱮ ᱜᱤᱝᱜᱤᱲᱤᱜ ᱠᱟᱱᱟᱭ, ᱵᱟᱭ ᱯᱟᱹᱛᱭᱟᱹᱜ ᱠᱟᱱᱟ᱾ ᱚᱱᱟ ᱵᱮᱲᱟ ᱨᱮ ᱱᱚᱣᱟ ᱫᱚᱵᱚᱱ ᱵᱮᱵᱚᱦᱟᱨᱟ, ᱜᱤᱝᱜᱤᱲᱤ᱾ ᱟᱫᱚ ᱱᱚᱰᱮ ᱦᱚᱸ ᱱᱟᱦᱟᱜ ᱱᱚᱣᱟ ᱟᱹᱲᱟᱹ ᱨᱮᱱᱟᱜ ᱚᱞ ᱦᱚᱸ ᱵᱟᱨ ᱨᱚᱠᱚᱢ ᱧᱮᱞ ᱛᱟᱵᱚᱱ ᱯᱮ, ᱵᱟᱨᱭᱟ ᱵᱮᱵᱷᱟᱨ ᱵᱚᱱ ᱧᱮᱞᱟ ᱱᱚᱰᱮ᱾ ᱢᱤᱫᱴᱟᱝ ᱦᱩᱭᱩᱜ ᱠᱟᱱᱟ ᱢᱩ ᱴᱩᱰᱟᱹᱜ ᱨᱮᱱᱟᱜ ᱵᱮᱵᱷᱟᱨ, ᱫᱚᱥᱨᱟᱹ ᱦᱩᱭᱩᱜ ᱠᱟᱱᱟ ᱚᱦᱚ ᱨᱮᱱᱟᱜ ᱵᱮᱵᱷᱟᱨ᱾ ᱱᱚᱣᱟ ᱟᱹᱲᱟᱹ ᱨᱮᱫᱚ ᱱᱚᱜᱼᱚᱭ ᱵᱟᱨᱭᱟ ᱵᱮᱵᱷᱟᱨᱚᱜ ᱠᱟᱱᱟ, ᱢᱤᱫᱴᱟᱝ ᱦᱩᱭᱩᱜ ᱠᱟᱱᱟ ᱢᱩ ᱴᱩᱰᱟᱹᱜ ᱟᱨ ᱢᱤᱫᱴᱟᱝ ᱚᱦᱚ᱾ ᱟᱫᱚ ᱱᱚᱣᱟ ᱵᱟᱱᱟᱨ ᱜᱮᱵᱚᱱ ᱧᱮᱞ ᱢᱟ᱾ ᱱᱚᱣᱟ ᱵᱟᱱᱟᱨ ᱨᱮᱜᱮ ᱠᱚᱱᱯᱷᱤᱭᱩᱡᱚᱱ ᱛᱟᱦᱮᱱᱟ ᱛᱤᱱ ᱡᱚᱦᱚᱜ ᱦᱚᱲ ᱠᱚ ᱚᱞᱟ᱾ ᱟᱫᱚ ᱜᱤ, ᱛᱤᱱ ᱡᱚᱠᱷᱚᱱ ᱢᱩ ᱴᱩᱰᱟᱹᱜ ᱵᱚ ᱞᱟᱜᱟᱣᱟ, ᱩᱱ ᱡᱚᱦᱚᱜ ᱫᱚ ᱜᱤ ᱢᱮᱱᱛᱮ ᱟᱲᱟᱝᱚᱜ ᱠᱟᱱᱟ, ᱜᱤ, ᱜᱤᱝᱜᱤᱲᱤ᱾ ᱟᱫᱚ ᱚᱱᱟᱜᱮ ᱱᱚᱰᱮ ᱡᱚᱡᱚᱢ ᱯᱟᱦᱴᱟ ᱨᱮᱵᱚᱱ ᱧᱮᱞᱟ, ᱮᱛᱚᱦᱚᱵ ᱨᱮᱭᱟᱜ ᱫᱚ ᱱᱟᱦᱟᱜ ᱚᱦᱚᱫ ᱵᱟᱹᱧ ᱞᱟᱜᱟᱣ ᱠᱟᱜᱼᱟ᱾ ᱡᱩᱫᱤ ᱱᱚᱝᱠᱟᱱ ᱟᱹᱲᱟᱹ ᱨᱮ ᱚᱦᱚᱫ ᱵᱟᱵᱚ ᱞᱟᱜᱟᱣᱟ, ᱮᱱᱠᱷᱟᱱ ᱚᱱᱟ ᱫᱚ ᱟᱲᱟᱝᱚᱜᱼᱟ ᱜᱤ ᱤᱲᱤ, ᱜᱤ ᱤᱲᱤ᱾ ᱟᱨ ᱚᱱᱟᱜᱮ ᱱᱟᱰᱮ ᱡᱩᱫᱤ ᱟᱵᱚ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱚᱞ ᱚᱝ ᱵᱚᱱ ᱵᱮᱵᱚᱦᱟᱨᱟ, ᱮᱱᱠᱷᱟᱱ ᱚᱱᱟ ᱫᱚ ᱟᱲᱟᱝᱚᱜᱼᱟ ᱜᱤᱝᱜᱤᱲᱤ, ᱜᱤᱝᱜᱤᱲᱤ, ᱢᱟᱱᱮ ᱡᱟᱦᱟᱸ ᱚᱱᱮ ᱟᱹᱰᱤ ᱜᱟᱹᱦᱤᱨ ᱫᱷᱟᱨᱟ ᱟᱲᱟᱝᱚᱜ ᱠᱟᱱᱟ᱾ ᱟᱫᱚ ᱱᱚᱰᱮ ᱱᱟᱜ ᱡᱟᱦᱟᱸ ᱟᱨᱟᱜ ᱨᱚᱝ ᱛᱮ ᱚᱞ ᱟᱠᱟᱱᱟ, ᱱᱚᱣᱟ ᱫᱚ ᱵᱟᱱᱟᱨ ᱜᱮ ᱵᱷᱩᱞ ᱜᱮᱭᱟ᱾ ᱡᱩᱫᱤ ᱟᱵᱚ ᱱᱚᱣᱟ ᱟᱹᱲᱟᱹ ᱡᱟᱦᱟᱸ ᱨᱮᱵᱚᱱ ᱚᱞᱟ, ᱩᱱ ᱡᱚᱦᱚᱜ ᱫᱚ ᱱᱚᱜᱼᱚ ᱱᱚᱝᱠᱟ ᱜᱮᱵᱚᱱ ᱚᱞ ᱢᱟ᱾ ᱢᱩ ᱴᱩᱰᱟᱹᱜ ᱵᱚᱱ ᱞᱟᱜᱟᱣᱟ ᱟᱨ ᱚ ᱨᱮ ᱚᱦᱚᱫ, ᱜᱤᱝᱜᱤᱲᱤ᱾ ᱤᱱᱟᱹ ᱛᱟᱭᱚᱢ ᱦᱩᱭᱩᱜ ᱠᱟᱱᱟ ᱜᱩᱸᱫᱽᱞᱤ᱾ ᱜᱩᱸᱫᱽᱞᱤ ᱫᱚ ᱦᱩᱭᱩᱜ ᱠᱟᱱᱟ ᱢᱤᱫᱴᱟᱝ, ᱪᱮᱫ ᱤᱧ ᱞᱟᱹᱭᱟ, ᱢᱤᱫᱴᱟᱝ ᱡᱚᱢ ᱡᱤᱱᱤᱥ ᱠᱟᱱᱟ ᱱᱚᱣᱟ ᱫᱚ᱾ ᱚᱱᱟ ᱜᱩᱸᱫᱽᱞᱤ, ᱟᱨᱦᱚᱸ ᱛᱟᱦᱮᱱᱟ ᱮᱲᱮ, ᱤᱲᱤ ᱠᱚ, ᱟᱨ ᱡᱟᱱᱦᱮ ᱠᱚ, ᱱᱚᱜᱼᱚ ᱱᱚᱝᱠᱟᱱᱟᱜ ᱛᱟᱦᱮᱱᱟ᱾ ᱚᱱᱠᱟᱱᱟᱜ ᱜᱮ ᱢᱤᱫᱴᱟᱝ ᱜᱩᱸᱫᱽᱞᱤ ᱦᱚᱸᱵᱚᱱ ᱢᱮᱛᱟᱜ ᱠᱟᱱᱟ, ᱡᱚᱢ ᱡᱤᱱᱤᱥ ᱜᱮ ᱠᱟᱱᱟ ᱱᱚᱣᱟ ᱦᱚᱸ᱾ ᱟᱫᱚ ᱱᱚᱣᱟ ᱛᱤᱱ ᱡᱚᱦᱚᱜ ᱵᱚᱱ ᱚᱞᱮᱜᱼᱟ, ᱱᱚᱜᱼᱚ ᱱᱚᱝᱠᱟ, ᱱᱚᱣᱟ ᱨᱮᱦᱚᱸ ᱢᱩ ᱴᱩᱰᱟᱹᱜ ᱵᱚᱱ ᱞᱟᱜᱟᱣᱟ ᱟᱨ ᱩᱫ ᱨᱮ ᱚᱦᱚᱫ ᱵᱚᱱ ᱞᱟᱜᱟᱣᱟ, ᱜᱩᱸᱫᱽᱞᱤ᱾ ᱟᱨ ᱱᱚᱣᱟ ᱜᱮ ᱡᱩᱫᱤ ᱱᱚᱜᱼᱚ ᱱᱚᱝᱠᱟ, ᱱᱚᱣᱟ ᱩᱫ ᱨᱮ ᱡᱩᱫᱤ ᱚᱦᱚᱫ ᱵᱟᱵᱚᱱ ᱞᱟᱜᱟᱣᱟ, ᱮᱱᱠᱷᱟᱱ ᱫᱚ ᱚᱱᱟ ᱫᱚ ᱜᱩᱸᱫᱽᱞᱤ, ᱜᱩᱸᱫᱽᱞᱤ᱾ ᱪᱮᱫᱟᱜ ᱥᱮ ᱩᱫ ᱫᱚ ᱢᱤᱫᱴᱟᱝ ᱛᱟᱹᱯᱩᱜ ᱠᱮᱪᱮᱫ ᱟᱲᱟᱝ ᱚᱞ ᱠᱟᱱᱟ᱾ ᱟᱨ ᱚᱦᱚ ᱡᱩᱫᱤ ᱵᱟᱵᱚᱱ ᱞᱟᱜᱟᱣᱟ, ᱮᱱᱠᱷᱟᱱ ᱱᱚᱰᱮ ᱫᱚ ᱱᱤᱛᱚᱜ ᱫᱚ ᱱᱟᱦᱟᱜ ᱛᱟᱹᱯᱩᱜ ᱜᱮ ᱟᱲᱟᱝᱚᱜ ᱠᱟᱱᱟ, ᱜᱩᱱᱞᱤ᱾ ᱟᱨ ᱱᱚᱣᱟ ᱫᱚ ᱢᱩ ᱴᱩᱰᱟᱹᱜ ᱡᱟᱭᱜᱟ ᱨᱮ ᱡᱩᱫᱤ ᱮᱱ ᱵᱚᱱ ᱞᱟᱜᱟᱣᱟ, ᱜᱩᱱᱫᱽᱞᱤ, ᱱᱚᱣᱟ ᱦᱚᱸ ᱟᱹᱰᱤ ᱜᱟᱹᱦᱤᱨ ᱜᱮ ᱟᱲᱟᱝᱚᱜ ᱠᱟᱱᱟ, ᱜᱩᱱᱫᱽᱞᱤ᱾ ᱟᱫᱚ ᱚᱱᱟ ᱞᱮᱠᱟᱛᱮ ᱱᱟᱦᱟᱜ ᱱᱚᱰᱮ ᱵᱟᱱᱟᱨ ᱜᱮ ᱦᱟᱸᱜ ᱵᱷᱩᱞᱟ᱾ ᱡᱟᱦᱟᱸ ᱟᱨᱟᱜ ᱨᱚᱝ ᱛᱮᱧ ᱚᱞ ᱟᱠᱟᱫ, ᱚᱱᱟ ᱫᱚ ᱦᱩᱭᱩᱜ ᱠᱟᱱᱟ ᱜᱩᱸᱫᱽᱞᱤ, ᱡᱟᱦᱟᱸ ᱱᱚᱰᱮ ᱱᱤᱞ ᱨᱚᱝ ᱛᱮ ᱚᱞ ᱟᱠᱟᱱᱟ, ᱜᱩᱸᱫᱽᱞᱤ᱾ ᱚᱱᱠᱟᱜᱮ ᱞᱟᱛᱟᱨ ᱨᱮᱭᱟᱜ ᱵᱚᱱ ᱧᱮᱞᱟ ᱜᱩᱸᱰᱟᱹ᱾ ᱜᱩᱸᱰᱟᱹ ᱦᱩᱭᱩᱜ ᱠᱟᱱᱟ ᱯᱟᱣᱰᱟᱨ ᱦᱟᱸᱜ, ᱡᱟᱦᱟᱱᱟᱜ ᱠᱚ ᱜᱮᱡᱮᱨ ᱠᱚᱜᱼᱟ, ᱚᱱᱟ ᱜᱩᱸᱰᱟᱹ ᱵᱚᱱ ᱢᱮᱱᱟ᱾ ᱟᱫᱚ ᱚᱱᱟ ᱜᱩᱸᱰᱟᱹ ᱛᱤᱱ ᱡᱚᱦᱚᱜ ᱢᱮᱱᱚᱜ ᱠᱟᱱᱟ, ᱚᱱᱟ ᱦᱚᱸ ᱟᱵᱚ ᱫᱚ ᱢᱩ ᱛᱮᱜᱮ ᱵᱚᱱ ᱟᱲᱟᱝ ᱦᱚᱪᱚᱭᱮᱫᱼᱟ, ᱜᱩᱸᱰᱟᱹ᱾ ᱜᱩᱸᱰᱟᱹ ᱫᱚ ᱵᱟᱝᱟ, ᱱᱚᱰᱮ ᱡᱟᱦᱟᱸ ᱞᱮᱠᱟ ᱱᱟᱦᱟᱜ ᱢᱩ ᱴᱩᱰᱟᱹᱜ ᱡᱟᱭᱜᱟ ᱨᱮ ᱮᱱ ᱚᱞ ᱟᱠᱟᱱᱟ, ᱟᱫᱚ ᱚᱱᱠᱟ ᱫᱚ ᱵᱟᱝᱟ, ᱱᱚᱰᱮ ᱫᱚ ᱢᱩ ᱴᱩᱰᱟᱹᱜ ᱜᱮ ᱞᱟᱜᱟᱛᱚᱜᱼᱟ, ᱜᱩᱸᱰᱟᱹ, ᱜᱩᱸᱰᱟᱹ ᱫᱚ ᱵᱟᱝᱟ᱾ ᱤᱱᱟᱹ ᱛᱟᱭᱚᱢ ᱦᱩᱭᱩᱜ ᱠᱟᱱᱟ ᱜᱮᱸᱫᱽᱨᱟ, ᱜᱮᱸᱫᱽᱨᱟ᱾ ᱱᱚᱰᱮ ᱦᱚᱸ ᱱᱚᱜᱼᱚᱭ, ᱱᱚᱣᱟ ᱟᱹᱲᱟᱹ ᱨᱮᱦᱚᱸ ᱵᱟᱨᱭᱟ ᱵᱮᱵᱚᱦᱟᱨ ᱵᱚᱱ ᱧᱮᱞᱟ, ᱵᱟᱨᱭᱟ ᱴᱩᱰᱟᱹᱜ ᱪᱤᱠᱤ ᱨᱮᱱᱟᱜ ᱵᱮᱵᱚᱦᱟᱨ ᱵᱚᱱ ᱧᱮᱞᱟ᱾ ᱢᱤᱫᱴᱟᱝ ᱦᱩᱭᱩᱜ ᱠᱟᱱᱟ ᱢᱩ ᱴᱩᱰᱟᱹᱜ ᱟᱨ ᱢᱤᱫᱴᱟᱝ ᱦᱩᱭᱩᱜ ᱠᱟᱱᱟ ᱚᱦᱚᱫ ᱨᱮᱱᱟᱜ ᱵᱮᱵᱚᱦᱟᱨ᱾ ᱩᱫ ᱫᱚ ᱱᱟᱦᱟᱜ ᱢᱤᱫᱴᱟᱝ ᱛᱟᱹᱯᱩᱜ ᱠᱮᱪᱮᱫ ᱟᱲᱟᱝ ᱚᱞ ᱠᱟᱱᱟ, ᱚᱱᱟᱛᱮ ᱱᱚᱰᱮ ᱫᱚ ᱚᱦᱚᱫ ᱵᱮᱵᱚᱦᱟᱨᱚᱜᱼᱟ, ᱪᱮᱫᱟᱜ ᱥᱮ ᱱᱚᱰᱮ ᱫᱚ ᱯᱟᱨᱦᱟᱲ ᱜᱮ ᱟᱲᱟᱝᱚᱜ ᱠᱟᱱᱟ, ᱱᱚᱣᱟ ᱛᱟᱹᱯᱩᱜ ᱠᱮᱪᱮᱫ ᱟᱲᱟᱝ ᱚᱞ ᱩᱫ ᱫᱚ, ᱜᱮᱸᱫᱽᱨᱟ᱾ ᱟᱨ ᱱᱚᱣᱟ ᱢᱩ ᱴᱩᱰᱟᱹᱜ ᱡᱟᱭᱜᱟ ᱨᱮ ᱡᱩᱫᱤ ᱮᱱ ᱵᱚᱱ ᱞᱟᱜᱟᱣᱟ ᱱᱟᱦᱟᱜ, ᱡᱚᱡᱚᱢ ᱯᱟᱦᱴᱟ ᱨᱤᱧ ᱚᱞ ᱟᱠᱟᱫ ᱞᱮᱠᱟ, ᱚᱱᱟ ᱫᱚ ᱦᱩᱭᱩᱜ ᱠᱟᱱᱟ ᱜᱮᱸᱫᱽᱨᱟ, ᱜᱮᱸᱫᱽᱨᱟ᱾ ᱢᱟᱱᱮ ᱱᱟᱦᱟᱜ ᱟᱹᱰᱤ ᱜᱟᱹᱦᱤᱨ ᱜᱮ ᱟᱲᱟᱝᱚᱜ ᱠᱟᱱᱟ᱾ ᱟᱫᱚ ᱚᱱᱟ ᱞᱮᱠᱟᱛᱮ ᱱᱚᱣᱟ ᱟᱹᱲᱟᱹ ᱛᱤᱱ ᱡᱚᱦᱚᱜ ᱵᱚ ᱟᱲᱟᱝ ᱦᱚᱪᱚᱭᱮᱜᱼᱟ, ᱩᱱ ᱡᱚᱦᱚᱜ ᱫᱚ ᱱᱚᱰᱮ ᱫᱚ ᱜᱮᱸᱫᱽᱨᱟᱜ ᱢᱮᱱᱛᱮ ᱵᱚᱱ ᱢᱮᱱᱮᱜᱼᱟ᱾ ᱢᱟᱱᱮ ᱢᱩ ᱴᱩᱰᱟᱹᱜ ᱞᱟᱜᱟᱛᱚᱜᱼᱟ ᱟᱨ ᱩᱫ ᱨᱮ ᱚᱦᱚᱫ ᱞᱟᱜᱟᱛᱚᱜᱼᱟ᱾ ᱱᱚᱣᱟ ᱱᱟᱦᱟᱜ ᱵᱟᱨᱭᱟ ᱵᱮᱵᱚᱦᱟᱨ ᱱᱚᱰᱮ ᱧᱮᱞ ᱛᱟᱵᱚᱱ ᱯᱮ, ᱜᱮᱸᱫᱽᱨᱟᱜ᱾ ᱟᱨ ᱤᱱᱟᱹ ᱛᱟᱭᱚᱢ ᱦᱩᱭᱩᱜ ᱠᱟᱱᱟ ᱱᱚᱰᱮ ᱜᱮᱸᱫᱽᱨᱟᱝ᱾ ᱜᱮᱸᱫᱽᱨᱟᱝ ᱫᱚ ᱱᱟᱦᱟᱜ ᱩᱱᱠᱩ ᱵᱚᱱ ᱢᱮᱛᱟ ᱠᱚ ᱠᱟᱱᱟ ᱠᱟᱹᱴᱤᱡ ᱠᱟᱹᱴᱤᱡ ᱦᱟᱹᱠᱩ ᱠᱚ, ᱦᱟᱲᱟᱢ ᱵᱩᱰᱷᱤ, ᱩᱱᱠᱩ ᱫᱚ ᱜᱮᱸᱫᱽᱨᱟᱝ ᱠᱚ ᱢᱮᱛᱟ ᱠᱚᱣᱟ᱾ ᱟᱫᱚ ᱱᱚᱣᱟ ᱦᱚᱸ, ᱱᱚᱣᱟ ᱨᱮᱦᱚᱸ ᱢᱩ ᱴᱩᱰᱟᱹᱜ ᱞᱟᱜᱟᱛᱚᱜ ᱠᱟᱱᱟ ᱟᱨ ᱩᱫ ᱨᱮ ᱚᱦᱚᱫ ᱞᱟᱜᱟᱛᱚᱜ ᱠᱟᱱᱟ, ᱜᱮᱸᱫᱽᱨᱟᱝ᱾ ᱟᱨ ᱱᱚᱣᱟ ᱠᱤᱱ ᱨᱮ ᱡᱩᱫᱤ ᱱᱚᱜᱼᱚ ᱱᱚᱝᱠᱟ ᱡᱚᱡᱚᱢ ᱯᱟᱦᱴᱟ ᱡᱟᱦᱟᱸ ᱞᱮᱠᱟᱧ ᱚᱞ ᱟᱠᱟᱫᱼᱟ, ᱡᱮ ᱢᱩ ᱴᱩᱰᱟᱹᱜ ᱡᱟᱭᱜᱟ ᱨᱮ ᱡᱩᱫᱤ ᱮᱱ ᱵᱚᱱ ᱵᱮᱵᱚᱦᱟᱨᱟ, ᱜᱮᱸᱫᱽᱨᱟᱝ, ᱜᱮᱸᱫᱽᱨᱟᱝ ᱟᱲᱟᱝᱚᱜᱼᱟ᱾ ᱟᱨ ᱵᱟᱝᱠᱷᱟᱱ ᱫᱚ ᱚᱦᱚᱫ ᱡᱩᱫᱤ ᱵᱟᱵᱚᱱ ᱞᱟᱜᱟᱣᱟ, ᱱᱚᱣᱟ ᱡᱟᱦᱟᱸ ᱛᱟᱞᱟ ᱨᱮ ᱢᱮᱱᱟᱜᱼᱟ, ᱚᱱᱟ ᱦᱩᱭᱩᱜ ᱠᱟᱱᱟ ᱜᱮᱫᱽᱨᱟᱝ, ᱜᱮᱫ, ᱜᱮᱫ᱾ ᱢᱟᱱᱮ ᱩᱫ ᱫᱚ ᱱᱟᱦᱟᱜ ᱛᱟᱹᱯᱩᱜ ᱜᱮ ᱟᱲᱟᱝᱚᱜᱼᱟ ᱛᱚ, ᱛᱤᱱ ᱡᱚᱦᱚᱜ ᱚᱦᱚᱫ ᱵᱟᱵᱚᱱ ᱞᱟᱜᱟᱣᱟ, ᱜᱮᱫᱽᱨᱟᱝ, ᱜᱮᱫᱽᱨᱟᱝ, ᱱᱚᱣᱟ ᱦᱩᱭᱩᱜ ᱠᱟᱱᱟ ᱜᱮᱸᱫᱽᱨᱟᱝ᱾ ᱟᱫᱚ ᱱᱚᱣᱟ ᱛᱤᱱ ᱡᱚᱦᱚᱜ ᱵᱚ ᱢᱮᱱᱟ, ᱱᱚᱣᱟ ᱫᱚ ᱱᱚᱜᱼᱚ ᱱᱚᱝᱠᱟ ᱢᱩ ᱛᱮᱵᱚᱱ ᱟᱲᱟᱝ ᱦᱚᱪᱚᱭᱟ ᱟᱨ ᱩᱫ ᱫᱚ ᱱᱟᱦᱟᱜ ᱯᱟᱨᱦᱟᱲᱤ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱱᱚᱣᱟ ᱨᱮᱫᱚ ᱚ ᱞᱟᱜᱟᱛᱚᱜ ᱠᱟᱱᱟ᱾ ᱜᱮᱸᱫᱽᱨᱟᱝ᱾ ᱚᱱᱠᱟᱜᱮ ᱟᱨᱦᱚᱸ ᱵᱚᱱ ᱧᱮᱞᱟ ᱱᱚᱰᱮ ᱞᱟᱸᱜᱟ᱾ ᱞᱟᱸᱜᱟ, ᱡᱟᱦᱟᱱᱟᱜ ᱦᱚᱲ ᱠᱚᱠᱚ ᱞᱟᱸᱜᱟᱜ ᱠᱟᱱᱟ, ᱚᱱᱟ ᱞᱟᱸᱜᱟ ᱵᱚᱱ ᱢᱮᱱᱟ, ᱡᱮ ᱠᱟᱹᱢᱤ ᱠᱚᱛᱮ ᱵᱚᱱ ᱞᱟᱸᱜᱟᱜᱼᱟ, ᱞᱟᱸᱜᱟ ᱵᱚᱱ ᱢᱮᱱᱟ᱾ ᱟᱫᱚ ᱱᱚᱣᱟ ᱛᱤᱱ ᱡᱚᱦᱚᱜ ᱵᱚᱱ ᱨᱚᱲᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚᱱ ᱟᱲᱟᱝ ᱦᱚᱪᱚᱭᱮᱜᱼᱟ, ᱞᱟᱸᱜᱟ᱾ ᱟᱨ ᱱᱚᱣᱟ ᱟᱹᱲᱟᱹ ᱦᱚᱸ ᱚᱱᱠᱟ ᱧᱮᱞ ᱟᱠᱟᱱᱟ ᱡᱮ ᱢᱩ ᱴᱩᱰᱟᱹᱜ ᱡᱟᱭᱜᱟ ᱨᱮ ᱱᱚᱜᱼᱚ ᱱᱚᱝᱠᱟ ᱨᱟᱲᱟᱝ ᱠᱮᱪᱮᱫ ᱟᱲᱟᱝ ᱚᱞ ᱚᱝ ᱦᱚᱸᱠᱚ ᱞᱟᱜᱟᱣ ᱜᱮᱭᱟ᱾ ᱟᱫᱚ ᱱᱚᱝᱠᱟ ᱡᱩᱫᱤ ᱵᱚᱱ ᱞᱟᱜᱟᱣᱟ, ᱮᱱᱠᱷᱟᱱ ᱱᱚᱣᱟ ᱫᱚ ᱟᱲᱟᱝᱚᱜᱼᱟ ᱞᱟᱝᱜᱟ᱾ ᱪᱮᱫᱟᱜ ᱥᱮ ᱚᱝ ᱠᱟᱱᱟ, ᱛᱤᱱ ᱡᱚᱦᱚᱜ ᱱᱚᱝᱠᱟ ᱵᱚᱱ ᱚᱞᱟ, ᱚᱱᱟ ᱫᱚ ᱯᱟᱲᱦᱟᱣ ᱡᱚᱦᱚᱜ ᱦᱚᱸ ᱚᱱᱟ ᱫᱚ ᱚᱝ ᱫᱚ ᱯᱩᱨᱟᱹ ᱜᱮ ᱦᱤᱡᱩᱜᱼᱟ᱾ ᱞᱟᱝ, ᱱᱚᱣᱟ ᱦᱩᱭᱩᱜ ᱠᱟᱱᱟ ᱞᱟᱝ, ᱢᱩ ᱛᱮ ᱟᱲᱟᱝᱚᱜ ᱠᱟᱱᱟ, ᱟᱨ ᱱᱚᱣᱟ ᱦᱩᱭᱩᱜ ᱠᱟᱱᱟ ᱞᱟᱝ᱾ ᱞᱟᱝᱜᱟ, ᱞᱟᱝᱜᱟ᱾ ᱟᱫᱚ ᱱᱚᱣᱟ ᱛᱤᱱ ᱡᱚᱦᱚᱜ ᱵᱚᱱ ᱚᱞᱟ ᱞᱟᱝᱜᱟ ᱟᱹᱲᱟᱹ, ᱚᱱᱟ ᱨᱮᱫᱚ ᱢᱩ ᱴᱩᱰᱟᱹᱜ ᱜᱮᱵᱚᱱ ᱞᱟᱜᱟᱣᱟ, ᱨᱟᱲᱟᱝ ᱠᱮᱪᱮᱫ ᱟᱲᱟᱝ ᱚᱞ, ᱚᱝ ᱫᱚ ᱵᱟᱝ᱾ ᱚᱱᱠᱟᱜᱮ ᱟᱨᱦᱚᱸ ᱞᱟᱸᱫᱟ᱾ ᱞᱟᱸᱫᱟ ᱛᱤᱱ ᱡᱚᱦᱚᱜ ᱵᱚᱱ ᱢᱮᱱᱟ, ᱞᱟᱸᱫᱟ ᱟᱹᱲᱟᱹ ᱦᱚᱸ ᱟᱵᱚ ᱫᱚ ᱢᱩ ᱛᱮᱜᱮ ᱵᱚᱱ ᱟᱲᱟᱝ ᱦᱚᱪᱚᱭᱟ᱾ ᱞᱟᱸᱫᱟ, ᱞᱟᱸᱫᱟ, ᱞᱟᱸᱫᱟ ᱫᱚ ᱵᱟᱝᱟ᱾ ᱡᱟᱦᱟᱸ ᱞᱮᱠᱟ ᱱᱚᱰᱮ ᱡᱩᱫᱤ ᱟᱵᱚ ᱢᱩ ᱴᱩᱰᱟᱹᱜ ᱡᱟᱭᱜᱟ ᱨᱮ ᱟᱵᱚ ᱮᱱ ᱵᱚᱱ ᱵᱮᱵᱷᱟᱨᱟ, ᱮᱱᱠᱷᱟᱱ ᱚᱱᱟ ᱫᱚ ᱦᱩᱭᱩᱜ ᱠᱟᱱᱟ ᱞᱟᱱᱫᱟ᱾ ᱱᱚᱣᱟ ᱦᱩᱭᱩᱜ ᱠᱟᱱᱟ ᱞᱟᱸᱫᱟ, ᱱᱚᱣᱟ ᱦᱩᱭᱩᱜ ᱠᱟᱱᱟ ᱞᱟᱱᱫᱟ᱾ ᱱᱤᱡᱮ ᱚᱱᱟ ᱯᱟᱲᱦᱟᱣ ᱠᱟᱛᱮ ᱧᱮᱞ ᱛᱟᱵᱚᱱ ᱯᱮ ᱡᱮ ᱱᱟᱥᱮᱱᱟᱜ ᱫᱚ ᱯᱷᱚᱨᱚᱠᱚᱜ ᱠᱟᱱ ᱜᱮᱭᱟ᱾ ᱢᱩ ᱴᱩᱰᱟᱹᱜ ᱵᱚᱱ ᱞᱟᱜᱟᱣ ᱨᱮ ᱟᱨ ᱢᱩ ᱴᱩᱰᱟᱹᱜ ᱡᱟᱭᱜᱟ ᱨᱮ ᱮᱱ ᱡᱩᱫᱤ ᱵᱚᱱ ᱞᱟᱜᱟᱣᱟ, ᱚᱱᱟ ᱠᱤᱱ ᱨᱮ ᱱᱟᱥᱮ ᱫᱚ ᱯᱷᱚᱨᱚᱠᱚᱜ ᱠᱟᱱ ᱜᱮᱭᱟ᱾ ᱱᱚᱣᱟ ᱫᱚ ᱱᱟᱦᱟᱜ ᱡᱟᱦᱟᱸ ᱨᱟᱲᱟᱝ ᱠᱮᱪᱮᱫ ᱟᱲᱟᱝ ᱚᱞ ᱠᱚᱵᱚᱱ ᱞᱟᱜᱟᱣᱮᱫᱼᱟ ᱱᱚᱝᱠᱟᱱᱟᱜ ᱚᱞ ᱠᱚᱨᱮ, ᱚᱱᱟ ᱫᱚ ᱠᱟᱹᱴᱤᱡ ᱜᱟᱹᱦᱤᱨ ᱫᱷᱟᱨᱟ ᱟᱨ ᱨᱟᱲᱟᱝ ᱫᱷᱟᱨᱟ ᱵᱚᱱ ᱟᱲᱟᱝ ᱦᱚᱪᱚᱭᱮᱫᱼᱟ᱾ ᱤᱠᱷᱟᱹᱱ ᱱᱚᱰᱮ ᱱᱟᱦᱟᱜ ᱡᱟᱦᱟᱸ ᱟᱹᱲᱟᱹ ᱚᱞ ᱠᱟᱱᱟ, ᱱᱚᱣᱟ ᱠᱚᱫᱚ ᱡᱚᱛᱚ ᱢᱩ ᱛᱮ ᱟᱲᱟᱝᱚᱜᱼᱟ᱾ ᱟᱫᱚ ᱡᱟᱦᱟᱸ ᱨᱮ ᱢᱩ ᱛᱮ ᱟᱲᱟᱝᱚᱜ ᱠᱟᱱᱟ ᱡᱟᱦᱟᱸ ᱟᱹᱲᱟᱹ, ᱚᱸᱰᱮ ᱫᱚ ᱟᱵᱚ ᱢᱩ ᱴᱩᱰᱟᱹᱜ ᱜᱮᱵᱚ ᱞᱟᱜᱟᱣᱟ᱾ ᱪᱮᱫᱟᱜ ᱥᱮ ᱢᱩ ᱴᱩᱰᱟᱹᱜ ᱦᱚᱸ ᱢᱤᱫᱴᱟᱝ ᱵᱮᱵᱷᱟᱨ ᱨᱮᱱᱟᱜ ᱢᱮᱱᱟᱜ ᱟᱠᱟᱫ ᱛᱟᱵᱚᱱᱟ᱾ ᱟᱨ ᱱᱚᱣᱟ ᱨᱳᱢᱟᱱ ᱠᱚᱛᱮ ᱮᱢᱟᱱ ᱠᱚᱛᱮ ᱵᱚᱱ ᱚᱞᱟ, ᱚᱱᱟ ᱠᱚᱨᱮ ᱫᱚ ᱟᱵᱚ ᱫᱚ ᱡᱟᱦᱟᱸ ᱡᱟᱦᱟᱸ ᱟᱹᱲᱟᱹ ᱠᱚ ᱢᱩ ᱛᱮ ᱟᱲᱟᱝᱚᱜᱼᱟ ᱥᱮ ᱨᱟᱲᱟᱝ ᱫᱷᱟᱨᱟ ᱟᱲᱟᱝᱚᱜᱼᱟ, ᱚᱸᱰᱮ ᱫᱚ ᱟᱵᱚ ᱫᱚ ᱚᱱᱟ ᱮᱱ ᱠᱚᱜᱮ ᱵᱤᱥᱛᱤ, ᱮᱱ ᱠᱚ, ᱮᱢ ᱠᱚ, ᱱᱚᱣᱟ ᱠᱚᱵᱚᱱ ᱞᱟᱜᱟᱣ ᱠᱟᱜ ᱠᱟᱱᱟ᱾ ᱪᱮᱫᱟᱜ ᱥᱮ ᱚᱸᱰᱮ ᱫᱚ ᱟᱨ ᱚᱯᱥᱚᱱ ᱜᱮ ᱵᱟᱹᱱᱩᱜ ᱟᱱᱟ᱾ ᱤᱠᱷᱟᱹᱱ ᱟᱵᱚᱣᱟᱜ ᱟᱲᱟᱝ ᱫᱚ ᱱᱟᱦᱟᱜ ᱢᱤᱫᱴᱟᱝ ᱴᱷᱟᱹᱣᱠᱟᱹ ᱥᱟᱺᱦᱤᱡ ᱥᱟᱵ ᱫᱚᱦᱚᱭ ᱞᱟᱹᱜᱤᱫ ᱛᱮ ᱚᱠᱟ ᱟᱹᱲᱟᱹ ᱚᱠᱟ ᱞᱮᱠᱟ ᱟᱲᱟᱝᱚᱜ ᱠᱟᱱᱟ, ᱚᱱᱟ ᱟᱹᱲᱟᱹ ᱯᱟᱨᱴᱤᱠᱩᱞᱟᱨ ᱚᱱᱠᱟ ᱜᱮᱵᱚᱱ ᱟᱲᱟᱝ ᱦᱚᱪᱚᱭ ᱞᱟᱹᱜᱤᱫ ᱛᱮ ᱚᱱᱟ ᱠᱚ ᱱᱟᱦᱟᱜ ᱵᱮᱵᱷᱟᱨ ᱨᱮᱭᱟᱜ ᱢᱮᱱᱟᱜᱼᱟ᱾ ᱟᱫᱚ ᱚᱠᱟ ᱟᱹᱲᱟᱹ ᱠᱚ ᱚᱠᱟ ᱞᱮᱠᱟ ᱟᱲᱟᱝᱚᱜ ᱠᱟᱱᱟ, ᱚᱠᱟ ᱞᱮᱠᱟ ᱵᱚᱱ ᱟᱲᱟᱝ ᱦᱚᱪᱚᱭᱟ, ᱚᱱᱟ ᱟᱹᱲᱟᱹ ᱫᱚ ᱚᱱᱠᱟ ᱜᱮᱵᱚᱱ ᱚᱞ ᱫᱚᱦᱚᱭᱟ᱾ ᱪᱮᱫᱟᱜ ᱥᱮ ᱚᱱᱠᱟ ᱚᱞ ᱫᱚᱦᱚᱭ ᱨᱮᱭᱟᱜ ᱦᱚᱸ ᱟᱵᱚᱣᱟᱜ ᱢᱤᱫᱴᱮᱱ ᱥᱤᱥᱴᱮᱢ ᱢᱮᱱᱟᱜᱼᱟ, ᱡᱮ ᱱᱚᱣᱟ ᱡᱤᱱᱤᱥ ᱫᱚ ᱟᱵᱚ ᱱᱚᱝᱠᱟ ᱵᱚᱱ ᱚᱞ ᱞᱮᱠᱷᱟᱱ ᱚᱱᱟ ᱨᱮᱱᱟᱜ ᱴᱷᱟᱹᱣᱠᱟᱹ ᱟᱹᱲᱟᱹ ᱛᱮ ᱦᱤᱡᱩᱜ ᱠᱟᱱᱟ, ᱟᱹᱲᱟᱹ ᱨᱮᱱᱟᱜ ᱟᱲᱟᱝ ᱦᱤᱡᱩᱜ ᱠᱟᱱᱟ᱾ ᱤᱱᱟᱹ ᱛᱟᱭᱚᱢ ᱵᱚᱱ ᱧᱮᱞᱟ ᱞᱟᱢᱵᱮᱫ᱾ ᱞᱟᱢᱵᱮᱫ ᱦᱚᱸ ᱢᱤᱫᱴᱟᱝ ᱟᱹᱲᱟᱹ ᱵᱚᱱ ᱢᱮᱱᱟ, ᱡᱮ ᱡᱟᱦᱟᱸᱭ ᱠᱚ ᱱᱟᱦᱟᱜ ᱞᱟᱢᱵᱮᱫ ᱠᱚᱜᱼᱟ ᱠᱚ, ᱚᱛ ᱨᱮ ᱛᱟᱵᱮᱨ ᱠᱚᱜᱼᱟ ᱥᱮᱠᱚ, ᱪᱮᱫ ᱱᱟᱦᱟᱜ ᱤᱧ ᱞᱟᱹᱭᱟ, ᱞᱟᱡ ᱚᱛ ᱨᱮ ᱫᱚᱦᱚ ᱠᱟᱛᱮ ᱠᱚ ᱤᱭᱟᱹ ᱠᱚᱜᱼᱟ, ᱱᱩᱠᱩ ᱡᱟᱱᱣᱟ ᱠᱚ ᱮᱢᱟᱱ ᱠᱚ ᱞᱟᱢᱵᱮᱫ ᱠᱚᱜᱼᱟ ᱠᱚ, ᱚᱱᱟ ᱫᱚ ᱞᱟᱢᱵᱮᱫ ᱵᱚ ᱢᱮᱱᱟ᱾ ᱩᱠᱩ ᱠᱚᱜᱼᱟ ᱠᱚ, ᱵᱟᱠᱷᱟᱱ ᱫᱚ ᱛᱤᱱᱟᱹᱜ ᱜᱟᱱ ᱡᱟᱱᱣᱟ ᱠᱚᱫᱚ ᱩᱱᱠᱩ ᱫᱚ ᱞᱟᱢᱵᱮᱫ ᱠᱟᱛᱮ ᱠᱚ ᱛᱟᱦᱮᱱᱟ, ᱚᱱᱟ ᱞᱟᱢᱵᱮᱫ᱾ ᱟᱫᱚ ᱞᱟᱢᱵᱮᱫ ᱛᱤᱱ ᱡᱚᱦᱚᱜ ᱵᱚ ᱢᱮᱱᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚ ᱟᱲᱟᱝ ᱦᱚᱪᱚᱭᱮᱜᱼᱟ, ᱞᱟᱢᱵᱮᱫ, ᱞᱟᱢᱵᱮᱫ᱾ ᱟᱨ ᱱᱚᱣᱟ ᱢᱩ ᱴᱩᱰᱟᱹᱜ ᱡᱟᱭᱜᱟ ᱨᱮ ᱡᱩᱫᱤ ᱟᱢ ᱵᱚ ᱞᱟᱜᱟᱣᱟ, ᱚᱱᱟ ᱫᱚ ᱦᱩᱭᱩᱜ ᱠᱟᱱᱟ ᱞᱟᱢᱵᱮᱫ, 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 ᱱᱚᱣᱟ ᱦᱩᱭᱩᱜ ᱠᱟᱱᱟ ᱞᱟᱢᱵᱮᱫ᱾ ᱟᱨ ᱱᱚᱣᱟ ᱞᱟᱢᱵᱮᱫ, ᱱᱚᱣᱟ ᱞᱟᱢᱵᱮᱫ ᱡᱟᱦᱟᱸ ᱟᱹᱲᱟᱹ, ᱚᱱᱟ ᱢᱩᱪᱟᱹᱫ ᱨᱮᱱᱟᱜ ᱡᱟᱦᱟᱸ ᱚᱞ ᱱᱟᱦᱟᱜ ᱦᱩᱭᱩᱜ ᱠᱟᱱᱟ ᱩᱫ, ᱱᱚᱣᱟ ᱫᱚ ᱱᱚᱰᱮ ᱫᱚ ᱛᱟᱹᱯᱩᱜ ᱜᱮ ᱟᱲᱟᱝᱚᱜ ᱠᱟᱱᱟ᱾ ᱟᱫᱚ ᱟᱵᱚ ᱱᱟᱦᱟᱜ ᱡᱟᱦᱟᱸ ᱵᱚᱱ ᱵᱟᱰᱟᱭᱟ ᱡᱮ ᱛᱟᱹᱯᱩ ᱠᱮᱪᱮᱫ ᱟᱲᱟᱝ ᱚᱞ ᱨᱮᱫᱚ ᱚᱦᱚᱫ ᱞᱟᱜᱟᱛᱚᱜᱼᱟ, ᱤᱠᱷᱟᱹᱱ ᱚᱱᱟ ᱫᱚ ᱜᱚᱴᱟ ᱯᱟᱲᱟ ᱫᱚ ᱵᱟᱝ ᱞᱟᱜᱟᱛᱚᱜᱼᱟ᱾ ᱚᱠᱟ ᱟᱹᱲᱟᱹ ᱚᱠᱟ ᱞᱮᱠᱟ, ᱚᱠᱟ ᱵᱮᱲᱟ ᱨᱮ ᱟᱲᱟᱝᱚᱜ ᱠᱟᱱᱟ, ᱚᱱᱟ ᱟᱲᱟᱝ ᱞᱮᱠᱟ ᱛᱮᱜᱮ ᱚᱸᱰᱮ ᱫᱚ ᱚᱦᱚᱫ ᱞᱟᱜᱟᱜᱼᱟ, ᱵᱟᱝᱠᱷᱟᱱ ᱫᱚ ᱵᱟᱝ ᱞᱟᱜᱟᱜᱼᱟ᱾ ᱟᱫᱚ ᱱᱚᱰᱮ ᱦᱚᱸ ᱧᱮᱞ ᱛᱟᱵᱚᱱ ᱯᱮ ᱡᱮ ᱞᱟᱢᱵᱮᱫ ᱛᱤᱱ ᱡᱚᱦᱚᱜ ᱵᱚ ᱢᱮᱱᱮᱜᱼᱟ, ᱱᱚᱣᱟ ᱞᱟᱢᱵᱮᱫ ᱟᱹᱲᱟᱹ ᱫᱚ ᱱᱚᱰᱮ ᱫᱚ ᱛᱟᱹᱯᱩᱜ ᱜᱮ ᱟᱲᱟᱝᱚᱜ ᱠᱟᱱᱟ᱾ ᱟᱫᱚ ᱱᱚᱣᱟ ᱨᱮ ᱡᱩᱫᱤ ᱟᱵᱚ ᱚᱱᱮ ᱱᱟᱦᱟᱜ ᱚᱱᱟ ᱯᱷᱚᱨᱢᱩᱞᱟ ᱡᱩᱫᱤ ᱵᱚᱱ ᱞᱟᱜᱟᱣ ᱜᱚᱫ ᱠᱟᱜᱼᱟ ᱡᱮ ᱛᱟᱹᱯᱩᱜ ᱠᱮᱪᱮᱫ ᱟᱲᱟᱝ ᱚᱞ ᱨᱮᱫᱚ ᱯᱟᱞᱮ ᱪᱚ ᱚᱦᱚᱫ ᱞᱟᱜᱟᱜᱼᱟ᱾ ᱟᱨ ᱚᱱᱟ ᱞᱮᱠᱟᱛᱮ ᱡᱩᱫᱤ ᱱᱚᱜᱼᱚ ᱱᱚᱰᱮ ᱡᱚᱡᱚᱢ ᱯᱟᱦᱴᱟ ᱨᱤᱧ ᱚᱞ ᱠᱟᱜ ᱞᱮᱠᱟ ᱡᱩᱫᱤ ᱟᱵᱚ ᱚᱦᱚᱫ ᱵᱚ ᱞᱟᱜᱟᱣ ᱠᱮᱜᱼᱟ, ᱮᱱᱠᱷᱟᱱ ᱚᱱᱟ ᱪᱮᱫ ᱞᱮᱠᱟ ᱟᱲᱟᱝᱚᱜ ᱠᱟᱱᱟ? ᱞᱟᱢᱵᱮᱫ᱾ ᱡᱟᱦᱟᱸ ᱱᱚᱰᱮ ᱢᱤᱫᱴᱟᱝ ᱛᱟᱹᱯᱩᱜ ᱜᱮ, ᱩᱫ ᱫᱚ ᱛᱟᱹᱯᱩᱜ ᱜᱮ ᱟᱲᱟᱝᱚᱜ ᱠᱟᱛᱷᱟ, ᱚᱱᱟ ᱫᱚ ᱯᱟᱨᱦᱟᱲ ᱮᱱᱟ ᱱᱚᱰᱮ ᱫᱚ, ᱪᱮᱫᱟᱜ ᱥᱮ ᱩᱫ ᱞᱟᱜᱟᱣ ᱟᱠᱟᱱᱟ᱾ ᱮᱱᱠᱷᱟᱱ ᱟᱵᱚ ᱫᱚ ᱯᱟᱨᱦᱟᱲ ᱫᱚ ᱵᱟᱵᱚ ᱞᱟᱹᱠᱛᱤ ᱠᱟᱱᱟ, ᱱᱚᱣᱟ ᱟᱹᱲᱟᱹ ᱫᱚ ᱟᱵᱚ ᱫᱚ ᱛᱟᱹᱯᱩᱜ ᱜᱮᱵᱚ ᱞᱟᱹᱠᱛᱤ ᱠᱟᱱᱟ᱾ ᱟᱨ ᱛᱟᱹᱯᱩᱜ ᱜᱮ ᱫᱚᱦᱚᱭ ᱞᱟᱹᱜᱤᱫ ᱛᱮᱠᱷᱟᱱ ᱫᱚ ᱟᱵᱚ ᱫᱚ ᱚᱦᱚᱫ ᱫᱚ ᱵᱟᱝ ᱞᱟᱜᱟᱣ ᱦᱩᱭ ᱟᱵᱚᱱᱟ᱾ ᱟᱨ ᱡᱩᱫᱤ ᱚᱦᱚᱫ ᱵᱚᱱ ᱞᱟᱜᱟᱣ ᱠᱮᱭᱟ, ᱮᱱᱠᱷᱟᱱ ᱫᱚ ᱚᱱᱮ ᱯᱟᱨᱦᱟᱲ ᱜᱮ ᱟᱲᱟᱝᱚᱜᱼᱟ, ᱞᱟᱢᱵᱮᱫ᱾ ᱟᱵᱚ ᱡᱟᱦᱟᱸ ᱢᱤᱫᱴᱟᱝ ᱟᱹᱲᱟᱹ ᱵᱚᱱ ᱞᱟᱹᱠᱛᱤᱜ ᱠᱟᱱ ᱛᱟᱦᱮᱸᱫ, ᱡᱟᱦᱟᱸ ᱞᱮᱠᱟ ᱵᱚᱱ ᱨᱚᱲ ᱞᱮᱠᱷᱟᱱ ᱢᱤᱫᱴᱟᱝ ᱟᱹᱲᱟᱹ ᱨᱮᱱᱟᱜ ᱥᱤᱵᱤᱞ ᱵᱚᱱ ᱵᱩᱡᱷᱟᱹᱣᱟ ᱦᱩᱱᱟᱹᱝ, ᱚᱱᱟ ᱫᱚ ᱟᱫᱚ ᱵᱟᱝ ᱛᱟᱦᱮᱸ ᱞᱮᱱᱟ, ᱚᱱᱟ ᱫᱚ ᱯᱟᱨᱦᱟᱲ ᱮᱱᱟ, ᱞᱟᱢᱵᱮᱫ᱾ ᱟᱫᱚ ᱱᱚᱣᱟ ᱫᱚ ᱟᱵᱚ ᱫᱚ ᱛᱟᱹᱯᱩᱜ ᱜᱮᱵᱚᱱ ᱨᱚᱲᱟ, ᱞᱟᱢᱵᱮᱫ᱾ ᱢᱟᱱᱮ ᱢᱩ ᱴᱩᱰᱟᱹᱜ ᱵᱚ ᱞᱟᱜᱟᱣᱟ ᱟᱨ ᱩᱫ ᱨᱮ ᱚᱦᱚᱫ ᱫᱚ ᱵᱟᱝ ᱵᱚ ᱞᱟᱜᱟᱣᱟ᱾ ᱚᱱᱟ ᱵᱟᱨᱭᱟ ᱵᱚ ᱩᱭᱦᱟᱹᱨ ᱫᱚᱦᱚᱭ ᱢᱟ᱾ ᱤᱱᱟᱹ ᱛᱟᱭᱚᱢ ᱦᱩᱭᱩᱜ ᱠᱟᱱᱟ ᱞᱤᱢᱵᱩᱫ᱾ ᱞᱤᱢᱵᱩᱫ, ᱞᱤᱢᱵᱩᱫ ᱫᱚ ᱵᱟᱝᱟ, ᱡᱟᱦᱟᱸ ᱞᱮᱠᱟ ᱱᱚᱰᱮ ᱚᱞ ᱟᱠᱟᱱᱟ ᱞᱤᱢᱵᱩᱫ᱾ ᱱᱚᱣᱟ ᱫᱚ ᱦᱩᱭᱩᱜ ᱠᱟᱱᱟ ᱞᱤ, ᱚᱞ ᱤ ᱢᱩ ᱴᱩᱰᱟᱹᱜ ᱞᱤ, ᱟᱨ ᱱᱚᱣᱟ ᱫᱚ ᱦᱩᱭᱩᱜ ᱠᱟᱱᱟ ᱞᱤᱢ, ᱚᱞ ᱤ ᱟᱢ ᱞᱤᱢ, ᱞᱤᱢᱵᱩᱫ᱾ ᱞᱤᱢᱵᱩᱫ᱾ ᱟᱨ ᱱᱚᱣᱟ ᱨᱮᱦᱚᱸ ᱡᱩᱫᱤ ᱱᱚᱜᱼᱚ ᱱᱚᱝᱠᱟ ᱚᱦᱚᱫ ᱵᱚᱱ ᱞᱟᱜᱟᱣᱟ, ᱮᱱᱠᱷᱟᱱ ᱚᱱᱟ ᱫᱚ ᱟᱲᱟᱝᱚᱜᱼᱟ ᱞᱤᱢᱵᱩᱫ᱾ ᱞᱤᱢᱵᱩᱫ ᱟᱨ ᱞᱤᱢᱵᱩᱫ, ᱚᱱᱟ ᱟᱹᱲᱟᱹ ᱨᱮᱱᱟᱜ ᱟᱲᱟᱝ ᱨᱮ ᱱᱚᱰᱮ ᱱᱟᱦᱟᱜ ᱯᱷᱚᱨᱚᱠ ᱴᱷᱤᱠᱟᱹᱜ ᱠᱟᱱ ᱜᱮᱭᱟ᱾ ᱡᱮ ᱱᱚᱣᱟ ᱦᱩᱭᱩᱜ ᱠᱟᱱᱟ ᱞᱤᱢᱵᱩᱫ, ᱡᱟᱦᱟᱸ ᱨᱮ ᱟᱵᱚ ᱚᱦᱚᱫ ᱵᱟᱵᱚ ᱞᱟᱜᱟᱣ ᱟᱠᱟᱜᱼᱟ, ᱟᱨ ᱚᱦᱚᱫ ᱵᱚ ᱞᱟᱜᱟᱣ ᱠᱮᱫ ᱛᱟᱭᱚᱢ ᱫᱚ ᱚᱱᱟ ᱫᱚ ᱯᱟᱨᱦᱟᱲ ᱮᱱᱟ ᱞᱤᱢᱵᱩᱫ᱾ ᱟᱫᱚ ᱚᱱᱟᱜᱮ ᱱᱟᱜ ᱱᱚᱰᱮ, ᱢᱟᱱᱮ, ᱚᱱᱟ ᱦᱚᱸ ᱴᱷᱤᱠᱟᱹ ᱫᱚᱦᱚ ᱞᱟᱹᱠᱛᱤ ᱠᱟᱱᱟ ᱡᱮ ᱚᱠᱟ ᱞᱮᱠᱟ ᱟᱲᱟᱝᱚᱜ ᱠᱟᱱᱟ ᱟᱨ ᱚᱸᱰᱮ ᱚᱦᱚᱫ ᱨᱮᱱᱟᱜ ᱞᱟᱹᱠᱛᱤ ᱢᱮᱱᱟᱜᱼᱟ ᱥᱮ ᱵᱟᱝ᱾ ᱟᱨ ᱚᱦᱚᱫ ᱨᱮᱱᱟᱜ ᱞᱟᱹᱠᱛᱤ ᱫᱚ ᱪᱮᱫᱟᱜ ᱦᱤᱡᱩᱜᱼᱟ? ᱛᱤᱱ ᱡᱚᱦᱚᱜ ᱚᱱᱟ ᱯᱟᱨᱦᱟᱲ ᱜᱮ ᱟᱲᱟᱝᱚᱜ ᱠᱟᱱᱟ᱾ ᱟᱨ ᱡᱟᱦᱟᱸ ᱨᱮ ᱛᱟᱹᱯᱩ ᱜᱮ ᱟᱲᱟᱝᱚᱜ ᱠᱟᱱᱟ, ᱚᱸᱰᱮ ᱫᱚ ᱚᱦᱚᱫ ᱫᱚ ᱵᱟᱝ ᱞᱟᱹᱠᱛᱤᱜᱼᱟ᱾ ᱚᱱᱠᱟ ᱜᱮ ᱱᱚᱣᱟ ᱦᱩᱭᱩᱜ ᱠᱟᱱᱟ ᱞᱩᱸᱰᱟᱹ᱾ ᱞᱩᱸᱰᱟᱹ ᱢᱩ ᱴᱩᱰᱟᱹᱜ ᱜᱮ ᱞᱟᱜᱟᱛᱚᱜᱼᱟ, ᱞᱩᱸᱰᱟᱹ ᱵᱟᱝᱠᱷᱟᱱ ᱫᱚ ᱞᱩᱱᱰᱟᱹ, ᱞᱩᱱᱰᱟᱹ᱾ ᱟᱫᱚ ᱞᱩᱸᱰᱟᱹ ᱛᱤᱱ ᱡᱚᱦᱚᱜ ᱵᱚ ᱢᱮᱱᱮᱜᱼᱟ, ᱚᱱᱟ ᱱᱟᱦᱟᱜ ᱟᱲᱟᱝ ᱱᱚᱰᱮ ᱫᱚ ᱠᱟᱹᱴᱤᱡ ᱜᱟᱹᱦᱤᱨ ᱫᱷᱟᱨᱟ, ᱫᱟᱵᱟᱣ ᱫᱷᱟᱨᱟ ᱨᱚᱲᱚᱜ ᱠᱟᱱᱟ᱾ ᱟᱫᱚ ᱚᱱᱠᱟ ᱫᱚ ᱱᱚᱣᱟ ᱟᱹᱲᱟᱹ ᱫᱚ ᱵᱟᱵᱚ ᱨᱚᱲᱟ, ᱟᱵᱚ ᱫᱚᱵᱚ ᱨᱚᱲᱟ ᱞᱩᱸᱰᱟᱹ᱾ ᱢᱩ ᱛᱮᱜᱮ ᱵᱚ ᱟᱲᱟᱝ ᱦᱚᱪᱚᱭᱟ, ᱚᱱᱟ ᱠᱷᱟᱹᱛᱤᱨ ᱛᱮ ᱢᱩ ᱴᱩᱰᱟᱹᱜ ᱜᱮ ᱞᱟᱜᱟᱛᱚᱜᱼᱟ, ᱞᱩᱸᱰᱟᱹ᱾ ᱤᱱᱟᱹ ᱛᱟᱭᱚᱢ ᱦᱩᱭᱩᱜ ᱠᱟᱱᱟ ᱞᱮᱸᱰᱮᱫ᱾ ᱞᱮᱸᱰᱮᱫ ᱟᱹᱲᱟᱹ ᱦᱚᱸ ᱱᱚᱣᱟ ᱱᱚᱰᱮ ᱱᱟᱜ ᱵᱟᱨ ᱨᱚᱠᱚᱢ ᱵᱮᱵᱷᱟᱨ ᱧᱮᱞ ᱛᱟᱵᱚᱱ ᱯᱮ, ᱡᱮ ᱢᱤᱫᱴᱟᱝ ᱦᱩᱭᱩᱜ ᱠᱟᱱᱟ ᱢᱩ ᱴᱩᱰᱟᱹᱜ ᱨᱮᱱᱟᱜ ᱟᱨ ᱢᱤᱫᱴᱟᱝ ᱦᱩᱭᱩᱜ ᱠᱟᱱᱟ, ᱱᱚᱣᱟ ᱫᱚ ᱛᱟᱹᱯᱩ ᱜᱮ ᱟᱲᱟᱝᱚᱜ ᱠᱟᱱ ᱠᱷᱟᱹᱛᱤᱨ ᱛᱮ ᱱᱚᱣᱟ ᱟᱹᱲᱟᱹ ᱨᱮᱫᱚ ᱚᱦᱚᱫ ᱠᱚᱫᱚ ᱵᱟᱝ ᱞᱟᱜᱟᱛᱚᱜᱼᱟ᱾ ᱞᱮᱸᱰᱮᱫ᱾ ᱟᱨ ᱮᱱ ᱵᱚ ᱞᱟᱜᱟᱣ ᱞᱮᱠᱷᱟᱱ ᱫᱚ ᱞᱮᱱᱰᱮᱫ, ᱞᱮᱱᱰᱮᱫ᱾ ᱟᱨ ᱢᱩᱪᱟᱹᱫ ᱨᱮ ᱡᱩᱫᱤ ᱚᱦᱚᱫ ᱵᱚ ᱞᱟᱜᱟᱣᱟ, ᱞᱮᱸᱰᱮᱫ, ᱞᱮᱸᱰᱮᱫ ᱟᱨ ᱞᱮᱸᱰᱮᱫ᱾ ᱚᱸᱰᱮ ᱚᱱᱟ ᱟᱲᱟᱝ ᱱᱟᱜ ᱴᱷᱤᱠᱟᱹᱭ ᱛᱟᱵᱚᱱ ᱯᱮ᱾ ᱱᱚᱣᱟ ᱫᱚ ᱢᱤᱫᱴᱮᱱ ᱧᱩᱱᱩᱢ ᱯᱟᱹᱨᱤᱥ ᱟᱹᱲᱟᱹ ᱠᱟᱱᱟ, ᱱᱟᱣᱩᱱ ᱠᱟᱱᱟ᱾ ᱱᱟᱣᱩᱱ ᱥᱮ ᱧᱩᱱᱩᱢ ᱯᱟᱹᱨᱤᱥ ᱟᱹᱲᱟᱹ ᱡᱟᱦᱟᱸ ᱠᱚ ᱛᱟᱦᱮᱱᱟ, ᱚᱱᱟ ᱟᱹᱲᱟᱹ ᱨᱮ ᱡᱩᱫᱤ ᱢᱩᱪᱟᱹᱫ ᱪᱤᱠᱤ ᱡᱩᱫᱤ ᱛᱟᱹᱯᱩ ᱯᱮᱪᱮᱨ ᱟᱲᱟᱝ ᱚᱞ ᱨᱮ ᱢᱩᱪᱟᱹᱫ ᱟᱠᱟᱱᱟ, ᱮᱱᱠᱷᱟᱱ ᱚᱱᱟ ᱫᱚ ᱜᱚᱴᱟ ᱯᱟᱲᱟ ᱚᱱᱠᱟ ᱜᱮᱵᱚᱱ ᱚᱞᱟ, ᱪᱮᱫᱟᱜ ᱥᱮ ᱚᱱᱟ ᱫᱚ ᱧᱩᱱᱩᱢ ᱯᱟᱹᱨᱤᱥ ᱟᱹᱲᱟᱹ ᱠᱟᱱᱟ ᱟᱨ ᱚᱱᱟ ᱫᱚ ᱚᱠᱟ ᱨᱮᱦᱚᱸ ᱵᱟᱝ ᱯᱟᱨᱦᱟᱲᱚᱜᱼᱟ᱾ ᱚᱱᱟ ᱛᱤᱱᱟᱹᱜ ᱜᱟᱱ ᱠᱟᱱᱣᱟ ᱯᱟᱹᱨᱤᱥ ᱛᱟᱦᱮᱱᱟ ᱥᱮ ᱵᱷᱟᱨᱵ ᱛᱟᱦᱮᱱᱟ, ᱚᱱᱟ ᱠᱚᱜᱮ ᱢᱤᱢᱤᱫᱴᱟᱝ ᱡᱟᱭᱜᱟ ᱨᱮ ᱛᱟᱹᱯᱩ ᱛᱟᱦᱮᱱᱟ ᱟᱨ ᱢᱤᱢᱤᱫᱴᱟᱝ ᱡᱟᱭᱜᱟ ᱨᱮ ᱯᱟᱨᱦᱟᱲᱚᱜᱼᱟ᱾ ᱯᱟᱨᱦᱟᱲᱚᱜ ᱡᱚᱦᱚᱜ ᱫᱚ ᱚᱱᱟ ᱠᱚᱨᱮ ᱫᱚ ᱚᱦᱚᱫ ᱵᱚᱱ ᱞᱟᱜᱟᱣᱮᱜᱼᱟ᱾ ᱚᱱᱟ ᱛᱤᱱ ᱡᱚᱦᱚᱜ ᱱᱟᱦᱟᱜ ᱟᱵᱚ ᱟᱹᱭᱟᱹᱛ ᱨᱮᱵᱚᱱ ᱵᱮᱵᱷᱟᱨᱮᱜᱼᱟ, ᱥᱮᱱᱴᱮᱱᱥ ᱨᱮᱵᱚᱱ ᱵᱮᱵᱷᱟᱨᱮᱜᱼᱟ᱾ ᱟᱫᱚ ᱡᱟᱦᱟᱸ ᱡᱟᱦᱟᱸ ᱟᱹᱲᱟᱹ ᱧᱩᱱᱩᱢ ᱯᱟᱹᱨᱤᱥ ᱥᱮ ᱱᱟᱣᱩᱱ ᱠᱟᱱᱟ, ᱚᱱᱟ ᱠᱚᱫᱚ ᱚᱠᱟ ᱨᱮᱦᱚᱸ ᱵᱟᱝ ᱵᱚᱫᱚᱞᱚᱜᱼᱟ᱾ ᱚᱱᱟ ᱫᱚ ᱡᱩᱫᱤ ᱛᱟᱹᱯᱩᱜ ᱜᱮᱭᱟ ᱚᱱᱟ ᱟᱹᱲᱟᱹ, ᱮᱱᱠᱷᱟᱱ ᱛᱟᱹᱯᱩᱜ ᱜᱮ ᱛᱟᱦᱮᱱᱟ᱾ ᱡᱟᱦᱟᱸ ᱞᱮᱠᱟ ᱱᱚᱰᱮ ᱞᱮᱸᱰᱮᱫ, ᱞᱮᱸᱰᱮᱫ ᱫᱚ ᱢᱤᱫᱴᱟᱝ ᱱᱟᱣᱩᱱ ᱠᱟᱱᱟ, ᱧᱩᱱᱩᱢ ᱯᱟᱹᱨᱤᱥ ᱠᱟᱱᱟ, ᱧᱩᱛᱩᱢ ᱠᱟᱱᱟ᱾ ᱟᱫᱚ ᱱᱚᱣᱟ ᱫᱚ ᱡᱟᱦᱟᱸ ᱨᱮᱜᱮ ᱵᱚᱱ ᱚᱞᱟ, ᱟᱵᱚ ᱫᱚ ᱞᱮᱸᱰᱮᱫ ᱜᱮᱵᱚᱱ ᱚᱞᱟ᱾ ᱱᱚᱣᱟ ᱩᱫ ᱨᱮᱫᱚ ᱚᱦᱚᱫ ᱫᱚ ᱵᱟᱵᱚ ᱞᱟᱜᱟᱣᱟ᱾ ᱚᱱᱠᱟ ᱜᱮ ᱦᱩᱭᱩᱜ ᱠᱟᱱᱟ ᱟᱸᱜᱟ, ᱢᱩ ᱴᱩᱰᱟᱹᱜ ᱞᱟᱜᱟᱜ ᱠᱷᱟᱱ ᱫᱚ ᱟᱸᱜᱟ, ᱟᱨ ᱵᱟᱝᱠᱷᱟᱱ ᱫᱚ ᱟᱝᱜᱟ᱾ ᱟᱫᱚ ᱟᱵᱚ ᱛᱤᱱ ᱡᱚᱦᱚᱜ ᱵᱚ ᱨᱚᱲᱮᱭᱟ, ᱚᱱᱟ ᱫᱚ ᱢᱩ ᱛᱮᱜᱮ ᱵᱚ ᱟᱲᱟᱝ ᱦᱚᱪᱚᱭᱮᱜᱼᱟ, ᱟᱸᱜᱟ, ᱢᱩ ᱴᱩᱰᱟᱹᱜ ᱜᱮᱵᱚᱱ ᱞᱟᱜᱟᱣᱟ᱾ ᱟᱨ ᱚᱝ ᱵᱚ ᱞᱟᱜᱟᱣ ᱞᱮᱠᱷᱟᱱ ᱚᱱᱟ ᱫᱚ ᱱᱟᱦᱟᱜ ᱟᱝᱜᱟ ᱢᱮᱱᱛᱮ ᱟᱲᱟᱝᱚᱜ ᱠᱟᱱᱟ, ᱚᱱᱠᱟ ᱫᱚ ᱵᱟᱵᱚ ᱟᱲᱟᱝ ᱦᱚᱪᱚᱭᱟ, ᱟᱵᱚ ᱫᱚᱵᱚ ᱟᱲᱟᱝ ᱦᱚᱪᱚᱭᱮᱜᱼᱟ ᱟᱸᱜᱟ᱾ ᱟᱸᱜᱟ ᱢᱟᱨᱥᱟᱞ ᱦᱟᱸᱜ ᱧᱩᱛ ᱠᱚ ᱪᱟᱵᱟᱭᱮᱱ ᱛᱟᱭᱚᱢ, ᱥᱮᱛᱟᱜᱚᱜ ᱠᱟᱱᱟ ᱛᱤᱱ ᱡᱚᱦᱚᱜ ᱵᱚ ᱢᱮᱱᱟ, ᱟᱸᱜᱟᱭᱮᱱᱟ ᱢᱮᱱᱛᱮ ᱵᱚ ᱢᱮᱱᱟ, ᱚᱱᱟ ᱟᱸᱜᱟ᱾ ᱟᱨ ᱟᱸᱜᱮᱱ, ᱟᱸᱜᱮᱱ ᱦᱚᱸ ᱟᱵᱚ ᱫᱚ ᱢᱩ ᱛᱮᱜᱮ ᱵᱚ ᱟᱲᱟᱝ ᱦᱚᱪᱚᱭᱮᱜᱼᱟ, ᱟᱸᱜᱮᱱ, ᱵᱟᱝᱠᱷᱟᱱ ᱱᱚᱣᱟ ᱫᱚ ᱟᱲᱟᱝᱚᱜ ᱠᱟᱱᱟ ᱟᱝᱜᱮᱱ᱾ ᱢᱩ ᱴᱩᱰᱟᱹᱜ ᱡᱟᱭᱜᱟ ᱨᱮ ᱡᱩᱫᱤ ᱚᱝ ᱵᱚ ᱞᱟᱜᱟᱣ ᱠᱮᱜᱼᱟ, ᱮᱱᱠᱷᱟᱱ ᱚᱸᱰᱮ ᱫᱚ ᱟᱝᱜᱮᱱ᱾ ᱚᱱᱟ ᱫᱚ ᱦᱩᱭᱩᱜ ᱠᱟᱱᱟ ᱟᱝᱜᱮᱱ᱾ ᱟᱝᱜᱮᱱ ᱫᱚ ᱱᱟᱦᱟᱜ ᱚᱱᱮ ᱵᱚ ᱢᱮᱱᱟ ᱡᱮ ᱵᱚᱸᱜᱟ ᱵᱩᱨᱩ ᱠᱚ ᱡᱩᱫᱤ ᱢᱟᱹᱱᱢᱤ ᱦᱚᱲ ᱠᱚ ᱛᱤᱱ ᱡᱚᱦᱚᱜ ᱠᱚ ᱠᱩᱢᱵᱽᱲᱩ ᱠᱚᱣᱟ, ᱚᱱᱠᱟᱱᱟᱜ ᱟᱵᱚᱣᱟᱜ ᱢᱮᱱᱟᱜ ᱟᱠᱟᱫ ᱠᱟᱛᱷᱟ ᱨᱮ, ᱚᱱᱟ ᱫᱚ ᱱᱟᱦᱟᱜ ᱠᱩᱢᱵᱽᱲᱩ ᱫᱚ ᱵᱟᱵᱚᱱ ᱢᱮᱱᱟ᱾ ᱡᱩᱫᱤ ᱟᱫ ᱮᱱᱟᱭ, ᱚᱠᱟ ᱠᱚᱨᱮ ᱟᱫ ᱮᱱᱟᱭ, ᱵᱟᱵᱚᱱ ᱧᱟᱢ ᱞᱮᱫᱮᱭᱟ, ᱮᱱᱠᱷᱟᱱ ᱵᱚ ᱢᱮᱱᱟ ᱡᱮ ᱯᱟᱞᱮ ᱵᱚᱸᱜᱟ ᱵᱩᱨᱩ ᱠᱚ ᱤᱫᱤ ᱠᱮᱫᱮᱭᱟ᱾ ᱟᱫᱚ ᱩᱱ ᱡᱚᱦᱚᱜ ᱫᱚᱵᱚᱱ ᱢᱮᱱᱟ ᱟᱝᱜᱮᱱ ᱮᱱᱟᱭ᱾ ᱚᱱᱮ ᱫᱟᱜ ᱠᱚᱨᱮ ᱠᱷᱚᱱ ᱠᱚ ᱟᱫᱚᱜᱼᱟ, ᱥᱮᱫᱟᱭ ᱦᱟᱸᱜ ᱠᱟᱹᱦᱱᱤ ᱠᱚᱨᱮ ᱮᱢᱟᱱ ᱠᱟᱛᱷᱟ ᱠᱚᱨᱮ ᱛᱟᱦᱮᱸ ᱠᱟᱱᱟ᱾ ᱫᱟᱜ ᱠᱚᱨᱮ ᱠᱷᱚᱱ ᱦᱚᱲ ᱠᱚ ᱟᱫᱚᱜᱼᱟ, ᱛᱩᱯᱩ ᱜᱷᱟᱴ ᱠᱚᱨᱮ ᱠᱷᱚᱱ ᱠᱚ ᱟᱫᱚᱜᱼᱟ, ᱛᱩᱯᱩᱱ ᱜᱷᱟᱴ ᱠᱚᱨᱮ ᱠᱷᱚᱱ᱾ ᱟᱫᱚ ᱵᱚᱱ ᱢᱮᱱᱟ ᱟᱝᱜᱮᱱ ᱠᱮᱫᱮᱭᱟ ᱠᱚ ᱥᱮ ᱟᱝᱜᱮᱱ ᱮᱱᱟᱭ ᱩᱱᱤ ᱫᱚ, ᱢᱟᱱᱮ ᱟᱫ ᱮᱱᱟᱭ, ᱵᱚᱸᱜᱟ ᱵᱩᱨᱩ ᱠᱚ ᱤᱫᱤ ᱠᱮᱫᱮᱭᱟ᱾ ᱚᱱᱮ ᱚᱱᱟ ᱟᱹᱲᱟᱹ ᱱᱚᱰᱮ ᱫᱚ᱾ ᱟᱫᱚ ᱱᱚᱣᱟ ᱛᱤᱱ ᱡᱚᱦᱚᱜ ᱵᱚ ᱨᱚᱲᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚ ᱟᱲᱟᱝ ᱦᱚᱪᱚᱭᱮᱜᱼᱟ, ᱟᱝᱜᱮᱱ᱾ ᱟᱝᱜᱮᱱ ᱫᱚ ᱵᱟᱝᱟ, ᱢᱟᱱᱮ ᱢᱩ ᱴᱩᱰᱟᱹᱜ ᱜᱮᱵᱚᱱ ᱞᱟᱜᱟᱣᱟ, ᱨᱟᱲᱟᱝ ᱠᱮᱪᱮᱫ ᱟᱲᱟᱝ ᱚᱝ ᱫᱚ ᱵᱟᱝᱟ ᱱᱚᱣᱟ ᱟᱹᱲᱟᱹ ᱨᱮᱫᱚ᱾ ᱚᱱᱠᱟᱜᱮ ᱟᱝᱜᱽᱨᱟ᱾ ᱟᱝᱜᱽᱨᱟ ᱨᱮᱦᱚᱸ ᱟᱵᱚ ᱱᱚᱰᱮ ᱵᱟᱨᱭᱟ ᱵᱮᱵᱚᱦᱟᱨ ᱵᱚᱱ ᱧᱮᱞ ᱢᱟ, ᱢᱤᱫᱴᱟᱝ ᱦᱩᱭᱩᱜ ᱠᱟᱱᱟ ᱢᱩ ᱴᱩᱰᱟᱹᱜ, ᱫᱚᱥᱨᱟ ᱦᱩᱭᱩᱜ ᱠᱟᱱᱟ ᱚᱦᱚᱫ ᱨᱮᱱᱟᱜ ᱵᱮᱵᱚᱦᱟᱨ᱾ ᱟᱨ ᱱᱚᱣᱟ ᱟᱹᱲᱟᱹ ᱫᱚ ᱟᱵᱚ ᱱᱚᱝᱠᱟ ᱜᱮᱵᱚᱱ ᱚᱞᱟ᱾ ᱱᱚᱣᱟ ᱢᱤᱫᱴᱟᱝ ᱱᱟᱣᱩᱱ ᱠᱟᱱᱟ᱾ ᱱᱟᱣᱩᱱ ᱠᱟᱱ ᱠᱷᱟᱹᱛᱤᱨ ᱛᱮ ᱱᱚᱣᱟ ᱟᱹᱲᱟᱹ ᱦᱚᱸ ᱜᱚᱴᱟ ᱜᱮ ᱱᱚᱝᱠᱟ ᱜᱮ ᱵᱮᱵᱚᱦᱟᱨᱚᱜᱼᱟ᱾ ᱟᱝᱜᱽᱨᱟ, ᱟ, ᱟᱝ ᱜᱮ ᱟᱲᱟᱝᱚᱜ ᱠᱟᱱᱟ, ᱟᱝᱜᱽᱨᱟ᱾ ᱟᱨ ᱵᱟᱝᱠᱷᱟᱱ ᱫᱚ ᱟᱝᱜᱽᱨᱟ᱾ ᱡᱩᱫᱤ ᱟᱵᱚ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱚᱞ ᱵᱚ ᱞᱟᱜᱟᱣᱟ, ᱚᱸᱰᱮ ᱫᱚ ᱟᱝᱜᱽᱨᱟ᱾ ᱢᱟᱱᱮ ᱪᱮᱫ ᱱᱟᱦᱟᱜ ᱠᱟᱹᱴᱤᱡ ᱠᱮᱴᱮᱡ ᱫᱷᱟᱨᱟ ᱡᱳᱨ ᱛᱮ ᱟᱲᱟᱝᱚᱜ ᱠᱟᱱᱟ ᱛᱤᱱ ᱡᱚᱦᱚᱜ ᱟᱵᱚ ᱢᱩ ᱴᱩᱰᱟᱹᱜ ᱡᱟᱭᱜᱟ ᱨᱮ ᱚᱝ ᱵᱚᱱ ᱞᱟᱜᱟᱣᱮᱜᱼᱟ, ᱟᱝᱜᱽᱨᱟ᱾ ᱟᱨ ᱱᱚᱰᱮ ᱚᱜ ᱨᱮ ᱟᱵᱚ ᱚᱦᱚᱫ ᱵᱚ ᱞᱟᱜᱟᱣᱮᱜᱼᱟ, ᱡᱩᱫᱤ ᱟᱵᱚ ᱚᱦᱚᱫ ᱵᱟᱵᱚ ᱞᱟᱜᱟᱣᱟ, ᱮᱱᱠᱷᱟᱱ ᱫᱚ ᱚᱸᱰᱮ ᱫᱚ ᱛᱟᱹᱠᱩᱜ ᱜᱮ ᱟᱲᱟᱝᱚᱜᱼᱟ, ᱚᱱᱟ ᱦᱩᱭᱩᱜ ᱠᱟᱱᱟ ᱟᱜ ᱨᱟ, ᱟᱜ᱾ ᱚᱜ ᱫᱚ ᱛᱟᱹᱠᱩᱜ ᱜᱮᱭᱟ, ᱢᱟᱱᱮ ᱪᱮᱫ ᱱᱟᱦᱟᱜ ᱛᱟᱹᱠᱩᱜ ᱠᱮᱪᱮᱫ ᱟᱲᱟᱝ ᱚᱞ ᱠᱟᱱᱟ᱾ ᱟᱫᱚ ᱡᱩᱫᱤ ᱱᱚᱰᱮ ᱚᱦᱚᱫ ᱵᱟᱹᱱᱩᱜ ᱟᱱᱟ ᱥᱮ ᱨᱟᱦᱟ ᱟᱲᱟᱝ ᱵᱟᱹᱱᱩᱜ ᱟᱱᱟ, ᱮᱱᱠᱷᱟᱱ ᱱᱤᱛᱚᱜ ᱦᱚᱸ ᱱᱚᱰᱮ ᱫᱚ ᱛᱟᱹᱠᱩᱜ ᱜᱮᱭᱟ᱾ ᱟᱫᱚ ᱡᱩᱫᱤ ᱟᱝᱜᱽᱨᱟ ᱟᱹᱲᱟᱹ ᱨᱮ ᱡᱩᱫᱤ ᱟᱵᱚ ᱚᱦᱚᱫ ᱵᱟᱵᱚ ᱞᱟᱜᱟᱣ ᱞᱮᱭᱟ, ᱮᱱᱠᱷᱟᱱ ᱚᱱᱟ ᱫᱚ ᱛᱟᱵᱚ ᱟᱲᱟᱝᱚᱜᱼᱟ ᱟᱜ ᱨᱟ, ᱟᱝᱜᱽᱨᱟ ᱫᱚ ᱵᱟᱝᱟ᱾ ᱟᱝᱜᱽᱨᱟ ᱢᱤᱫᱴᱟᱝ ᱦᱟᱸᱜ ᱡᱟᱦᱟᱸ ᱢᱤᱫᱴᱟᱝ ᱪᱚᱨᱚᱠ ᱥᱟᱺᱦᱤᱡ ᱟᱵᱚ ᱟᱹᱲᱟᱹ ᱥᱮ ᱚᱱᱟ ᱢᱤᱫᱴᱟᱝ ᱚᱱᱠᱟ ᱵᱚ ᱟᱲᱟᱝ ᱦᱚᱪᱚ ᱨᱮᱱᱟᱜ ᱞᱟᱹᱠᱛᱤ ᱢᱮᱱᱟᱜᱼᱟ᱾ ᱟᱫᱚ ᱚᱦᱚᱫ ᱵᱟᱝ ᱞᱟᱜᱟᱣ ᱞᱮᱠᱷᱟᱱ ᱚᱱᱟ ᱫᱚ ᱟᱲᱟᱝᱚᱜᱼᱟ ᱟᱜ-ᱨᱟ᱾ ᱟᱫᱚ ᱱᱚᱣᱟ ᱫᱚ ᱞᱟᱹᱠᱛᱤ ᱠᱟᱱᱟ ᱡᱮ ᱟ ᱨᱮ ᱢᱩ ᱴᱩᱰᱟᱹᱜ, ᱚ ᱨᱮ ᱚᱦᱚᱫ, ᱱᱚᱣᱟ ᱠᱤᱱ ᱫᱚ ᱱᱤᱦᱟᱹᱛᱤ ᱜᱮ ᱱᱚᱣᱟ ᱟᱹᱲᱟᱹ ᱫᱚ ᱞᱟᱜᱟᱛᱚᱜᱼᱟ᱾ ᱛᱚᱵᱮᱭᱮᱱᱟ ᱱᱚᱣᱟ ᱟᱹᱲᱟᱹ ᱨᱮᱱᱟᱜ ᱟᱲᱟᱝ ᱫᱚ ᱪᱚᱨᱚᱠ ᱟᱸᱡᱚᱢᱚᱜᱼᱟ, ᱟᱝᱜᱽᱨᱟ᱾ ᱟᱸᱡᱽᱞᱮ, ᱟᱸᱡᱽᱞᱮ ᱛᱤᱱ ᱡᱚᱠᱷᱚᱱ ᱦᱟᱸᱜ ᱵᱟᱹᱲᱛᱤ ᱤᱭᱟᱹ ᱠᱟᱛᱮ ᱵᱚᱱ ᱪᱮᱫ ᱦᱟᱸᱜ ᱪᱮᱛᱟᱱ ᱥᱮᱫ ᱤᱭᱟᱹ ᱠᱟᱛᱮ ᱵᱚᱱ ᱫᱚᱦᱚᱭᱟ, ᱟᱸᱡᱽᱞᱮ, ᱚᱱᱟ ᱫᱚ ᱟᱸᱡᱽᱞᱮ ᱦᱟᱸᱜ ᱵᱚ ᱡᱟᱦᱟᱱᱟᱜ ᱟᱛᱟᱝ ᱞᱮᱠᱟ, ᱟᱫᱚ ᱟᱸᱡᱽᱞᱮ ᱵᱚᱱ ᱢᱮᱱᱮᱜᱼᱟ᱾ ᱟᱫᱚ ᱟᱸᱡᱽᱞᱮ ᱦᱚᱸ ᱱᱚᱣᱟ ᱦᱚᱸ ᱢᱩ ᱛᱮ ᱟᱲᱟᱝᱚᱜ ᱠᱟᱱᱟ ᱟᱨ ᱟᱡ ᱱᱟᱦᱟᱜ ᱡᱟᱦᱟᱸ ᱛᱟᱹᱯᱩ ᱠᱮᱪᱮᱫ ᱟᱲᱟᱝᱚᱜ, ᱱᱚᱣᱟ ᱫᱚ ᱯᱟᱨᱦᱟᱲ ᱜᱮ ᱟᱲᱟᱝᱚᱜ ᱠᱟᱱᱟ᱾ ᱚᱱᱟᱛᱮ ᱢᱩ ᱴᱩᱰᱟᱹᱜ ᱞᱟᱜᱟᱛᱚᱜᱼᱟ ᱟᱨ ᱟᱡ ᱨᱮ ᱚᱦᱚᱫ ᱞᱟᱜᱟᱛᱚᱜᱼᱟ, ᱟᱸᱡᱽᱞᱮ᱾ ᱟᱨ ᱵᱟᱠᱷᱟᱱ ᱱᱚᱜᱼᱚ ᱱᱚᱝᱠᱟ ᱡᱚᱡᱚᱢ ᱯᱟᱦᱴᱟ ᱨᱮ ᱡᱩᱫᱤ ᱱᱚᱝᱠᱟ ᱵᱚᱱ ᱚᱞᱟ, ᱟᱡ ᱞᱮ, ᱟᱡ, ᱟᱡ ᱫᱚ ᱵᱟᱝ ᱢᱮᱱᱚᱜ ᱠᱟᱱᱟ, ᱱᱚᱰᱮ ᱫᱚ ᱚᱦᱚᱫ ᱵᱟᱝ ᱞᱟᱜᱟᱣ ᱟᱠᱟᱱ ᱠᱷᱟᱹᱛᱤᱨ ᱛᱮ ᱟᱡ ᱞᱮ᱾ ᱟᱸᱡᱽᱞᱮ, ᱟᱸᱡᱽᱞᱮ ᱢᱟᱱᱮ ᱱᱚᱰᱮ ᱦᱟᱸᱜ ᱡᱟᱦᱟᱸ ᱤᱧ ᱞᱟᱜᱟᱣ ᱟᱠᱟᱱᱟ ᱢᱩ ᱴᱩᱰᱟᱹᱜ ᱡᱟᱭᱜᱟ ᱨᱮ, ᱚᱱᱟ ᱫᱚ ᱡᱳᱨ ᱛᱮ ᱟᱲᱟᱝᱚᱜ ᱠᱟᱱᱟ ᱱᱚᱰᱮ ᱫᱚ᱾ ᱟᱫᱚ ᱱᱚᱰᱮ ᱫᱚ ᱟᱵᱚ ᱫᱚ ᱢᱩ ᱛᱮᱠᱚ ᱟᱲᱟᱝ ᱦᱚᱪᱚ ᱠᱷᱟᱹᱛᱤᱨ ᱛᱮ ᱢᱩ ᱴᱩᱰᱟᱹᱜ ᱵᱚ ᱞᱟᱜᱟᱣᱟ᱾ ᱟᱸᱡᱽᱞᱮ ᱫᱚ ᱵᱟᱝᱟ, ᱟᱸᱡᱽᱞᱮ, ᱟᱸᱡᱽᱞᱮ᱾ ᱢᱟᱱᱮ ᱢᱩ ᱛᱮᱜᱮ ᱟᱲᱟᱝᱚᱜᱼᱟ᱾ ᱟᱫᱚ ᱱᱚᱣᱟ ᱟᱹᱲᱟᱹ ᱛᱤᱱ ᱡᱚᱠᱷᱚᱱ ᱵᱚ ᱚᱞᱟ, ᱚᱸᱰᱮ ᱫᱚ ᱢᱩ ᱴᱩᱰᱟᱹᱜ ᱵᱚ ᱞᱟᱜᱟᱣᱟ, ᱟᱡ ᱨᱮ ᱚᱦᱚᱫ ᱵᱚ ᱞᱟᱜᱟᱣᱟ᱾ ᱟᱸᱡᱽᱞᱮ᱾ ᱟᱸᱥ ᱵᱚ ᱚᱞᱟ, ᱵᱟᱠᱷᱟᱱ ᱟᱥᱟ ᱦᱚᱸᱵᱚ ᱚᱞᱟ᱾ ᱟᱹᱰᱤ ᱜᱟᱱ ᱦᱚᱲ ᱜᱮ ᱟᱥᱟ, ᱟᱸᱥ ᱛᱤᱧ ᱢᱮᱱᱟᱜᱼᱟ, ᱟᱥᱟ ᱛᱤᱧ ᱢᱮᱱᱟᱜᱼᱟ᱾ ᱟᱸᱥ ᱛᱤᱱ ᱡᱚᱦᱚᱜ ᱵᱚ ᱢᱮᱱᱮᱜᱼᱟ, ᱟᱵᱚ ᱱᱟᱦᱟᱜ ᱥᱟᱱᱛᱟᱲ ᱛᱮᱭᱟᱜ ᱠᱷᱟᱹᱴᱤ ᱟᱹᱲᱟᱹ ᱫᱚ ᱦᱩᱭᱩᱜ ᱠᱟᱱᱟ ᱟᱸᱥ ᱜᱮ, ᱡᱟᱦᱟᱸ ᱫᱚ ᱟᱵᱚ ᱢᱩ ᱛᱮᱵᱚ ᱟᱲᱟᱝ ᱦᱚᱪᱚᱭᱟ᱾ ᱢᱩ ᱛᱮᱵᱚ ᱟᱲᱟᱝ ᱦᱚᱪᱚᱭ ᱠᱷᱟᱹᱛᱤᱨ ᱛᱮ ᱱᱚᱣᱟ ᱫᱚ ᱚᱞ ᱡᱚᱦᱚᱜ ᱫᱚ ᱢᱩ ᱴᱩᱰᱟᱹᱜ ᱵᱚ ᱞᱟᱜᱟᱣᱮᱜᱼᱟ, ᱟᱸᱥ, ᱟᱸᱥ᱾ ᱱᱚᱜᱼᱚ ᱱᱚᱝᱠᱟ ᱢᱟᱱᱮ ᱵᱟᱵᱚᱱ ᱚᱞ ᱜᱮᱭᱟ, ᱱᱚᱣᱟ ᱫᱚ ᱠᱤᱱᱛᱩ ᱫᱮᱠᱷᱟᱣ ᱜᱤᱧ ᱫᱮᱠᱷᱟᱣ ᱠᱟᱜᱼᱟ᱾ ᱡᱩᱫᱤ ᱚᱠᱚᱭ ᱠᱚ ᱢᱟᱱᱮ ᱠᱚᱱᱯᱷᱤᱭᱩᱡᱽ ᱦᱩᱭᱩᱜ ᱠᱟᱱᱟ, ᱢᱤᱢᱤᱫᱴᱟᱝ ᱦᱚᱲ ᱢᱩ ᱴᱩᱰᱟᱹᱜ ᱡᱟᱦᱟᱸ ᱞᱮᱠᱟ ᱟᱵᱚ ᱤᱝᱞᱤᱥ ᱠᱚᱛᱮ ᱵᱚ ᱚᱞ ᱯᱟᱹᱨᱠᱟᱹᱣ ᱟᱠᱟᱱᱟ ᱨᱳᱢᱟᱱ ᱛᱮ, ᱟᱫᱚ ᱚᱱᱟ ᱡᱩᱫᱤ ᱯᱷᱚᱞᱳ ᱠᱟᱛᱮ ᱠᱚ ᱚᱞᱟ, ᱮᱱᱠᱷᱟᱱ ᱦᱚᱲ ᱱᱚᱜᱼᱚ ᱱᱚᱝᱠᱟ ᱠᱚ ᱚᱞ ᱜᱮᱭᱟ, ANS, ᱟᱱᱥ᱾ ᱟᱫᱚ ᱱᱚᱣᱟ ᱫᱚ ᱟᱵᱚ ᱢᱩ ᱛᱮᱵᱚᱱ ᱟᱲᱟᱝ ᱦᱚᱪᱚᱭᱟ, ᱱᱚᱰᱮ ᱫᱚ ᱢᱩ ᱴᱩᱰᱟᱹᱜ ᱜᱮ ᱞᱟᱜᱟᱛᱚᱜᱼᱟ, ᱟᱸᱥ᱾ ᱤᱱᱟᱹ ᱛᱟᱭᱚᱢ ᱦᱩᱭᱩᱜ ᱠᱟᱱᱟ ᱟᱸᱫᱽᱢᱟᱸᱫᱟᱣ᱾ ᱟᱸᱫᱽᱢᱟᱸᱫᱟᱣ ᱫᱚ ᱦᱩᱭᱩᱜ ᱠᱟᱱᱟ ᱞᱚᱜᱚᱱᱚᱜᱼᱟᱭ, ᱢᱤᱫᱴᱟᱝ ᱦᱚᱲ ᱞᱚᱜᱚᱱᱚᱜᱼᱟᱭ, ᱦᱚᱨᱚᱵᱚᱨᱚᱜᱼᱟᱭ, ᱟᱸᱫᱽᱢᱟᱸᱫᱟᱣ ᱪᱟᱵᱟᱭᱮᱱᱟᱹᱧ ᱠᱚ ᱢᱮᱱᱟ, ᱟᱸᱫᱽᱢᱟᱸᱫᱟᱣ᱾ ᱟᱫᱚ ᱱᱚᱣᱟ ᱟᱹᱲᱟᱹ ᱦᱚᱸ ᱟᱵᱚ ᱫᱚ ᱱᱚᱜᱼᱚ ᱱᱚᱝᱠᱟ ᱵᱚᱱ ᱚᱞᱟ, ᱢᱩ ᱴᱩᱰᱟᱹᱜ ᱵᱚᱱ ᱞᱟᱜᱟᱣᱟ ᱟᱨ ᱩᱫ ᱨᱮ ᱚᱦᱚᱫ ᱵᱚᱱ ᱞᱟᱜᱟᱣᱟ, ᱟᱸᱫᱽᱢᱟᱸᱫᱟᱣ᱾ ᱵᱟᱝᱠᱷᱟᱱ ᱱᱚᱜᱼᱚᱭ ᱡᱟᱦᱟᱸ ᱡᱚᱡᱚᱢ ᱯᱟᱦᱴᱟ ᱨᱮᱧ ᱚᱞ ᱟᱠᱟᱫ, ᱱᱚᱣᱟ ᱫᱚ ᱱᱟᱦᱟᱜ ᱦᱩᱲᱟᱹᱜ ᱜᱮᱭᱟ᱾ ᱟᱱᱫ ᱢᱟᱫᱟᱣ, ᱟᱱᱫ ᱢᱟᱫᱟᱣ, ᱱᱚᱣᱟ ᱫᱚ ᱡᱳᱨ ᱛᱮ ᱟᱲᱟᱝᱚᱜ ᱠᱟᱱᱟ, ᱟᱨ ᱱᱚᱣᱟ ᱦᱩᱭᱩᱜ ᱠᱟᱱᱟ ᱟᱫ ᱢᱟᱫᱟᱣ, ᱟᱫ᱾ ᱪᱮᱫᱟᱜ ᱥᱮ ᱩᱫ ᱨᱮ ᱚᱦᱚᱫ ᱵᱟᱹᱱᱩᱜᱼᱟ᱾ ᱟᱫ ᱢᱟᱫᱟᱣ᱾ ᱟᱫᱚ ᱱᱚᱣᱟ ᱟᱹᱲᱟᱹ ᱛᱤᱱ ᱡᱚᱦᱚᱜ ᱵᱚ ᱚᱞᱟ, ᱟᱵᱚ ᱫᱚ ᱱᱚᱜᱼᱚ ᱱᱚᱣᱟ ᱡᱟᱦᱟᱱᱟᱜ ᱞᱤᱞ ᱨᱚᱝ ᱛᱮᱧ ᱚᱞ ᱟᱠᱟᱫ, ᱵᱚᱱ ᱚᱞᱟ, ᱟᱸᱫ ᱢᱟᱫᱟᱣ᱾ ᱤᱱᱟᱹ ᱛᱟᱭᱚᱢ ᱠᱟᱱᱟ ᱟᱱᱰᱨᱟ, ᱟᱱᱰᱨᱟ, ᱟᱱᱰᱨᱟ ᱫᱚ ᱱᱟᱦᱟᱜ ᱡᱟᱦᱟᱸ ᱢᱤᱫᱴᱟᱝ ᱴᱟᱭᱤᱴ ᱫᱷᱟᱨᱟ ᱛᱟᱦᱮᱱᱟ, ᱚᱱᱟ ᱫᱚ ᱟᱱᱰᱨᱟ ᱵᱚᱱ ᱢᱮᱱᱟ᱾ ᱚᱱᱟ ᱦᱚᱸ ᱟᱵᱚ ᱫᱚ ᱛᱤᱱ ᱡᱚᱦᱚᱜ ᱵᱚ ᱨᱚᱲᱟ, ᱢᱩ ᱛᱮᱜᱮ ᱢᱟᱲᱟᱝ ᱦᱚᱪᱚᱭᱟ, ᱟᱱᱰᱨᱟ᱾ ᱟᱫᱚ ᱢᱩ ᱴᱩᱰᱟᱹᱜ ᱜᱮ ᱞᱟᱜᱟᱛᱚᱜᱼᱟ᱾ ᱟᱱᱰᱨᱟ ᱫᱚ ᱵᱟᱝᱟ, ᱡᱟᱦᱟᱸ ᱞᱮᱠᱟ ᱱᱚᱰᱮ N ᱤᱧ ᱞᱟᱜᱟᱣ ᱠᱟᱜᱼᱟ, ᱟᱱᱰᱨᱟ᱾ ᱟᱸᱴ, ᱟᱸᱴ ᱢᱟᱱᱮ ᱫᱚ ᱱᱟᱦᱟᱜ ᱠᱚᱴᱷᱤᱱ ᱫᱷᱟᱨᱟ, ᱡᱟᱦᱟᱱᱟᱜ ᱢᱩᱥᱠᱤᱞᱟ, ᱦᱟᱨᱰ᱾ ᱤᱝᱞᱤᱥ ᱛᱮᱫᱚ ᱵᱚᱱ ᱢᱮᱱᱮᱫᱼᱟ ᱦᱟᱨᱰ᱾ ᱟᱫᱚ ᱱᱚᱣᱟ ᱛᱤᱱ ᱡᱚᱦᱚᱜ ᱵᱚᱱ ᱢᱮᱱᱮᱫᱼᱟ, ᱱᱚᱣᱟ ᱦᱚᱸ ᱢᱩ ᱛᱮᱜᱮ ᱵᱚ ᱟᱲᱟᱝ ᱦᱚᱪᱚᱭᱮᱫᱼᱟ, ᱟᱸᱴ᱾ ᱟᱸᱴ ᱜᱮᱭᱟ, ᱢᱩᱥᱠᱤᱞ ᱜᱮᱭᱟ, ᱦᱟᱨᱠᱮᱛ ᱜᱮᱭᱟ, ᱟᱸᱴ, ᱚᱱᱟ ᱟᱹᱲᱟᱹ ᱱᱟᱦᱟᱜ, ᱚᱱᱟ ᱨᱮᱦᱚᱸ ᱢᱩ ᱴᱩᱰᱟᱹᱜ ᱜᱮᱵᱚ ᱞᱟᱜᱟᱣᱟ᱾ ᱤᱱᱟᱹ ᱛᱟᱭᱚᱢ ᱱᱚᱣᱟ ᱠᱚᱸᱫᱟ, ᱠᱚᱸᱫᱟ ᱫᱚ ᱱᱟᱦᱟᱜ ᱠᱚᱲᱟ ᱦᱚᱯᱚᱱ ᱠᱚ ᱡᱟᱦᱟᱸᱭ ᱵᱟᱠᱚ ᱨᱚᱲ ᱫᱟᱲᱮᱭᱟᱜᱼᱟ, ᱩᱱᱠᱩ ᱫᱚ ᱠᱚᱸᱫᱟ ᱢᱮᱱᱛᱮ ᱵᱚᱱ ᱢᱮᱛᱟ ᱠᱚᱣᱟ, ᱠᱚᱸᱫᱟ᱾ ᱟᱫᱚ ᱠᱚᱸᱫᱟ ᱛᱤᱱ ᱡᱚᱦᱚᱜ ᱵᱚᱱ ᱢᱮᱱᱮᱜᱼᱟ, ᱱᱚᱣᱟ ᱟᱹᱲᱟᱹ ᱦᱚᱸ ᱟᱵᱚ ᱫᱚ ᱢᱩ ᱛᱮᱜᱮ ᱵᱚᱱ ᱟᱲᱟᱝ ᱦᱚᱪᱚᱭᱮᱜᱼᱟ, ᱚᱱᱟ ᱠᱷᱟᱹᱛᱤᱨ ᱢᱩ ᱴᱩᱰᱟᱹᱜ ᱞᱟᱜᱟᱛᱚᱜᱼᱟ, ᱠᱚᱸᱫᱟ᱾ ᱱᱚᱣᱟ ᱦᱩᱭᱩᱜ ᱠᱟᱱᱟ ᱠᱚᱸᱫᱟ, ᱠᱚᱸᱫᱟ, ᱠᱚᱸᱫᱟ᱾ ᱠᱩᱸᱫᱤ, ᱠᱩᱸᱫᱤ ᱦᱩᱭᱩᱜ ᱠᱟᱱᱟ ᱠᱩᱲᱤ ᱠᱚ ᱡᱟᱦᱟᱸᱭ ᱵᱟᱠᱚ ᱨᱚᱲ ᱫᱟᱲᱮᱭᱟᱜᱼᱟ, ᱩᱱᱠᱩ ᱫᱚ ᱠᱩᱸᱫᱤ ᱵᱚᱱ ᱢᱮᱛᱟ ᱠᱚ ᱠᱟᱱᱟ᱾ ᱱᱚᱣᱟ ᱦᱚᱸ ᱢᱩ ᱛᱮᱜᱮ ᱟᱲᱟᱝᱚᱜ ᱠᱟᱱᱟ, ᱠᱩᱸᱫᱤ, ᱵᱟᱠᱷᱟᱱ ᱫᱚ ᱠᱩᱱᱫᱤ, ᱠᱩᱸᱫᱤ, ᱠᱩᱱᱫᱤ᱾ ᱠᱷᱚᱸᱡᱟ, ᱡᱟᱦᱟᱱᱟᱜ ᱠᱚᱵᱚ ᱠᱷᱚᱸᱡᱟᱭᱟ ᱟᱵᱚ, ᱵᱟᱵᱮᱨ ᱠᱚᱵᱚ ᱠᱷᱚᱸᱡᱟᱭᱟ, ᱜᱟᱹᱴ ᱟᱵᱚᱱ ᱢᱤᱫ ᱴᱷᱮᱱ, ᱚᱱᱟ ᱫᱚ ᱠᱷᱚᱸᱡᱟ ᱵᱚ ᱢᱮᱛᱟᱜ ᱠᱟᱱᱟ᱾ ᱟᱫᱚ ᱠᱷᱚᱸᱡᱟ ᱛᱤᱱ ᱡᱚᱦᱚᱜ ᱵᱚ ᱢᱮᱱᱮᱜᱼᱟ, ᱱᱚᱣᱟ ᱦᱚᱸ ᱢᱩ ᱛᱮᱜᱮ ᱵᱚ ᱟᱲᱟᱝ ᱦᱚᱪᱚᱭᱮᱜᱼᱟ, ᱠᱷᱚᱸᱡᱟ, ᱵᱟᱠᱷᱟᱱ ᱫᱚ ᱠᱷᱚᱧᱡᱟ᱾ ᱱᱚᱣᱟ ᱡᱩᱫᱤ ᱵᱚᱱ ᱱᱚᱝᱠᱟ ᱵᱚᱱ ᱚᱞᱟ, ᱧ ᱵᱚ ᱞᱟᱜᱟᱣᱟ ᱢᱩ ᱴᱩᱰᱟᱹᱜ ᱡᱟᱭᱜᱟ ᱨᱮ, ᱚᱱᱟ ᱫᱚ ᱦᱩᱭᱩᱜ ᱠᱟᱱᱟ ᱠᱷᱚᱧᱡᱟ᱾ ᱚᱱᱟ ᱦᱩᱭᱩᱜ ᱠᱟᱱᱟ ᱠᱷᱚᱸᱡᱟ᱾ ᱠᱷᱚᱸ, ᱠᱷᱚᱧ᱾ ᱚᱸᱰᱮᱱᱟᱜ ᱪᱮᱫ ᱟᱲᱟᱝ ᱦᱚᱸ ᱵᱷᱮᱜᱟᱨᱚᱜ ᱠᱟᱱᱟ, ᱥᱟᱶᱛᱮ ᱢᱚᱪᱟ ᱨᱮᱱᱟᱜ ᱡᱟᱦᱟᱸ ᱟᱵᱚ ᱢᱤᱫᱴᱮᱱ ᱵᱚ ᱨᱚᱲᱮᱜᱼᱟ, ᱟᱵᱚ ᱞᱩᱴᱤ ᱠᱚ ᱚᱠᱟ ᱞᱮᱠᱟ ᱚᱠᱟᱨᱮ ᱵᱚᱱ ᱵᱷᱤᱲᱟᱹᱣ ᱦᱚᱪᱚᱭᱟ, ᱚᱱᱟ ᱦᱚᱸ ᱵᱷᱮᱜᱟᱨᱚᱜ ᱠᱟᱱᱟ᱾ ᱠᱷᱚ ᱨᱮᱫᱚ ᱱᱟᱦᱟᱜ ᱞᱩᱴᱤ ᱫᱚ ᱛᱟᱞᱟᱨᱮ ᱛᱟᱦᱮᱱ ᱠᱟᱱᱟ ᱟᱨ ᱦᱟᱸᱰᱮ ᱠᱷᱟᱱ ᱫᱚ ᱪᱚᱪᱚᱜ ᱠᱟᱱᱟ, ᱠᱷᱚᱧ᱾ ᱚᱱᱟ ᱦᱚᱸ ᱚᱱᱠᱟ ᱢᱟᱱᱮ ᱪᱮᱫ ᱞᱮᱠᱟ ᱱᱟᱦᱟᱜ ᱢᱚᱪᱟ ᱨᱮᱱᱟᱜ ᱤᱭᱟᱹ ᱦᱚᱸ ᱵᱷᱮᱜᱟᱨᱚᱜ ᱠᱟᱱᱟ, ᱚᱱᱟ ᱦᱚᱸᱵᱚᱱ ᱵᱩᱡᱷᱟᱹᱣ ᱫᱟᱲᱮᱭᱟᱜᱼᱟ᱾ ᱟᱨ ᱚᱱᱟ ᱢᱚᱪᱟ ᱨᱮᱱᱟᱜ ᱞᱩᱴᱤ ᱵᱷᱤᱲᱟᱹᱣ ᱠᱚ ᱦᱟᱱᱛᱮ ᱱᱟᱛᱮ ᱵᱷᱮᱜᱟᱨᱚᱜ ᱠᱟᱱ ᱠᱷᱟᱱ ᱫᱚ ᱚᱸᱰᱮ ᱫᱚ ᱟᱲᱟᱝ ᱦᱚᱸ ᱱᱤᱦᱟᱹᱛ ᱜᱮ ᱵᱷᱮᱜᱟᱨᱚᱜ ᱠᱟᱱᱟ᱾ ᱟᱨ ᱱᱚᱰᱮ ᱫᱚ ᱱᱟᱦᱟᱜ ᱟᱵᱚ ᱫᱚ ᱱᱚᱣᱟ ᱫᱚ ᱚᱱᱟᱛᱮ ᱠᱷᱚᱸᱡᱟ, ᱢᱟᱱᱮ ᱢᱩ ᱛᱮᱜᱮ ᱵᱚ ᱟᱲᱟᱝ ᱦᱚᱪᱚᱭᱮᱜᱼᱟ, ᱢᱩ ᱴᱩᱰᱟᱹᱜ ᱜᱮᱵᱚ ᱞᱟᱜᱟᱣᱟ ᱛᱤᱱ ᱡᱚᱦᱚᱜ ᱵᱚ ᱚᱞᱟ᱾ ᱠᱷᱚᱸᱫᱽᱨᱚᱸᱫᱽ, ᱠᱷᱚᱸᱫᱽᱨᱚᱸᱫᱽ ᱢᱤᱫᱴᱟᱝ ᱟᱹᱲᱟᱹ, ᱱᱚᱣᱟ ᱫᱚ ᱵᱤᱥᱛᱤ ᱫᱚ ᱱᱟᱦᱟᱜ ᱨᱚᱲ ᱠᱚᱨᱮ ᱫᱚ ᱵᱟᱵᱚᱱ ᱵᱮᱵᱚᱦᱟᱨᱟ, ᱛᱚᱵᱮ ᱚᱞ ᱠᱚᱨᱮ ᱵᱮᱵᱚᱦᱟᱨᱮᱜᱼᱟ ᱵᱚᱱ᱾ ᱨᱤᱥᱟᱨᱪ ᱡᱟᱦᱟᱸ ᱢᱮᱱᱟᱜᱼᱟ, ᱤᱝᱞᱤᱥ ᱛᱮ ᱢᱤᱫᱴᱟᱝ ᱟᱹᱲᱟᱹ ᱨᱤᱥᱟᱨᱪ, ᱚᱱᱟ ᱞᱟᱹᱜᱤᱫ ᱛᱮ ᱠᱷᱚᱸᱫᱽᱨᱚᱸᱫᱽ ᱵᱚ ᱵᱮᱵᱚᱦᱟᱨᱮᱜᱼᱟ ᱵᱚᱱ᱾ ᱟᱫᱚ ᱠᱷᱚᱸᱫᱽᱨᱚᱱ ᱫᱚ ᱱᱚᱰᱮ ᱱᱚᱣᱟ ᱟᱹᱰᱤ ᱢᱟᱨᱟᱝ ᱟᱹᱲᱟᱹ ᱠᱟᱱᱟ, ᱢᱩ ᱴᱩᱰᱟᱹᱜ ᱞᱟᱜᱟᱛᱚᱜ ᱠᱟᱱᱟ ᱟᱨ ᱩᱵ ᱨᱮ ᱚᱦᱚᱫ ᱞᱟᱜᱟᱛᱚᱜ ᱠᱟᱱᱟ, ᱵᱟᱨ ᱴᱷᱮᱱ᱾ ᱟᱫᱚ ᱱᱚᱣᱟ ᱛᱤᱱ ᱡᱚᱦᱚᱜ ᱟᱵᱚ ᱵᱚᱱ ᱵᱮᱵᱚᱦᱟᱨᱟ, ᱚᱞᱟᱵᱚᱱ, ᱩᱱ ᱡᱚᱦᱚᱜ ᱫᱚ ᱱᱚᱜᱼᱚ ᱱᱚᱝᱠᱟ ᱵᱚᱱ ᱚᱞ ᱢᱟ, ᱡᱮ ᱢᱩ ᱴᱩᱰᱟᱹᱜ ᱠᱷᱚᱸᱫᱽ ᱨᱚᱸᱫᱽ, ᱠᱷᱚᱸᱫᱽ ᱨᱚᱸᱫᱽ᱾ ᱱᱚᱣᱟ ᱫᱚ ᱠᱷᱚᱸᱫ ᱨᱚᱸᱫ, ᱡᱟᱦᱟᱸ ᱨᱮ ᱚᱦᱚᱫ ᱵᱟᱝ ᱞᱟᱜᱟᱣ ᱠᱟᱱᱟ, ᱠᱷᱚᱸᱫ ᱨᱚᱸᱫ, ᱟᱨ ᱦᱩᱭᱩᱜ ᱠᱟᱱᱟ ᱠᱷᱚᱸᱫᱽ ᱨᱚᱸᱫᱽ, ᱮᱱ ᱡᱩᱫᱤ ᱞᱟᱜᱟᱜ ᱠᱟᱱᱟ ᱢᱩ ᱴᱩᱰᱟᱹᱜ ᱡᱟᱭᱜᱟ ᱨᱮ, ᱛᱟᱹᱦᱩᱸ ᱢᱟᱨᱟᱝᱚᱜ ᱠᱟᱱᱟ ᱟᱹᱲᱟᱹ᱾ ᱟᱫᱚ ᱱᱚᱣᱟ ᱫᱚ ᱟᱵᱚ ᱫᱚ ᱨᱚᱲ ᱦᱚᱸ ᱢᱚᱡᱽ ᱛᱮᱜᱮ ᱵᱚᱱ ᱟᱲᱟᱝ ᱦᱚᱪᱚᱭᱟ, ᱛᱤᱱ ᱡᱚᱦᱚᱜ ᱵᱚ ᱨᱚᱲᱟ ᱠᱷᱚᱸᱫᱽᱨᱚᱸᱫᱽ᱾ ᱡᱟᱦᱟᱸ ᱛᱤᱱ ᱡᱚᱦᱚᱜ ᱵᱚ ᱚᱞᱟ, ᱩᱱ ᱡᱚᱦᱚᱜ ᱫᱚ ᱱᱚᱜᱼᱚ ᱱᱚᱝᱠᱟ ᱜᱮᱵᱚᱱ ᱚᱞ ᱢᱟ᱾ ᱤᱱᱟᱹ ᱛᱟᱭᱚᱢ ᱦᱩᱭᱩᱜ ᱠᱟᱱᱟ ᱠᱟᱸᱛ᱾ ᱠᱟᱸᱛ ᱦᱟᱸᱜ ᱡᱟᱦᱟᱸ ᱚᱲᱟᱜ ᱠᱚᱨᱮᱱᱟᱜ ᱠᱟᱸᱛ, ᱚᱱᱟ ᱫᱚ ᱟᱵᱚ ᱫᱚ ᱢᱩ ᱛᱮᱜᱮ ᱵᱚ ᱟᱲᱟᱝᱮᱜᱼᱟ, ᱠᱟᱸᱛ᱾ ᱠᱟ ᱢᱮᱱᱛᱮ ᱵᱚ ᱢᱮᱱᱮᱜᱼᱟ, ᱠᱟᱸᱛ᱾ ᱢᱩ ᱛᱮᱵᱚ ᱟᱲᱟᱝ ᱦᱚᱪᱚᱭᱮᱫ ᱠᱷᱟᱹᱛᱤᱨ ᱛᱮ ᱚᱞ ᱡᱚᱦᱚᱜ ᱫᱚ ᱢᱩ ᱴᱩᱰᱟᱹᱜ ᱵᱚ ᱞᱟᱜᱟᱣᱮᱜᱼᱟ, ᱠᱟᱸᱛ᱾ ᱱᱟᱛᱮ ᱫᱚ ᱱᱟᱦᱟᱜ ᱡᱟᱦᱟᱸ ᱟᱨᱟᱜᱟᱜ ᱛᱤᱧ ᱚᱞ ᱟᱠᱟᱜᱼᱟ, ᱚᱱᱟ ᱠᱚᱫᱚ ᱱᱟᱦᱟᱜ ᱧᱮᱞ ᱛᱟᱵᱚᱱ ᱯᱮ, ᱧᱮᱞ ᱨᱮᱦᱚᱸ ᱯᱮ ᱵᱟᱯᱮ ᱧᱮᱞ ᱨᱮᱦᱚᱸ, ᱟᱯᱮ ᱡᱩᱫᱤ ᱛᱤᱱ ᱡᱚᱦᱚᱜ ᱱᱚᱝᱠᱟᱱ ᱟᱹᱲᱟᱹ ᱯᱮ ᱚᱞᱮᱜᱼᱟ, ᱩᱱ ᱡᱚᱦᱚᱜ ᱫᱚ ᱱᱚᱣᱟ ᱡᱟᱦᱟᱸ ᱱᱤᱞ ᱨᱚᱝ ᱛᱤᱧ ᱚᱞ ᱟᱠᱟᱫ, ᱱᱚᱝᱠᱟ ᱜᱮ ᱡᱩᱫᱤ ᱴᱷᱤᱠ ᱛᱮᱯᱮ ᱚᱞ ᱠᱷᱟᱱ ᱫᱚ ᱵᱮᱥᱚᱜᱚᱜᱼᱟ᱾ ᱤᱧᱟᱹᱜ ᱵᱟᱱᱟᱨᱤᱧ ᱞᱟᱹᱭ ᱠᱷᱟᱱ ᱫᱚ ᱱᱟᱦᱟᱜ ᱚᱠᱛᱚ ᱟᱹᱰᱤ ᱜᱟᱱ ᱪᱟᱞᱟᱜ ᱠᱟᱱ ᱜᱤᱧ ᱧᱮᱞᱮᱜᱼᱟ᱾ ᱤᱱᱟᱹ ᱛᱟᱭᱚᱢ ᱦᱩᱭᱩᱜ ᱠᱟᱱᱟ ᱡᱟᱸᱜᱟ, ᱡᱟᱸᱜᱟ, ᱡᱟᱸᱜᱟ᱾ ᱱᱚᱣᱟ ᱦᱚᱸ ᱢᱩ ᱛᱮ ᱟᱲᱟᱝ ᱟᱹᱲᱟᱹ ᱠᱟᱱᱟ, ᱢᱩ ᱴᱩᱰᱟᱹᱜ ᱜᱮᱵᱚ ᱞᱟᱜᱟᱣᱟ, ᱵᱟᱠᱷᱟᱱ ᱫᱚ ᱡᱟᱸᱜᱟ, ᱡᱟᱸᱜᱟ, ᱱᱚᱣᱟ ᱦᱩᱭᱩᱜ ᱠᱟᱱᱟ ᱡᱟᱸᱜᱟ, ᱡᱟᱸᱜᱟ᱾ ᱱᱤᱡᱮ ᱦᱚᱸ ᱚᱱᱟ ᱯᱟᱲᱦᱟᱣ ᱠᱟᱛᱮ ᱵᱚ ᱧᱮᱞ ᱢᱟ, ᱮᱱᱠᱷᱟᱱ ᱫᱚ ᱚᱠᱟᱨᱮ ᱟᱲᱟᱝ ᱪᱮᱫ ᱞᱮᱠᱟᱜ ᱠᱟᱱᱟ ᱴᱷᱤᱠᱟᱹ ᱫᱟᱲᱮᱭᱟᱜᱼᱟ ᱵᱚ᱾ ᱤᱱᱟᱹ ᱛᱟᱭᱚᱢ ᱦᱩᱭᱩᱜ ᱠᱟᱱᱟ ᱡᱷᱤᱸᱜᱟᱹ᱾ ᱡᱷᱤᱸᱜᱟᱹ ᱫᱚ ᱱᱟᱦᱟᱜ ᱢᱤᱫᱴᱟᱝ ᱩᱛᱩ ᱡᱤᱱᱤᱥ, ᱚᱱᱟ ᱡᱷᱤᱸᱜᱟᱹ᱾ ᱟᱨ ᱱᱚᱣᱟ ᱦᱚᱸ ᱟᱵᱚ ᱛᱤᱱ ᱡᱚᱦᱚᱜ ᱵᱚ ᱨᱚᱲᱮᱜᱼᱟ, ᱱᱚᱣᱟ ᱦᱚᱸ ᱟᱵᱚ ᱫᱚ ᱢᱩ ᱛᱮᱵᱚ ᱟᱲᱟᱝ ᱦᱚᱪᱚᱭᱮᱜᱼᱟ ᱟᱨ ᱜᱟᱹᱦᱞᱟᱹ ᱱᱚᱰᱮ ᱠᱟᱱᱟ᱾ ᱡᱷᱤᱸᱜᱟᱹ᱾ ᱡᱷᱤᱸᱜᱟᱹ, ᱡᱷᱤᱸᱜᱟᱹ᱾ ᱵᱟᱝᱠᱷᱟᱱ ᱫᱚ ᱡᱷᱤᱸᱜᱟᱹ᱾ ᱛᱤᱱ ᱡᱚᱦᱚᱜ ᱢᱩ ᱴᱩᱰᱟᱹᱜ ᱡᱟᱭᱜᱟ ᱨᱮ ᱚᱝ ᱵᱚ ᱞᱟᱜᱟᱣᱮᱜᱼᱟ, ᱩᱱ ᱡᱚᱦᱚᱜ ᱫᱚ ᱦᱟᱱᱮ ᱱᱟᱥᱮᱱᱟᱜ ᱵᱷᱤᱛᱨᱤ ᱧᱚᱜ ᱟᱲᱟᱝᱚᱜ ᱠᱟᱱᱟ᱾ ᱡᱷᱤᱸᱜᱟᱹ, ᱡᱳᱨ ᱫᱷᱟᱨᱟ ᱛᱮ ᱟᱲᱟᱝᱚᱜ ᱠᱟᱱᱟ᱾ ᱡᱷᱤᱸᱜᱟᱹ, ᱡᱷᱤᱸᱜᱟᱹ, ᱡᱷᱤᱸᱜᱟᱹ᱾ ᱥᱚᱸᱜᱮ, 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 ᱥᱚᱸᱜᱮ᱾ ᱥᱟᱸᱜᱟᱛ, ᱥᱟᱸᱜᱟᱛ᱾ ᱱᱚᱣᱟ ᱦᱩᱭᱩᱜ ᱠᱟᱱᱟ ᱥᱟᱸᱜᱟᱛ, ᱱᱚᱣᱟ ᱦᱩᱭᱩᱜ ᱠᱟᱱᱟ ᱥᱟᱸᱜᱟᱛ᱾ ᱚᱝ ᱵᱚ ᱞᱟᱜᱟᱣᱮᱫ ᱠᱷᱟᱱ ᱫᱚ ᱜᱟᱹᱦᱤᱨ ᱫᱷᱟᱨᱟ ᱟᱲᱟᱝᱚᱜ ᱠᱟᱱᱟ᱾ ᱥᱩᱸᱜᱟᱹ, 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 ᱥᱩᱸᱜᱟᱹ᱾ ᱟᱲᱟᱝ ᱨᱮᱦᱚᱸ ᱱᱟᱦᱟᱜ ᱤᱭᱟᱹ ᱠᱟᱱᱟ, ᱢᱟᱱᱮ ᱵᱷᱮᱜᱟᱨ ᱜᱮ ᱟᱲᱟᱝᱚᱜ ᱠᱟᱱᱟ᱾ ᱥᱩᱸᱜᱟᱹ, ᱥᱩᱸᱜᱟᱹ᱾ ᱥᱮᱸᱜᱮᱞ, ᱥᱮᱸᱜᱮᱞ᱾ ᱚᱱᱟ ᱥᱮᱸᱜᱮᱞ ᱠᱚᱦᱚᱸ ᱟᱹᱰᱤ ᱦᱚᱲ ᱱᱚᱜᱼᱚ ᱱᱟ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱚᱞ ᱚᱝ ᱦᱚᱸᱠᱚ ᱵᱮᱵᱚᱦᱟᱨᱮᱫ ᱜᱮᱭᱟ᱾ ᱟᱫᱚ ᱚᱱᱟ ᱡᱩᱫᱤ ᱟᱵᱚ ᱴᱷᱟᱹᱣᱠᱟᱹ ᱥᱟᱺᱦᱤᱡ ᱚᱞ ᱥᱟᱱᱟᱭᱮᱫ ᱵᱚᱱᱟ, ᱮᱱᱠᱷᱟᱱ ᱚᱸᱰᱮ ᱫᱚ ᱢᱩ ᱴᱩᱰᱟᱹᱜ ᱜᱮ ᱞᱟᱜᱟᱣ ᱞᱟᱹᱠᱛᱤ ᱠᱟᱱᱟ᱾ ᱥᱮᱸᱜᱮᱞ, ᱥᱮᱸᱜᱮᱞ᱾ ᱦᱚᱸᱠᱟᱜ᱾ ᱰᱟᱹᱝᱨᱤ ᱠᱚ ᱛᱤᱱ ᱡᱚᱦᱚᱜ ᱡᱳᱨ ᱛᱮᱠᱚ ᱨᱟᱜᱟ, ᱢᱮᱱᱟ ᱵᱚᱱ ᱦᱚᱸᱠᱟᱭᱮᱜᱼᱟᱭ᱾ ᱰᱟᱝᱨᱟ ᱠᱚ ᱦᱚᱸᱠᱟᱭᱮᱜᱼᱟᱭ ᱵᱚ ᱢᱮᱱᱟ᱾ ᱟᱫᱚ ᱦᱚᱸᱠᱟ ᱛᱤᱱ ᱡᱚᱦᱚᱜ ᱵᱚᱱ ᱢᱮᱱᱮᱜᱼᱟ, ᱚᱱᱟ ᱫᱚ ᱢᱩ ᱛᱮᱜᱮ ᱵᱚ ᱟᱲᱟᱝ ᱦᱚᱪᱚᱭᱮᱜᱼᱟ᱾ ᱚᱞ ᱡᱚᱦᱚᱜ ᱫᱚ ᱢᱩ ᱴᱩᱰᱟᱹᱜ ᱜᱮᱵᱚ ᱞᱟᱜᱟᱣᱟ᱾ ᱦᱚᱸᱠᱟ, ᱵᱟᱝᱠᱷᱟᱱ ᱫᱚ ᱦᱚᱝᱠᱟ᱾ ᱦᱚᱝᱠᱟ, ᱦᱚᱝᱠᱟ, ᱱᱚᱣᱟ ᱦᱩᱭᱩᱜ ᱠᱟᱱᱟ ᱦᱚᱝᱠᱟ᱾ ᱦᱤᱸᱥᱟᱹ, ᱦᱤᱸᱥᱟᱹ ᱦᱚᱸ ᱟᱵᱚ ᱛᱤᱱ ᱡᱚᱦᱚᱜ ᱵᱚ ᱨᱚᱲᱮᱜᱼᱟ, ᱱᱚᱣᱟ ᱦᱚᱸ ᱢᱩ ᱛᱮᱜᱮ ᱵᱚ ᱟᱲᱟᱝ ᱦᱚᱪᱚᱭᱮᱜᱼᱟ᱾ ᱦᱤᱸᱥᱟᱹ, ᱦᱤᱸᱥᱟᱹ᱾ ᱨᱟᱸᱡᱟᱣ, ᱨᱟᱸᱡᱟᱣ, ᱨᱟᱸᱡᱟᱣ᱾ ᱨᱟᱸᱡᱟᱣ ᱫᱚ ᱱᱟᱦᱟᱜ ᱚᱱᱮ ᱵᱟᱵᱮᱨ ᱠᱚᱵᱚᱱ ᱨᱟᱸᱡᱟᱣᱟ, ᱵᱟᱠᱷᱟᱱ ᱫᱚ ᱡᱟᱦᱟᱸᱭ ᱦᱚᱲ ᱠᱚ ᱱᱟᱱᱦᱟᱜᱼᱟ, ᱢᱟᱱᱮ ᱱᱟᱱᱦᱟᱭᱟᱵᱚᱱ ᱡᱟᱦᱟᱸ᱾ ᱵᱟᱝᱠᱷᱟᱱ ᱫᱚ ᱦᱚᱲ ᱴᱷᱮᱱ ᱦᱚᱸᱵᱚᱱ ᱞᱟᱜᱟᱣ ᱜᱮᱭᱟ ᱡᱮ ᱟᱹᱰᱤ ᱡᱳᱨᱮᱢ ᱨᱟᱸᱡᱟᱣ ᱮᱱᱟ, ᱢᱟᱱᱮ ᱫᱚ ᱱᱟᱦᱟᱜ ᱟᱹᱰᱤ ᱡᱳᱨᱮ ᱨᱚᱜᱟᱭᱮᱱᱟ, ᱱᱟᱱᱦᱟᱭᱮᱱᱟᱭ, ᱚᱱᱟ ᱵᱮᱲᱟ ᱨᱮᱵᱚᱱ ᱢᱮᱱᱟ᱾ ᱵᱟᱠᱷᱟᱱ ᱫᱚ ᱵᱟᱵᱮᱨ ᱠᱚᱵᱚᱱ ᱨᱟᱸᱡᱟᱣᱟ, ᱵᱟᱪᱠᱚᱢ ᱵᱟᱵᱮᱨ ᱠᱚ ᱨᱟᱸᱡᱟᱣᱟ, ᱚᱱᱟ ᱨᱟᱸᱡᱟᱣ᱾ ᱨᱟᱸᱡᱟᱣ ᱛᱤᱱ ᱡᱚᱦᱚᱜ ᱵᱚᱱ ᱢᱮᱱᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚᱱ ᱟᱲᱟᱝ ᱦᱚᱪᱚᱭᱮᱜᱼᱟ᱾ ᱨᱟᱸᱡᱟᱣ ᱵᱟᱝᱠᱷᱟᱱ ᱫᱚ ᱨᱟᱧᱡᱟᱣ, ᱡᱩᱫᱤ ᱟᱵᱚ ᱤᱧ ᱵᱚ ᱞᱟᱜᱟᱣᱟ ᱢᱩ ᱴᱩᱰᱟᱹᱜ ᱡᱟᱭᱜᱟ ᱨᱮ, ᱚᱱᱟ ᱫᱚ ᱟᱲᱟᱝᱚᱜ ᱠᱟᱱᱟ ᱨᱟᱧᱡᱟᱣ᱾ ᱨᱤᱸᱡᱟᱹ, ᱨᱤᱸᱡᱟᱹ ᱢᱤᱫᱴᱟᱝ ᱮᱱᱮᱡ ᱨᱮᱭᱟᱜ ᱧᱩᱛᱩᱢ᱾ ᱨᱤᱸᱡᱟᱹ ᱠᱚ ᱮᱱᱮᱡᱼᱟ, ᱟᱵᱚᱣᱟᱜ ᱥᱟᱶᱛᱟ ᱨᱮ ᱢᱤᱫᱴᱟᱝ ᱚᱱᱠᱟᱱᱟᱜ ᱮᱱᱮᱡ ᱢᱮᱱᱟᱜᱼᱟ, ᱨᱤᱸᱡᱟᱹ᱾ ᱟᱫᱚ ᱱᱚᱣᱟ ᱛᱤᱱ ᱡᱚᱦᱚᱜ ᱵᱚ ᱨᱚᱲᱮᱜᱼᱟ, ᱱᱚᱣᱟ ᱫᱚ ᱢᱩ ᱛᱮᱵᱚ ᱟᱲᱟᱝ ᱦᱚᱪᱚᱭᱮᱜᱼᱟ, ᱨᱤᱸᱡᱟᱹ, ᱵᱟᱝᱠᱷᱟᱱ ᱫᱚ ᱨᱤᱸᱡᱟᱹ᱾ ᱱᱚᱣᱟ ᱦᱩᱭᱩᱜ ᱠᱟᱱᱟ ᱨᱤᱸᱡᱟᱹ, ᱱᱚᱣᱟ ᱦᱩᱭᱩᱜ ᱠᱟᱱᱟ ᱨᱤᱸᱡᱟᱹ᱾ ᱨᱮᱸᱜᱮᱡ, ᱨᱮᱸᱜᱮᱡ ᱦᱚᱸ ᱢᱤᱫᱴᱟᱝ ᱟᱹᱲᱟᱹ, ᱡᱟᱦᱟᱸ ᱫᱚ ᱟᱹᱰᱤ ᱵᱟᱹᱲᱛᱤ ᱜᱮ ᱨᱚᱲ ᱠᱚᱨᱮ ᱥᱮ ᱚᱞ ᱠᱚᱨᱮ ᱵᱚᱱ ᱵᱮᱵᱷᱟᱨᱟ, ᱨᱮᱸᱜᱮᱡ᱾ ᱟᱫᱚ ᱱᱚᱣᱟ ᱦᱚᱸ ᱟᱵᱚ ᱛᱤᱱ ᱡᱚᱦᱚᱜ ᱵᱚ ᱨᱚᱲᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚ ᱟᱲᱟᱝ ᱦᱚᱪᱚᱭᱮᱜᱼᱟ, ᱨᱮᱸᱜᱮᱡ, ᱵᱟᱝᱠᱷᱟᱱ ᱫᱚ ᱨᱮᱸᱜᱮᱡ, ᱨᱮᱸᱜᱮᱡ, ᱢᱟᱱᱮ ᱪᱮᱫ ᱦᱚᱸ ᱚᱱᱮ ᱟᱹᱰᱤ ᱜᱟᱹᱦᱤᱨ ᱫᱷᱟᱨᱟ ᱟᱲᱟᱝᱚᱜ ᱠᱟᱱᱟ, ᱚᱝ ᱵᱚ ᱞᱟᱜᱟᱣ ᱟᱠᱟᱫ ᱫᱚ᱾ ᱟᱫᱚ ᱱᱚᱣᱟ ᱫᱚ ᱛᱤᱱ ᱡᱚᱦᱚᱜ ᱵᱚ ᱨᱚᱲᱮᱜᱼᱟ, ᱢᱩ ᱛᱮᱜᱮ ᱵᱚᱱ ᱟᱲᱟᱝ ᱦᱚᱪᱚᱭᱮᱫ ᱠᱷᱟᱹᱛᱤᱨ ᱛᱮ ᱛᱤᱱ ᱡᱚᱦᱚᱜ ᱵᱚᱱ ᱚᱞᱟ, ᱩᱱ ᱡᱚᱦᱚᱜ ᱫᱚ ᱢᱩ ᱴᱩᱰᱟᱹᱜ ᱜᱮᱵᱚᱱ ᱞᱟᱜᱟᱣᱮᱜᱼᱟ᱾ ᱟᱨ ᱚᱱᱟ ᱥᱟᱶᱛᱮ ᱱᱚᱰᱮ ᱟᱡ ᱨᱮ ᱚ ᱞᱟᱜᱟᱜᱼᱟ ᱥᱮ ᱵᱟᱝᱟ, ᱚᱱᱟ ᱦᱚᱸ ᱱᱚᱰᱮ ᱵᱚᱱ ᱧᱮᱞᱟ ᱡᱮ ᱱᱚᱣᱟ ᱛᱤᱱ ᱡᱚᱦᱚᱜ ᱵᱚᱱ ᱨᱚᱲᱮᱜᱼᱟ, ᱱᱚᱣᱟ ᱫᱚ ᱟᱵᱚ ᱛᱟᱹᱯᱩᱜ ᱜᱮᱵᱚᱱ ᱟᱲᱟᱝ ᱦᱚᱪᱚᱭᱮᱜᱼᱟ᱾ ᱛᱟᱹᱯᱩᱜ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱱᱚᱰᱮ ᱫᱚ ᱚᱦᱚᱫ ᱫᱚ ᱵᱟᱝ ᱞᱟᱜᱟᱜᱼᱟ᱾ ᱡᱩᱫᱤ ᱚᱦᱚᱫ ᱵᱚᱱ ᱞᱟᱜᱟᱣᱟ, ᱮᱱᱠᱷᱟᱱ ᱚᱱᱟ ᱫᱚ ᱟᱲᱟᱝᱚᱜᱼᱟ ᱱᱚᱜᱼᱚᱭ ᱨᱮᱸᱜᱮᱡ᱾ ᱡᱟᱦᱟᱸ ᱟᱡ ᱢᱤᱫᱴᱟᱝ, ᱱᱚᱣᱟ ᱡᱟᱦᱟᱱᱟᱜ ᱛᱟᱹᱯᱩᱜ ᱜᱮ ᱟᱲᱟᱝᱚᱜ ᱞᱟᱹᱠᱛᱤ ᱛᱟᱦᱮᱸ ᱠᱟᱱᱟ, ᱚᱱᱟ ᱫᱚ ᱱᱚᱰᱮ ᱫᱚ ᱯᱟᱨᱦᱟᱲ ᱜᱮ ᱟᱲᱟᱝᱚᱜ ᱠᱟᱱᱟ, ᱪᱮᱫᱟᱜ ᱥᱮ ᱚᱦᱚᱫ ᱞᱟᱜᱟᱣ ᱟᱠᱟᱱᱟ᱾ ᱨᱮᱸᱜᱮᱡ᱾ ᱟᱫᱚ ᱨᱮᱸᱜᱮᱡ, ᱮᱱᱠᱷᱟᱱ ᱱᱚᱰᱮ ᱫᱚ ᱨᱮᱸᱜᱮᱡ ᱢᱮᱱᱛᱮ ᱢᱮᱱᱚᱜ ᱠᱟᱱᱟ᱾ ᱟᱫᱚ ᱨᱮᱸᱜᱮᱡ ᱦᱚᱸ ᱢᱤᱫᱴᱟᱝ ᱚᱱᱠᱟᱱ ᱟᱹᱲᱟᱹ ᱠᱟᱱᱟ, ᱱᱚᱣᱟ ᱦᱚᱸ ᱚᱠᱟ ᱨᱮᱦᱚᱸ ᱵᱟᱝ ᱵᱚᱫᱚᱞᱚᱜᱼᱟ᱾ ᱱᱚᱣᱟ ᱦᱚᱸ ᱜᱚᱴᱟ ᱯᱟᱲᱟ ᱟᱵᱚ ᱡᱟᱦᱟᱸ ᱨᱮᱜᱮ ᱵᱚᱱ ᱚᱞᱟ, ᱜᱚᱴᱟ ᱯᱟᱲᱟ ᱜᱮ ᱟᱵᱚ ᱫᱚ ᱱᱤᱝᱠᱟᱹ ᱜᱮᱵᱚᱱ ᱚᱞᱟ᱾ ᱤᱱᱠᱟᱹ ᱜᱮᱵᱚᱱ ᱚᱞ ᱢᱟ᱾ ᱪᱮᱫᱟᱜ ᱥᱮ ᱱᱚᱣᱟ ᱫᱚ ᱟᱹᱨᱩ ᱯᱷᱮᱨᱟᱣ ᱨᱮᱱᱟᱜ ᱜᱮ ᱵᱟᱹᱱᱩᱜ ᱟᱱᱟ᱾ ᱢᱤᱢᱤᱫᱴᱟᱝ ᱟᱹᱲᱟᱹ ᱚᱱᱠᱟ ᱢᱮᱱᱟᱜᱼᱟ, ᱡᱟᱦᱟᱸ ᱠᱤ ᱟᱵᱚ ᱫᱚ ᱚᱱᱟ ᱫᱚ, ᱚᱱᱟᱨᱮ ᱚᱦᱚᱫ ᱵᱚᱱ ᱞᱟᱜᱟᱣᱮᱜᱼᱟ᱾ ᱟᱫᱚ ᱱᱚᱰᱮ ᱫᱚ ᱚᱦᱚᱫ ᱫᱚ ᱵᱟᱝ ᱞᱟᱜᱟᱜᱼᱟ᱾ ᱨᱮᱸᱜᱮᱡ ᱫᱚ ᱱᱟᱦᱟᱜ ᱚᱱᱠᱟᱱ ᱟᱹᱲᱟᱹ ᱠᱟᱱᱟ ᱢᱤᱫᱴᱟᱝ, ᱡᱟᱦᱟᱸ ᱜᱮ ᱚᱠᱟ ᱨᱮᱦᱚᱸ ᱚᱦᱚᱫ ᱜᱮ ᱵᱟᱝ ᱞᱟᱜᱟᱜᱼᱟ᱾ ᱤᱱᱟᱹ ᱛᱟᱭᱚᱢ ᱦᱩᱭᱩᱜ ᱠᱟᱱᱟ ᱪᱚᱸᱫᱟ᱾ ᱪᱚᱸᱫᱟ ᱫᱟᱠᱟ ᱠᱚ ᱡᱟᱦᱟᱸ ᱵᱚᱱ ᱪᱚᱸᱫᱟ ᱵᱟᱥᱟᱝᱟ, ᱵᱟᱠᱷᱟᱱ ᱡᱟᱦᱟᱱᱟᱜ ᱪᱮᱛᱟᱱ ᱡᱟᱦᱟᱱᱟᱜ ᱵᱚᱱ ᱫᱚᱦᱚᱭᱟ, ᱪᱚᱸᱫᱟᱭᱟᱵᱚᱱ, ᱪᱚᱸᱫᱟ ᱯᱚᱨᱮᱭᱟᱵᱚᱱ᱾ ᱩᱱ ᱡᱚᱠᱷᱚᱱ ᱟᱵᱚ ᱪᱚᱸᱫᱟ ᱡᱟᱦᱟᱸ ᱵᱚᱱ ᱢᱮᱱᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚᱱ ᱟᱲᱟᱝ ᱦᱚᱪᱚᱭᱮᱜᱼᱟ᱾ ᱢᱩ ᱛᱮᱵᱚᱱ ᱟᱲᱟᱝ ᱦᱚᱪᱚᱭᱮᱫ ᱠᱷᱟᱱ ᱫᱚ ᱱᱚᱣᱟ ᱛᱤᱱ ᱡᱚᱦᱚᱜ ᱵᱚᱱ ᱚᱞᱟ, ᱩᱱ ᱡᱚᱦᱚᱜ ᱫᱚ ᱢᱩ ᱴᱩᱰᱟᱹᱜ ᱜᱮᱵᱚᱱ ᱞᱟᱜᱟᱣᱟ᱾ ᱪᱚᱸᱫᱟ, ᱵᱟᱝᱠᱷᱟᱱ ᱫᱚ ᱪᱚᱱᱫᱟ, ᱪᱚᱱ ᱫᱟ᱾ ᱱᱚᱣᱟ ᱦᱩᱭᱩᱜ ᱠᱟᱱᱟ ᱪᱚᱸᱫᱟ, ᱱᱚᱣᱟ ᱦᱩᱭᱩᱜ ᱠᱟᱱᱟ ᱪᱚᱱᱫᱟ᱾ ᱪᱟᱸᱜᱟ, ᱪᱟᱸᱜᱟ, ᱪᱟᱸᱜᱽᱲᱟ, ᱵᱟᱠᱷᱟᱱ ᱪᱟᱸᱜᱟ, ᱚᱱᱟ ᱫᱚ ᱦᱟᱸᱜ ᱪᱟᱸᱜᱟ ᱦᱚᱸᱠᱚ ᱢᱮᱱᱟ, ᱵᱟᱝᱠᱷᱟᱱ ᱫᱚ ᱱᱚᱜᱼᱚᱭ ᱟᱵᱚ ᱱᱤᱛᱚᱜ ᱡᱟᱦᱟᱸ ᱚᱱᱟ ᱵᱨᱟᱧᱪ ᱠᱚᱵᱚᱱ ᱢᱮᱱᱮᱜᱼᱟ, ᱵᱨᱟᱧᱪ ᱫᱚ ᱦᱟᱸᱜ ᱪᱟᱸᱜᱟ ᱵᱚᱱ ᱢᱮᱱᱮᱜᱼᱟ, ᱡᱮ ᱡᱟᱦᱟᱱᱟᱜ ᱚᱯᱷᱤᱥ ᱠᱚᱨᱮᱱᱟᱜ ᱦᱟᱸᱰᱮ ᱱᱟᱰᱮ ᱵᱨᱟᱧᱪ ᱛᱟᱦᱮᱱ ᱠᱟᱱᱟ, ᱚᱱᱟ ᱫᱚ ᱪᱟᱸᱜᱟ ᱚᱯᱷᱤᱥ ᱢᱮᱱᱛᱮ ᱵᱚᱱ ᱢᱮᱱᱟ᱾ ᱟᱫᱚ ᱪᱟᱸᱜᱟ ᱛᱤᱱ ᱡᱚᱦᱚᱜ ᱵᱚᱱ ᱚᱞᱮᱜᱼᱟ, ᱱᱚᱣᱟ ᱫᱚ ᱟᱵᱚ ᱫᱚ ᱢᱩ ᱴᱩᱰᱟᱹᱜ ᱜᱮᱵᱚᱱ ᱞᱟᱜᱟᱣᱟ ᱚᱞ ᱨᱮᱫᱚ, ᱪᱮᱫᱟᱜ ᱥᱮ ᱛᱤᱱ ᱡᱚᱦᱚᱜ ᱵᱚᱱ ᱨᱚᱲ ᱠᱟᱱᱟ, ᱢᱩ ᱛᱮᱵᱚ ᱟᱲᱟᱝ ᱦᱚᱪᱚᱭᱮᱜᱼᱟ, ᱪᱟᱸᱜᱟ᱾ ᱟᱨ ᱱᱚᱰᱮ ᱡᱟᱦᱟᱸ ᱞᱮᱠᱟ ᱚᱝ ᱞᱟᱜᱟᱣ ᱠᱟᱱᱟ, ᱱᱚᱣᱟ ᱫᱚ ᱟᱲᱟᱝᱚᱜ ᱠᱟᱱᱟ ᱪᱟᱸᱜᱟ᱾ ᱮᱱᱠᱷᱟᱱ ᱪᱟᱸᱜᱟ ᱫᱚ ᱱᱟᱦᱟᱜ ᱟᱵᱚ ᱫᱚ ᱵᱟᱵᱚ ᱢᱮᱱᱟ, ᱨᱚᱲ ᱡᱚᱦᱚᱜ ᱫᱚ ᱢᱩ ᱛᱮᱜᱮ ᱵᱚ ᱟᱲᱟᱝ ᱦᱚᱪᱚᱭᱟ, ᱪᱟᱸᱜᱟ, ᱪᱟᱸᱜᱟ᱾ ᱟᱨᱦᱚᱸ ᱚᱱᱠᱟᱜᱮ ᱪᱟᱸᱜᱽᱲᱟ, ᱫᱟᱨᱮ ᱨᱮᱱᱟᱜ ᱰᱟᱹᱨ ᱠᱚ ᱦᱟᱱᱛᱮ ᱱᱟᱛᱮ ᱪᱟᱸᱜᱽᱲᱟ ᱠᱚᱜᱼᱟ, ᱦᱟᱱᱛᱮ ᱱᱟᱛᱮ ᱯᱟᱥᱱᱟᱣ ᱠᱚᱜᱼᱟ, ᱚᱱᱟ ᱫᱚ ᱪᱟᱸᱜᱽᱲᱟ ᱵᱚᱱ ᱢᱮᱱᱟ᱾ ᱪᱟᱸᱜᱽᱲᱟ ᱛᱤᱱ ᱡᱚᱦᱚᱜ ᱵᱚᱱ ᱚᱞᱟ, ᱚᱱᱟ ᱦᱚᱸ ᱟᱵᱚ ᱫᱚ ᱢᱩ ᱴᱩᱰᱟᱹᱜ ᱵᱚ ᱞᱟᱜᱟᱣᱮᱜᱼᱟ ᱟᱨ ᱚ ᱨᱮ ᱚᱦᱚᱫ ᱵᱚ ᱞᱟᱜᱟᱣᱮᱜᱼᱟ, ᱱᱚᱜᱼᱚ ᱱᱚᱝᱠᱟ ᱪᱟᱸᱜᱽᱲᱟ᱾ ᱱᱚᱣᱟ ᱟᱹᱲᱟᱹ ᱠᱚᱦᱚᱸ ᱚᱠᱟ ᱨᱮᱦᱚᱸ ᱵᱟᱝ ᱟᱹᱨᱩᱜᱼᱟ, ᱡᱟᱦᱟᱸ ᱨᱮᱵᱚᱱ ᱚᱞᱟ ᱚᱸᱰᱮ ᱱᱚᱝᱠᱟ ᱜᱮᱵᱚᱱ ᱚᱞᱟ, ᱪᱟᱸᱜᱽᱲᱟ᱾ ᱵᱟᱝᱠᱷᱟᱱ ᱫᱚ ᱱᱚᱜᱼᱚ ᱱᱚᱰᱮ ᱡᱟᱦᱟᱸ ᱞᱮᱠᱟ ᱚᱞ ᱟᱠᱟᱱᱟ, ᱡᱩᱫᱤ ᱟᱵᱚ ᱚ ᱨᱮ ᱡᱩᱫᱤ ᱚᱦᱚᱫ ᱵᱟᱵᱚ ᱞᱟᱜᱟᱣᱮᱜᱼᱟ, ᱮᱱᱠᱷᱟᱱ ᱚᱱᱟ ᱫᱚ ᱟᱲᱟᱝᱚᱜ ᱠᱟᱱᱟ ᱪᱟᱜᱲᱟ, ᱪᱟᱜ᱾ ᱚ ᱫᱚ ᱢᱤᱫᱴᱟᱝ ᱛᱟᱹᱯᱩᱜ ᱠᱮᱪᱮᱫ ᱟᱲᱟᱝ ᱚᱞ ᱠᱟᱱᱟ᱾ ᱟᱫᱚ ᱚᱦᱚᱫ ᱵᱟᱝ ᱞᱟᱜᱟᱣ ᱟᱠᱟᱱ ᱠᱷᱟᱹᱛᱤᱨ ᱛᱮ ᱱᱤᱛᱚᱜ ᱛᱟᱹᱯᱩᱜ ᱜᱮ ᱢᱮᱱᱟᱜᱼᱟ, ᱟᱲᱟᱝᱚᱜ ᱠᱟᱱᱟ ᱪᱟᱜᱲᱟ᱾ ᱟᱨ ᱱᱚᱣᱟ ᱫᱚ ᱦᱩᱭᱩᱜ ᱠᱟᱱᱟ ᱪᱟᱝᱜᱽᱲᱟ, ᱪᱟᱝᱜᱽᱲᱟ᱾ ᱢᱩ ᱴᱩᱰᱟᱹᱜ ᱡᱟᱭᱜᱟ ᱨᱮ ᱚᱝ ᱢᱮᱱᱟᱜᱼᱟ᱾ ᱯᱷᱤᱨ ᱱᱚᱣᱟ ᱠᱚᱫᱚ ᱫᱮᱠᱷᱟ ᱜᱤᱧ ᱫᱮᱠᱷᱟᱣᱮᱫᱼᱟ, ᱡᱩᱫᱤ ᱡᱟᱦᱟᱸᱭ ᱠᱚ ᱱᱚᱣᱟ ᱠᱚ ᱱᱚᱝᱠᱟ ᱵᱚᱱ ᱚᱞᱟ, ᱩᱱ ᱡᱚᱦᱚᱜ ᱢᱟᱱᱮ ᱴᱷᱤᱠᱟᱹᱭᱟᱵᱚᱱ ᱡᱮ ᱱᱚᱣᱟ ᱫᱚ ᱚᱝ ᱫᱚ ᱵᱟᱝ ᱞᱟᱜᱟᱜᱼᱟ, ᱱᱚᱰᱮ ᱫᱚ ᱢᱩ ᱴᱩᱰᱟᱹᱜ ᱞᱟᱜᱟᱜᱼᱟ, ᱪᱟᱝᱜᱽᱲᱟ ᱛᱤᱱ ᱡᱚᱦᱚᱜ ᱵᱚ ᱚᱞᱟ᱾ ᱪᱟᱸᱫᱚ, ᱪᱟᱸᱫᱚ ᱢᱤᱫᱴᱟᱝ ᱚᱱᱠᱟᱱ ᱟᱹᱲᱟᱹ ᱠᱟᱱᱟ ᱡᱟᱦᱟᱸ ᱫᱚ ᱢᱩ ᱛᱮ ᱟᱲᱟᱝᱚᱜ ᱟᱹᱲᱟᱹ ᱠᱟᱱᱟ, ᱪᱟᱸᱫᱚ᱾ ᱪᱟᱸᱫᱟ, ᱪᱟᱸᱫᱟ ᱢᱟᱱᱮ ᱪᱮᱫ, ᱚᱱᱮ ᱯᱩᱭᱥᱟᱹ ᱠᱚᱵᱚᱱ ᱠᱚᱭ ᱠᱚᱣᱟ, ᱪᱟᱸᱫᱟ, ᱚᱱᱟ ᱵᱟᱝᱠᱷᱟᱱ ᱫᱚ ᱰᱟᱹᱝᱨᱤ ᱠᱚ ᱮᱢᱟᱱ ᱠᱚ ᱢᱚᱞᱚᱝ ᱠᱚᱨᱮ ᱫᱟᱜ ᱟᱠᱚ ᱮᱴᱟᱜ ᱨᱚᱝ ᱛᱮ, ᱚᱱᱟ ᱦᱚᱸ ᱪᱟᱸᱫᱟ ᱵᱚᱱ ᱢᱮᱱᱟ᱾ ᱪᱟᱸᱫᱚ ᱞᱮᱠᱟ ᱪᱟᱸᱫᱟ, ᱪᱟᱸᱫᱟ ᱚᱱᱟ ᱦᱚᱸᱵᱚ ᱢᱮᱱᱟ, ᱵᱟᱨ ᱨᱚᱠᱚᱢ ᱱᱚᱰᱮ ᱫᱚ ᱢᱮᱱᱚᱜ ᱠᱟᱱᱟ᱾ ᱢᱤᱫᱴᱟᱝ ᱫᱚ ᱰᱳᱱᱮᱥᱚᱱ ᱪᱟᱸᱫᱟ ᱢᱮᱱᱛᱮ ᱵᱚ ᱢᱮᱱᱟ, ᱟᱨ ᱵᱟᱝᱠᱷᱟᱱ ᱫᱚ ᱚᱱᱮ ᱰᱟᱹᱝᱨᱤ ᱠᱚ ᱡᱩᱫᱤ ᱜᱩᱞ ᱜᱩᱞ ᱚᱱᱟ ᱢᱚᱞᱚᱝ ᱠᱚᱨᱮ ᱛᱟᱦᱮᱱ ᱛᱟᱠᱚ ᱪᱟᱸᱫᱟ᱾ ᱟᱫᱚ ᱚᱱᱟ ᱛᱤᱱ ᱡᱚᱦᱚᱜ ᱵᱚ ᱚᱞᱮᱜᱼᱟ, ᱚᱱᱟ ᱦᱚᱸ ᱱᱚᱜᱼᱚ ᱱᱚᱝᱠᱟ ᱜᱮᱵᱚ ᱚᱞᱟ, ᱪᱟᱸᱫᱟ, ᱢᱩ ᱛᱮᱜᱮ ᱵᱚ ᱟᱲᱟᱝ ᱦᱚᱪᱚᱭᱟ᱾ ᱤᱱᱟᱹ ᱛᱟᱭᱚᱢ ᱦᱩᱭᱩᱜ ᱠᱟᱱᱟ ᱪᱷᱟᱸᱫᱟ᱾ ᱪᱷᱟᱸᱫᱟ, ᱪᱷᱟ᱾ ᱪᱷᱟ ᱛᱤᱱ ᱡᱚᱦᱚᱜ ᱵᱚ ᱢᱮᱱᱟ, ᱱᱚᱣᱟ ᱫᱚ ᱢᱩ ᱛᱮᱜᱮ ᱵᱚ ᱟᱲᱟᱝ ᱦᱚᱪᱚᱭᱟ, ᱪᱷᱟᱸᱫᱟ᱾ ᱢᱟᱱᱮ ᱡᱟᱦᱟᱱᱟᱜ ᱠᱚ ᱟᱹᱲᱡᱷᱟᱹᱣ ᱠᱚᱜᱼᱟ, ᱪᱷᱟᱸᱫᱟ ᱠᱚᱜᱼᱟ ᱠᱚ, ᱰᱟᱹᱝᱨᱤ ᱠᱚ ᱵᱟᱵᱮᱨ ᱠᱚᱛᱮ ᱠᱚ ᱟᱹᱲᱡᱷᱟᱹᱣ ᱠᱚᱜᱼᱟ, ᱛᱚᱞ ᱠᱚᱜᱼᱟ ᱠᱚ᱾ ᱵᱟᱝᱠᱷᱟᱱ ᱫᱚ ᱵᱟᱵᱮᱨ ᱜᱮ ᱜᱷᱟᱨᱟ ᱜᱷᱚᱱᱴᱚ ᱠᱚᱜᱼᱟ, ᱪᱷᱟᱸᱫᱟ ᱠᱚᱜᱼᱟ, ᱚᱱᱟ ᱜᱮ ᱦᱟᱸᱜ ᱵᱚ ᱢᱮᱱᱟ ᱡᱮ ᱪᱷᱟᱸᱫᱟ ᱟᱠᱟᱱᱟ, ᱦᱟᱱᱛᱮ ᱱᱟᱛᱮ ᱟᱹᱲᱡᱷᱟᱹᱣ ᱟᱹᱪᱩᱨ ᱟᱠᱟᱱᱟ᱾ ᱪᱷᱟᱸᱫᱟ ᱢᱮᱱᱛᱮ ᱵᱚᱱ ᱢᱮᱱᱟ᱾ ᱟᱫᱚ ᱪᱷᱟᱸᱫᱟ ᱛᱤᱱ ᱡᱚᱦᱚᱜ ᱵᱚᱱ ᱢᱮᱱᱮᱜᱼᱟ, ᱱᱚᱣᱟ ᱫᱚ ᱢᱩ ᱛᱮᱜᱮ ᱵᱚ ᱟᱲᱟᱝ ᱦᱚᱪᱚᱭᱟ᱾ ᱟᱫᱚ ᱢᱩ ᱛᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱚᱞ ᱡᱚᱦᱚᱜ ᱫᱚ ᱢᱩ ᱴᱩᱰᱟᱹᱜ ᱵᱚ ᱞᱟᱜᱟᱣᱟ᱾ ᱨᱟᱲᱟᱝ ᱠᱮᱪᱮᱫ ᱟᱲᱟᱝ ᱚᱞ ᱫᱚ ᱵᱟᱝᱟ᱾ ᱪᱮᱸᱜᱷᱟ, ᱪᱮᱸᱜᱷᱟ ᱵᱚ ᱢᱮᱱᱟ, ᱵᱟᱠᱷᱟᱱ ᱛᱤᱱᱟᱹᱜ ᱜᱟᱱ ᱦᱚᱲ ᱫᱚ ᱪᱮᱦᱮᱸᱜᱟ ᱢᱮᱱᱛᱮ ᱦᱚᱸᱠᱚ ᱢᱮᱱᱟ, ᱪᱮᱦᱮᱸᱜᱟ᱾ ᱪᱮᱸᱜᱷᱟ ᱡᱩᱫᱤ ᱡᱟᱦᱟᱸᱭ ᱠᱚᱵᱚᱱ ᱢᱮᱱᱮᱜᱼᱟ, ᱪᱮᱸᱜᱷᱟ ᱟᱹᱲᱟᱹ ᱫᱚ ᱢᱩ ᱛᱮᱵᱚᱱ ᱟᱲᱟᱝᱮᱜᱼᱟ ᱟᱨ ᱚᱸᱰᱮ ᱫᱚ ᱢᱩ ᱴᱩᱰᱟᱹᱜ ᱜᱮ ᱞᱟᱜᱟᱜᱼᱟ᱾ ᱪᱮᱸᱜᱷᱟ, ᱪᱮᱸᱜᱷᱟ, ᱪᱮᱴᱠᱟᱨ, ᱮᱠᱴᱤᱵᱷ ᱱᱟᱦᱟᱜ ᱡᱟᱦᱟᱸᱭ ᱮᱠᱴᱤᱵᱷ ᱫᱷᱟᱨᱟ ᱠᱚ ᱛᱟᱦᱮᱱᱟ, ᱪᱮᱸᱜᱷᱟ ᱢᱮᱱᱛᱮ ᱵᱚᱱ ᱢᱮᱱᱮᱜᱼᱟ᱾ ᱚᱱᱠᱟᱜᱮ ᱫᱟᱸᱛᱨᱟ, ᱫᱟᱸᱛᱨᱟ ᱫᱚ ᱱᱟᱦᱟᱜ ᱫᱟᱸᱛᱨᱟ ᱫᱚ ᱱᱟᱦᱟᱜ ᱚᱱᱠᱟᱱ ᱦᱚᱲ ᱵᱚᱱ ᱢᱮᱛᱟ ᱠᱚ ᱠᱟᱱᱟ, ᱢᱟᱱᱮ ᱡᱟᱦᱟᱸᱭ ᱠᱚᱣᱟᱜ ᱰᱟᱴᱟ ᱠᱚ ᱩᱰᱩᱠ ᱠᱚᱜᱼᱟ, ᱠᱚᱲᱟ ᱦᱚᱯᱚᱱ ᱠᱚ ᱫᱟᱸᱛᱨᱟ ᱢᱮᱱᱛᱮ ᱵᱚᱱ ᱢᱮᱛᱟ ᱠᱚᱣᱟ᱾ ᱟᱨ ᱵᱟᱝᱠᱷᱟᱱ ᱫᱚ ᱡᱟᱱᱣᱟ ᱠᱚᱦᱚᱸ ᱩᱱᱠᱩ ᱡᱟᱦᱟᱸᱭ ᱠᱚᱣᱟᱜ ᱰᱟᱴᱟ ᱡᱩᱫᱤ ᱩᱰᱩᱠ ᱠᱚᱜᱼᱟ, ᱫᱟᱸᱛᱨᱟ ᱚᱱᱠᱟ ᱠᱚ ᱢᱮᱛᱟ ᱠᱚᱜᱮᱭᱟ᱾ ᱟᱫᱚ ᱫᱟᱸᱛᱨᱟ ᱛᱤᱱ ᱡᱚᱦᱚᱜ ᱵᱚᱱ ᱢᱮᱱᱮᱜᱼᱟ, ᱱᱚᱣᱟ ᱟᱹᱲᱟᱹ ᱫᱚ ᱟᱵᱚ ᱫᱚ ᱢᱩ ᱛᱮᱵᱚ ᱟᱲᱟᱝ ᱦᱚᱪᱚᱭᱮᱜᱼᱟ, ᱢᱩ ᱛᱮᱵᱚᱱ ᱟᱲᱟᱝ ᱦᱚᱪᱚᱭᱮᱜᱼᱟ᱾ ᱟᱫᱚ ᱛᱤᱱ ᱡᱚᱦᱚᱜ ᱵᱚᱱ ᱚᱞᱮᱜᱼᱟ, ᱩᱱ ᱡᱚᱦᱚᱜ ᱫᱚ ᱢᱩ ᱴᱩᱰᱟᱹᱜ ᱜᱮᱵᱚᱱ ᱞᱟᱜᱟᱣᱟ, ᱫᱟᱸᱛᱨᱟ᱾ ᱵᱟᱝᱠᱷᱟᱱ ᱫᱚ ᱫᱟᱱᱛᱨᱟ, ᱫᱟᱱᱛᱨᱟ ᱡᱩᱫᱤ ᱮᱱ ᱵᱚᱱ ᱞᱟᱜᱟᱣᱟ, ᱯᱟᱲᱦᱟᱣ ᱥᱚᱡᱷᱮ ᱞᱮᱠᱷᱟᱱ ᱢᱟ ᱴᱷᱤᱠ ᱜᱮ ᱫᱟᱸᱛᱨᱟ ᱢᱮᱱᱛᱮ ᱵᱚᱱ ᱯᱟᱲᱦᱟᱣ ᱥᱚᱡᱷᱮ, ᱮᱱᱠᱷᱟᱱ ᱱᱚᱣᱟ ᱡᱟᱦᱟᱸ ᱞᱮᱠᱟ ᱚᱞ ᱟᱠᱟᱱᱟ, ᱚᱱᱟ ᱞᱮᱠᱟᱛᱮ ᱡᱩᱫᱤ ᱟᱵᱚ ᱵᱚᱱ ᱯᱟᱲᱦᱟᱣᱟ, ᱮᱱᱠᱷᱟᱱ ᱫᱚ ᱫᱟᱱᱛᱨᱟ᱾ ᱟᱫᱚ ᱚᱱᱠᱟ ᱫᱚ ᱵᱟᱝ ᱚᱞ ᱠᱟᱛᱮ ᱟᱵᱚ ᱫᱚ ᱱᱚᱣᱟ ᱫᱚ ᱢᱩ ᱛᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱢᱩ ᱴᱩᱰᱟᱹᱜ ᱜᱮᱵᱚᱱ ᱞᱟᱜᱟᱣᱟ, ᱫᱟᱱᱛᱨᱟ᱾ ᱚᱱᱠᱟ ᱜᱮ ᱦᱩᱭᱩᱜ ᱠᱟᱱᱟ ᱯᱟᱸᱠ, ᱯᱟ, ᱯᱟᱸᱠ, ᱢᱟᱱᱮ ᱡᱟᱦᱟᱸ ᱠᱚ ᱱᱟᱦᱟᱜ ᱯᱟᱸᱠ ᱟᱹᱪᱩᱨ ᱠᱚᱜᱼᱟ ᱢᱤᱫᱴᱷᱮᱱ, ᱯᱟᱸᱠ ᱟᱹᱪᱩᱨ ᱠᱚᱜᱼᱟ, ᱟᱹᱲᱡᱷᱟᱹᱣ ᱠᱟᱛᱮ ᱟᱹᱪᱩᱨ ᱠᱚᱜᱼᱟ, ᱚᱱᱟ ᱫᱚ ᱦᱟᱸᱜ ᱯᱟᱸᱠ ᱵᱚᱱ ᱢᱮᱛᱟᱜ ᱠᱟᱱᱟ᱾ ᱟᱫᱚ ᱯᱟᱸᱠ ᱛᱤᱱ ᱡᱚᱦᱚᱜ ᱵᱚᱱ ᱢᱮᱱᱮᱜᱼᱟ, ᱱᱚᱣᱟ ᱦᱚᱸ ᱢᱩ ᱛᱮᱜᱮ ᱵᱚ ᱟᱲᱟᱝ ᱦᱚᱪᱚᱭᱮᱜᱼᱟ᱾ ᱟᱫᱚ ᱚᱞ ᱡᱚᱦᱚᱜ ᱫᱚ ᱚᱱᱟᱛᱮ ᱢᱩ ᱴᱩᱰᱟᱹᱜ ᱵᱚ ᱞᱟᱜᱟᱣᱮᱜᱼᱟ, ᱯᱟᱸᱠ, ᱵᱟᱝᱠᱷᱟᱱ ᱫᱚ ᱯᱟᱸᱠ᱾ ᱚᱝ ᱵᱚ ᱞᱟᱜᱟᱣ ᱞᱮᱠᱷᱟᱱ ᱢᱟ ᱦᱟᱸᱜ ᱱᱚᱣᱟ ᱢᱟ ᱱᱟᱜ ᱯᱟᱸᱠ, ᱱᱚᱣᱟ ᱢᱟ ᱮᱴᱟᱜ ᱜᱮ ᱟᱲᱟᱝᱚᱜ ᱠᱟᱱᱟ᱾ ᱟᱫᱚ ᱛᱤᱱ ᱡᱚᱦᱚᱜ ᱱᱚᱣᱟ ᱟᱹᱲᱟᱹ ᱵᱚᱱ ᱚᱞᱟ, ᱩᱱ ᱡᱚᱦᱚᱜ ᱫᱚ ᱯᱟᱸᱠ, ᱢᱟᱱᱮ ᱢᱩ ᱴᱩᱰᱟᱹᱜ ᱜᱮᱵᱚ ᱞᱟᱜᱟᱣᱟ᱾ ᱤᱱᱟᱹ ᱛᱟᱭᱚᱢ ᱦᱩᱭᱩᱜ ᱠᱟᱱᱟ ᱯᱷᱟᱸᱠᱟ, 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 ᱯᱷᱟᱸᱠᱟ᱾ ᱯᱷᱟᱸᱠᱟ ᱫᱚ ᱱᱟᱦᱟᱜ ᱜᱮᱯ, ᱡᱟᱦᱟᱸ ᱨᱮ ᱯᱷᱟᱸᱠᱟ ᱜᱮᱭᱟ, ᱪᱮᱫ ᱦᱚᱸ ᱵᱟᱹᱱᱩᱜ ᱟᱱᱟ, ᱚᱱᱟ ᱵᱚᱱ ᱢᱮᱱᱟ ᱯᱷᱟᱸᱠᱟ ᱜᱮᱭᱟ, ᱜᱮᱯ ᱱᱟᱦᱟᱜ᱾ ᱟᱫᱚ ᱚᱱᱟ ᱛᱤᱱ ᱡᱚᱦᱚᱜ ᱵᱚᱱ ᱨᱚᱲᱮᱜᱼᱟ, ᱱᱚᱣᱟ ᱢᱩ ᱛᱮᱜᱮ ᱵᱚᱱ ᱟᱲᱟᱝ ᱦᱚᱪᱚᱭᱮᱜᱼᱟ, ᱟᱫᱚ ᱚᱞ ᱡᱚᱦᱚᱜ ᱫᱚ ᱚᱱᱮ ᱢᱩ ᱴᱩᱰᱟᱹᱜ ᱵᱚᱱ ᱞᱟᱜᱟᱣᱟ, ᱯᱷᱟᱸᱠᱟ᱾ ᱯᱷᱟᱰᱜᱟᱨ, ᱯᱷᱟᱰᱜᱟᱨ, ᱯᱷᱟᱰᱜᱟᱨ ᱦᱚᱸ ᱢᱤᱫᱴᱟᱝ ᱟᱹᱲᱟᱹ ᱢᱮᱱᱟᱜᱼᱟ᱾ ᱱᱚᱣᱟ ᱛᱤᱱ ᱡᱚᱦᱚᱜ ᱵᱚᱱ ᱨᱚᱲᱟ, ᱱᱚᱣᱟ ᱦᱚᱸ ᱟᱵᱚ ᱫᱚ ᱢᱩ ᱛᱮᱜᱮ ᱵᱚᱱ ᱟᱲᱟᱝ ᱦᱚᱪᱚᱭᱟ, ᱯᱷᱟᱰᱜᱟᱨ᱾ ᱚᱱᱠᱟ ᱜᱮ ᱦᱩᱭᱩᱜ ᱠᱟᱱᱟ ᱯᱩᱸᱰ᱾ ᱯᱩᱸᱰ ᱫᱚ ᱢᱤᱫᱴᱟᱝ ᱨᱚᱝ ᱨᱮᱱᱟᱜ ᱧᱩᱛᱩᱢ, ᱯᱩᱸᱰ ᱵᱚ ᱢᱮᱱᱟ᱾ ᱱᱚᱣᱟ ᱦᱚᱸ ᱢᱩ ᱛᱮᱜᱮ ᱵᱚ ᱟᱲᱟᱝ ᱦᱚᱪᱚᱭᱟ, ᱢᱩ ᱴᱩᱰᱟᱹᱜ ᱞᱟᱜᱟᱛᱚᱜᱼᱟ ᱱᱚᱝᱠᱟᱱ ᱟᱹᱲᱟᱹ ᱨᱮᱫᱚ᱾ ᱯᱩᱸᱰ᱾ ᱯᱮᱸᱰᱚᱜ᱾ ᱯᱮᱸᱰᱚᱜ ᱦᱚᱸ ᱢᱤᱫᱴᱟᱝ ᱟᱹᱲᱟᱹ, ᱡᱟᱦᱟᱸ ᱠᱤ ᱟᱵᱚ ᱨᱚᱲ ᱡᱚᱦᱚᱜ ᱫᱚ ᱢᱩ ᱛᱮᱵᱚ ᱟᱲᱟᱝ ᱦᱚᱪᱚᱭᱟ᱾ ᱯᱮᱸᱰᱚᱜ᱾ ᱯᱮᱸᱰᱚᱜ ᱫᱚ ᱱᱟᱦᱟᱜ ᱨᱚᱝ ᱠᱚ ᱡᱟᱦᱟᱸ ᱯᱷᱤᱠᱟ ᱯᱷᱤᱠᱟ ᱫᱷᱟᱨᱟ ᱧᱮᱞᱚᱜᱼᱟ, ᱚᱱᱟ ᱫᱚ ᱯᱮᱸᱰᱚᱜ ᱢᱮᱱᱛᱮ ᱵᱚᱱ ᱢᱮᱱᱟ᱾ ᱟᱫᱚ ᱱᱚᱣᱟ ᱛᱤᱱ ᱡᱚᱦᱚᱜ ᱵᱚᱱ ᱨᱚᱲᱮᱜᱼᱟ, ᱱᱚᱣᱟ ᱦᱚᱸ ᱢᱩ ᱛᱮᱵᱚ ᱟᱲᱟᱝ ᱦᱚᱪᱚᱭᱮᱜᱼᱟ᱾ ᱟᱫᱚ ᱢᱩ ᱛᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱚᱞ ᱡᱚᱦᱚᱜ ᱫᱚ ᱱᱚᱣᱟ ᱨᱮᱫᱚ ᱯᱮᱸᱰᱚᱜ ᱢᱩ ᱴᱩᱰᱟᱹᱜ ᱜᱮᱵᱚ ᱞᱟᱜᱟᱣᱟ᱾ ᱟᱨ ᱱᱟᱛᱮᱱᱟᱜ ᱡᱟᱦᱟᱸᱧ ᱚᱞ ᱟᱠᱟᱫ ᱵᱟᱨᱭᱟ, ᱱᱚᱣᱟ ᱫᱚ ᱠᱷᱟᱹᱞᱤ ᱫᱮᱠᱷᱟᱣ ᱞᱟᱹᱜᱤᱫ ᱜᱤᱧ ᱚᱞ ᱟᱠᱟᱫ ᱡᱮ ᱱᱚᱣᱟ ᱟᱹᱲᱟᱹ ᱨᱮᱫᱚ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱦᱚᱸ ᱵᱟᱝ ᱞᱟᱜᱟᱛᱚᱜᱼᱟ, ᱥᱮ ᱡᱟᱦᱟᱸ ᱞᱮᱠᱟ ᱯᱮᱸᱰᱚᱜ ᱫᱚ ᱱᱟᱦᱟᱜ ᱢᱤᱫᱴᱟᱝ ᱛᱟᱹᱯᱩᱜ ᱠᱮᱪᱮᱫ ᱟᱲᱟᱝ ᱚᱞ ᱠᱟᱱᱟ, ᱛᱟᱹᱯᱩᱜ ᱠᱮᱪᱮᱫ ᱟᱲᱟᱝ ᱟᱹᱲᱟᱹ ᱠᱟᱱᱟ, ᱱᱚᱣᱟ ᱫᱚ ᱛᱟᱹᱯᱩᱜ ᱜᱮ ᱟᱲᱟᱝᱚᱜ ᱠᱟᱱᱟ᱾ ᱱᱚᱣᱟ ᱚ ᱱᱟᱦᱟᱜ ᱡᱟᱦᱟᱸ ᱢᱩᱪᱟᱹᱫ ᱨᱮ ᱢᱮᱱᱟᱜᱼᱟ, ᱱᱚᱣᱟ ᱨᱮᱦᱚᱸ ᱚᱦᱚᱫ ᱫᱚ ᱵᱟᱝ ᱞᱟᱜᱟᱛᱚᱜᱼᱟ᱾ ᱡᱩᱫᱤ ᱚᱦᱚᱫ ᱵᱚ ᱞᱟᱜᱟᱣ ᱠᱮᱭᱟ ᱡᱟᱦᱟᱸᱭ ᱠᱚ ᱵᱷᱩᱞ ᱛᱮ, ᱮᱱᱠᱷᱟᱱ ᱚᱱᱟ ᱫᱚ ᱪᱮᱫ ᱞᱮᱠᱟ ᱟᱲᱟᱝᱚᱜ ᱠᱟᱱᱟ? ᱯᱮᱸᱰᱚᱜ᱾ ᱚ ᱫᱚ ᱡᱟᱦᱟᱸ ᱢᱤᱫᱴᱟᱝ ᱛᱟᱹᱯᱩᱜ ᱜᱮ ᱛᱟᱦᱮᱸ ᱞᱟᱹᱠᱛᱤ ᱠᱟᱱ ᱛᱟᱦᱮᱱᱚᱜ, ᱚᱱᱠᱟ ᱫᱚ ᱵᱟᱝ ᱛᱟᱦᱮᱸ ᱠᱟᱛᱮ ᱱᱚᱰᱮ ᱫᱚ ᱯᱟᱨᱦᱟᱲ ᱮᱱᱟ, ᱪᱮᱫᱟᱜ ᱥᱮ ᱚᱦᱚᱫ ᱵᱚ ᱞᱟᱜᱟᱣ ᱠᱟᱜᱼᱟ᱾ ᱯᱮᱸᱰᱚᱜ᱾ ᱱᱚᱣᱟ ᱦᱩᱭᱩᱜ ᱠᱟᱱᱟ ᱯᱮᱸᱰᱚᱜ, ᱚ, ᱚ ᱨᱮ ᱢᱩᱪᱟᱹᱫ ᱮᱱᱟ, ᱯᱮᱸᱰᱚᱜ, ᱱᱚᱣᱟ ᱦᱩᱭᱩᱜ ᱠᱟᱱᱟ ᱯᱮᱸᱰᱚᱜ᱾ ᱚᱱᱠᱟᱜᱮ ᱟᱨᱦᱚᱸ ᱱᱚᱰᱮ ᱴᱟᱸᱜᱟ, ᱡᱟᱦᱟᱱᱟᱜ ᱫᱟᱨᱮ ᱠᱚᱵᱚᱱ ᱢᱟᱜᱟ, ᱢᱤᱫ ᱴᱟᱸᱜᱟ, ᱵᱩᱲᱤᱭᱟᱹ, ᱚᱱᱮ ᱚᱱᱠᱟᱱᱟᱜ᱾ ᱟᱫᱚ ᱱᱚᱣᱟ ᱴᱟᱸᱜᱟ ᱛᱤᱱ ᱪᱚ ᱵᱚ ᱢᱮᱱᱮᱜᱼᱟ, ᱱᱚᱣᱟ ᱟᱹᱲᱟᱹ ᱦᱚᱸ ᱟᱵᱚ ᱫᱚ ᱢᱩ ᱛᱮᱜᱮ ᱵᱚ ᱟᱲᱟᱝ ᱦᱚᱪᱚᱭᱟ, ᱴᱟᱸᱜᱟ᱾ ᱟᱹᱰᱤ ᱦᱚᱲ ᱱᱚᱣᱟ ᱨᱮ ᱚᱝ ᱦᱚᱸᱠᱚ ᱞᱟᱜᱟᱣ ᱜᱮᱭᱟ, ᱱᱚᱰᱮ ᱡᱟᱦᱟᱸ ᱞᱮᱠᱟ ᱚᱞ ᱟᱠᱟᱱᱟ ᱴᱟᱝᱜᱟ ᱢᱮᱱᱛᱮ᱾ ᱟᱫᱚ ᱴᱟᱝᱜᱟ ᱫᱚ ᱵᱟᱝᱟ, ᱴᱟᱸᱜᱟ, ᱴᱟᱸᱜᱟ, ᱴᱟᱝᱜᱟ, ᱚᱱᱠᱟ ᱫᱚ ᱵᱟᱝᱟ, ᱴᱟᱸᱜᱟ᱾ ᱴᱟᱸᱰᱟ, ᱴᱟᱸᱰᱟ ᱱᱟᱦᱟᱜ ᱟᱵᱚ ᱡᱟᱸᱜᱟ ᱡᱟᱦᱟᱸ ᱢᱤᱫᱴᱟᱝ ᱛᱟᱭᱚᱢ ᱢᱤᱫᱴᱟᱝ ᱵᱚᱱ ᱴᱟᱸᱰᱟ ᱤᱫᱤᱭᱟ, ᱚᱱᱟ ᱫᱚ ᱴᱟᱸᱰᱟ ᱵᱚᱱ ᱢᱮᱱᱟ᱾ ᱴᱟᱸᱰᱟ ᱵᱚᱱ ᱢᱮᱱᱟ᱾ ᱴᱟᱸᱰᱟ ᱛᱤᱱ ᱡᱚᱦᱚᱜ ᱵᱚᱱ ᱨᱚᱲᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚᱱ ᱟᱲᱟᱝ ᱦᱚᱪᱚᱭᱮᱜᱼᱟ᱾ ᱟᱫᱚ ᱛᱤᱱ ᱡᱚᱦᱚᱜ ᱵᱚᱱ ᱚᱞᱟ, ᱩᱱ ᱡᱚᱦᱚᱜ ᱫᱚ ᱢᱩ ᱴᱩᱰᱟᱹᱜ ᱜᱮᱵᱚᱱ ᱞᱟᱜᱟᱣᱟ ᱱᱚᱣᱟ ᱟᱹᱲᱟᱹ ᱨᱮᱫᱚ᱾ ᱴᱟᱸᱰᱟ, ᱵᱟᱠᱷᱟᱱ ᱫᱚ ᱴᱟᱱᱰᱟ, ᱴᱟᱱ, ᱴᱟ, ᱟᱨ ᱴᱟᱱ, ᱱᱚᱣᱟ ᱨᱮᱫᱚ ᱟᱲᱟᱝ ᱦᱚᱸ ᱱᱤᱦᱟᱹᱛ ᱜᱮ ᱯᱷᱚᱨᱚᱠᱚᱜ ᱠᱟᱱ ᱜᱮᱭᱟ᱾ ᱴᱟᱸᱰᱟ ᱫᱚ ᱦᱩᱭᱩᱜ ᱠᱟᱱᱟ ᱴᱟᱱᱰᱟ᱾ ᱴᱮᱸᱜᱚᱡ, ᱚᱱᱟ ᱴᱟᱸᱜᱟ ᱜᱮ ᱦᱟᱸᱜ ᱱᱚᱰᱮ ᱡᱟᱦᱟᱸ ᱞᱮᱠᱟᱧ ᱞᱟᱹᱭ ᱠᱮᱜᱼᱟ, ᱴᱟᱸᱜᱟ, ᱚᱱᱟᱜᱮ ᱴᱮᱸᱜᱚᱡ ᱦᱚᱸᱠᱚ ᱢᱮᱱᱟ᱾ ᱴᱟᱸᱜᱟ ᱠᱷᱚᱱ ᱱᱟᱥᱮᱱᱟᱜ ᱦᱩᱰᱤᱧᱟ, ᱚᱱᱟ ᱡᱟᱦᱟᱸ ᱵᱩᱰᱤᱭᱟᱹ ᱦᱟᱸᱜ ᱯᱟᱞᱮ ᱚᱱᱟ ᱴᱮᱸᱜᱚᱡ ᱵᱚ ᱢᱮᱛᱟᱜ ᱠᱟᱱᱟ, ᱴᱮᱸᱜᱚᱡ᱾ ᱟᱫᱚ ᱴᱮᱸᱜᱚᱡ ᱛᱤᱱ ᱡᱚᱦᱚᱜ ᱵᱚ ᱢᱮᱱᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚ ᱟᱲᱟᱝ ᱦᱚᱪᱚᱭᱮᱜᱼᱟ, ᱴᱮᱸᱜᱚᱡ᱾ ᱵᱟᱠᱷᱟᱱ ᱫᱚ ᱴᱮᱸᱜᱚᱡ, ᱴᱮᱝ, ᱡᱩᱫᱤ ᱚᱝ ᱵᱚ ᱞᱟᱜᱟᱣ ᱠᱮᱜᱼᱟ ᱢᱩ ᱴᱩᱰᱟᱹᱜ ᱡᱟᱭᱜᱟ ᱨᱮ, ᱴᱮᱸᱜᱚᱡ᱾ ᱟᱨ ᱱᱚᱣᱟ ᱫᱚ ᱢᱤᱫᱴᱟᱝ ᱛᱟᱹᱯᱩᱜ ᱟᱲᱟᱝ ᱟᱹᱲᱟᱹ ᱠᱟᱱᱟ᱾ ᱱᱚᱣᱟ ᱟᱹᱲᱟᱹ ᱨᱮᱱᱟᱜ ᱟᱲᱟᱝ ᱫᱚ ᱛᱟᱹᱯᱩᱜ ᱩᱰᱩᱠᱚᱜᱼᱟ ᱢᱚᱪᱟ ᱠᱷᱚᱱ᱾ ᱡᱩᱫᱤ ᱟᱵᱚ ᱱᱚᱣᱟ ᱨᱮ ᱚᱛ ᱵᱚ ᱞᱟᱜᱟᱣ ᱠᱮᱜᱼᱟ, ᱴᱮᱸᱜᱚᱡᱽ, ᱚᱱᱟ ᱫᱚ ᱱᱚᱰᱮ ᱫᱚ ᱯᱟᱨᱦᱟᱲᱚᱜ ᱠᱟᱱᱟ᱾ ᱪᱮᱫᱟᱜ ᱥᱮ ᱟᱡ ᱨᱮ ᱚᱛ ᱞᱟᱜᱟᱣ ᱞᱮᱠᱷᱟᱱ ᱫᱚ ᱚᱱᱟ ᱟᱡ ᱫᱚ ᱡᱟᱦᱟᱸ ᱢᱤᱫᱴᱟᱝ ᱛᱟᱹᱯᱩᱜ ᱜᱮ ᱛᱟᱦᱮᱸ ᱞᱟᱹᱠᱛᱤ ᱠᱟᱱ ᱛᱟᱦᱮᱸᱫ, ᱚᱱᱟ ᱛᱟᱹᱯᱩᱜ ᱫᱚ ᱵᱟᱝ ᱛᱟᱹᱯᱩᱜ ᱠᱟᱛᱮ ᱚᱱᱟ ᱫᱚ ᱯᱟᱨᱦᱟᱲ ᱜᱮ ᱱᱤᱛᱚᱜ ᱫᱚ ᱟᱲᱟᱝᱚᱜ ᱠᱟᱱᱟ, ᱴᱮᱸᱜᱚᱡᱽ᱾ ᱟᱫᱚ ᱴᱮᱸᱜᱚᱡ ᱫᱚ ᱢᱤᱫᱴᱟᱝ ᱧᱩᱱᱩᱢ ᱯᱟᱹᱨᱤᱥ ᱟᱹᱲᱟᱹ ᱠᱟᱱᱟ ᱥᱮ ᱱᱟᱣᱩᱱ ᱠᱟᱱᱟ᱾ ᱚᱱᱟ ᱠᱷᱟᱹᱛᱤᱨ ᱛᱮ ᱱᱚᱣᱟ ᱫᱚ ᱴᱷᱤᱠᱟᱹᱭ ᱛᱟᱵᱚᱱ ᱯᱮ ᱡᱮ ᱱᱚᱣᱟ ᱫᱚ ᱛᱟᱹᱯᱩᱜ ᱜᱮ ᱡᱩᱫᱤ ᱟᱲᱟᱝᱚᱜ ᱠᱟᱱᱟ, ᱱᱚᱣᱟ ᱫᱚ ᱜᱚᱴᱟ ᱯᱟᱲᱟ ᱜᱮ ᱛᱟᱹᱯᱩᱜ ᱜᱮ ᱟᱲᱟᱝᱚᱜᱼᱟ᱾ ᱴᱮᱸᱜᱚᱡ ᱫᱚ ᱛᱟᱹᱯᱩᱜ ᱜᱮ ᱟᱲᱟᱝᱚᱜ ᱠᱟᱱᱟ ᱟᱨ ᱜᱚᱴᱟ ᱯᱟᱲᱟ ᱜᱮ ᱱᱚᱣᱟ ᱫᱚ ᱠᱚᱱᱯᱷᱤᱭᱩᱡᱽ ᱜᱮ ᱵᱟᱭ ᱛᱟᱦᱮᱸ ᱞᱟᱹᱠᱛᱤ ᱠᱟᱱᱟ ᱡᱮ ᱱᱚᱣᱟ ᱨᱮ ᱚᱦᱚᱫ ᱞᱟᱜᱟᱜᱼᱟ ᱥᱮ ᱵᱟᱝ᱾ ᱯᱟᱞᱮ ᱟᱹᱭᱟᱹᱛ ᱠᱚᱨᱮ ᱚᱠᱟ ᱵᱮᱲᱟ ᱨᱮ ᱱᱚᱣᱟ ᱨᱮ ᱚᱦᱚᱫ ᱞᱟᱜᱟᱜᱼᱟ? ᱟᱹᱭᱟᱹᱛ ᱨᱮᱫᱚ ᱚᱱᱠᱟᱱ ᱟᱹᱲᱟᱹ ᱨᱮ ᱚᱦᱚᱫ ᱞᱟᱜᱟᱜᱼᱟ ᱡᱟᱦᱟᱸ ᱫᱚ ᱵᱷᱟᱨᱵ ᱥᱮ ᱱᱟᱦᱟᱜ ᱠᱟᱱᱣᱟ ᱯᱟᱹᱨᱤᱥ ᱟᱹᱲᱟᱹ᱾ ᱟᱨ ᱧᱩᱱᱩᱢ ᱯᱟᱹᱨᱤᱥ ᱨᱮᱫᱚ ᱚᱠᱟ ᱨᱮᱦᱚᱸ ᱵᱟᱝ ᱞᱟᱜᱟᱜᱼᱟ᱾ ᱚᱱᱟᱛᱮ ᱴᱮᱸᱜᱚᱡ ᱫᱚ ᱢᱤᱫᱴᱟᱝ ᱛᱟᱹᱯᱩᱜ ᱟᱲᱟᱝ ᱟᱹᱲᱟᱹ ᱠᱟᱱᱟ ᱟᱨ ᱱᱚᱣᱟ ᱨᱮᱫᱚ ᱚᱠᱟ ᱨᱮᱦᱚᱸ ᱚᱦᱚᱫ ᱵᱟᱝ ᱞᱟᱜᱟᱜᱼᱟ᱾ ᱚᱱᱟ ᱢᱤᱫᱴᱮᱱ ᱴᱷᱤᱠᱟᱹ ᱫᱚᱦᱚ ᱠᱟᱜ ᱠᱷᱟᱱ ᱫᱚ ᱚᱱᱟ ᱟᱯᱮ ᱚᱞ ᱨᱮ ᱵᱟᱯᱮ ᱠᱚᱱᱯᱷᱤᱭᱩᱡᱚᱜᱼᱟ᱾ ᱤᱱᱟᱹ ᱛᱟᱭᱚᱢ ᱦᱩᱭᱩᱜ ᱠᱟᱱᱟ ᱴᱷᱚᱸᱜᱟ᱾ ᱴᱷᱚᱸᱜᱟ, ᱚᱱᱟ ᱡᱟᱦᱟᱸ ᱪᱩᱞᱦᱟᱹ ᱠᱚᱨᱮ ᱵᱚᱱ ᱚᱝᱟ, ᱚᱱᱟ ᱴᱷᱚᱸᱜᱟ ᱵᱚᱱ ᱢᱮᱛᱟᱜᱼᱟ, ᱡᱮ ᱜᱩᱞ ᱜᱮ ᱛᱟᱦᱮᱱᱟ ᱟᱨ ᱚᱱᱟ ᱛᱟᱞᱟᱨᱮ ᱵᱷᱩᱜᱟᱹᱜ ᱛᱟᱦᱮᱱᱟ ᱴᱷᱚᱸᱜᱟ᱾ ᱴᱷᱚᱸᱜᱟ ᱛᱤᱱ ᱡᱚᱦᱚᱜ ᱢᱮᱱᱮᱜᱼᱟ, ᱱᱚᱣᱟ ᱦᱚᱸ ᱟᱵᱚ ᱫᱚ ᱢᱩ ᱛᱮᱜᱮ ᱵᱚ ᱟᱲᱟᱝ ᱦᱚᱪᱚᱭᱮᱜᱼᱟ, ᱚᱱᱟ ᱠᱷᱟᱹᱛᱤᱨ ᱛᱮ ᱢᱩ ᱴᱩᱰᱟᱹᱜ ᱵᱚ ᱞᱟᱜᱟᱣᱮᱜᱼᱟ, ᱴᱷᱚᱸᱜᱟ᱾ ᱵᱟᱝᱠᱷᱟᱱ ᱫᱚ ᱡᱩᱫᱤ ᱚᱝ ᱵᱚ ᱞᱟᱜᱟᱣᱟ, ᱚᱱᱟ ᱫᱚ ᱟᱲᱟᱝᱚᱜᱼᱟ ᱴᱷᱚᱸᱜᱟ, ᱴᱷᱚᱝ᱾ ᱱᱚᱣᱟ ᱦᱩᱭᱩᱜ ᱠᱟᱱᱟ ᱴᱷᱚᱝ, ᱱᱚᱣᱟ ᱦᱩᱭᱩᱜ ᱠᱟᱱᱟ ᱴᱷᱚᱝ, ᱴᱷᱚᱸᱜᱟ, ᱴᱷᱚᱸᱜᱟ᱾ ᱢᱟᱱᱮ ᱪᱮᱫ ᱱᱟᱦᱟᱜ, ᱴᱷᱤᱠ ᱥᱟᱺᱦᱤᱡ ᱡᱩᱫᱤ ᱵᱚᱱ ᱯᱟᱲᱦᱟᱣᱟ, ᱚᱱᱟᱨᱮ ᱟᱹᱲᱟᱹ ᱫᱚ ᱚᱸᱰᱮ ᱯᱷᱚᱨᱚᱠ ᱵᱚᱱ ᱴᱷᱤᱠᱟᱹ ᱧᱟᱢ ᱫᱟᱲᱮᱭᱟᱜ ᱜᱮᱭᱟ᱾ ᱚᱠᱟ ᱫᱚ ᱚᱠᱟ ᱞᱮᱠᱟ ᱯᱷᱚᱨᱚᱠ ᱫᱷᱟᱨᱟ ᱟᱲᱟᱝ ᱩᱰᱩᱠᱚᱜ ᱠᱟᱱᱟ ᱢᱮᱱᱛᱮ᱾ ᱢᱩ ᱴᱩᱰᱟᱹᱜ ᱨᱮᱱᱟᱜ ᱟᱨ ᱨᱟᱲᱟᱝ ᱠᱮᱪᱮᱫ ᱟᱲᱟᱝ ᱨᱮ᱾ ᱱᱚᱣᱟ ᱫᱚ ᱢᱩ ᱛᱮ ᱟᱲᱟᱝᱚᱜᱼᱟ, ᱱᱚᱣᱟ ᱫᱚ ᱨᱟᱲᱟᱝ ᱠᱮᱪᱮᱫ ᱟᱲᱟᱝ ᱚᱞ ᱵᱚ ᱞᱟᱜᱟᱣ ᱞᱮᱠᱷᱟᱱ ᱚᱱᱟ ᱫᱚ ᱨᱟᱲᱟᱝ ᱜᱮ ᱟᱲᱟᱝᱚᱜᱼᱟ᱾ ᱴᱷᱮᱸᱜᱟ, ᱱᱚᱣᱟ ᱦᱩᱭᱩᱜ ᱠᱟᱱᱟ ᱴᱷᱮᱸᱜᱟ, ᱴᱷᱮᱸᱜᱟ, ᱴᱷᱮᱸᱜᱟ᱾ ᱩᱱᱟᱹᱜ ᱫᱚ ᱚᱠᱚᱭ ᱜᱟᱹᱦᱤᱨ ᱟᱛᱮ ᱨᱚᱲᱟᱭ? ᱟᱵᱚ ᱢᱟ ᱦᱟᱹᱞᱠᱟᱹ ᱫᱷᱟᱨᱟ ᱱᱚᱣᱟ ᱠᱚᱢᱟ ᱵᱚ ᱨᱚᱲᱟ᱾ ᱟᱫᱚ ᱚᱱᱟ ᱠᱷᱟᱹᱛᱤᱨ ᱛᱮ ᱢᱩ ᱛᱮᱵᱚ ᱟᱲᱟᱝ ᱮᱫ ᱠᱷᱟᱱ ᱢᱩ ᱴᱩᱰᱟᱹᱜ ᱜᱮ, ᱴᱷᱮᱸᱜᱟ᱾ ᱴᱷᱮᱝᱜᱟ, ᱚᱱᱠᱟ ᱫᱚ ᱵᱟᱝ᱾ ᱤᱱᱟᱹ ᱛᱟᱭᱚᱢ ᱦᱩᱭᱩᱜ ᱠᱟᱱᱟ ᱵᱚᱸᱜᱟ᱾ ᱵᱚᱸᱜᱟ ᱟᱹᱲᱟᱹ ᱦᱚᱸ ᱟᱹᱰᱤ ᱡᱳᱨ ᱵᱚᱱ ᱵᱮᱵᱷᱟᱨᱟ, ᱚᱞ ᱵᱮᱞ ᱠᱚᱨᱮ ᱟᱹᱰᱤ ᱡᱳᱨ ᱵᱚᱱ ᱵᱮᱵᱷᱟᱨᱟ᱾ ᱟᱫᱚ ᱟᱹᱰᱤ ᱦᱚᱲ ᱜᱮ ᱱᱚᱜᱼᱚ ᱱᱚᱝᱠᱟ ᱨᱟᱲᱟᱝ ᱠᱮᱪᱮᱫ ᱟᱲᱟᱝ ᱚᱞ ᱦᱚᱸᱠᱚ ᱞᱟᱜᱟᱣ ᱜᱚᱫ ᱜᱮᱭᱟ, ᱵᱚᱸᱜᱟ, ᱵᱚᱸᱜᱟ ᱢᱮᱱᱛᱮ ᱵᱚᱱ ᱚᱞ ᱜᱚᱫ ᱜᱮᱭᱟ᱾ ᱟᱫᱚ ᱱᱤᱭᱟᱹ ᱠᱚᱫᱚ ᱴᱷᱤᱠᱟᱹ ᱫᱚᱦᱚ ᱠᱟᱜ ᱠᱷᱟᱱ ᱱᱟᱯᱟᱭ ᱡᱮ ᱵᱚᱸᱜᱟ ᱛᱤᱱ ᱡᱚᱦᱚᱜ ᱵᱚᱱ ᱢᱮᱱᱮᱜᱼᱟ, ᱱᱚᱣᱟ ᱫᱚ ᱟᱵᱚ ᱫᱚ ᱢᱩ ᱛᱮᱵᱚᱱ ᱟᱲᱟᱝ ᱦᱚᱪᱚᱭᱟ᱾ ᱢᱩ ᱛᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱛᱤᱱ ᱡᱚᱦᱚᱜ ᱱᱚᱣᱟ ᱵᱚᱱ ᱚᱞᱟ, ᱚᱸᱰᱮ ᱫᱚ ᱟᱵᱚ ᱫᱚ ᱢᱩ ᱴᱩᱰᱟᱹᱜ ᱜᱮᱵᱚᱱ ᱞᱟᱜᱟᱣᱟ, ᱵᱚᱸᱜᱟ᱾ ᱡᱩᱛ ᱛᱮᱫᱚ ᱱᱚᱣᱟ ᱫᱚ ᱵᱟᱵᱚᱱ ᱢᱮᱱᱟ, ᱡᱟᱦᱟᱸ ᱞᱮᱠᱟ ᱱᱚᱰᱮ ᱚᱞ ᱟᱠᱟᱱᱟ ᱵᱚᱸᱜᱟ, ᱱᱚᱣᱟ ᱦᱩᱭᱩᱜ ᱠᱟᱱᱟ ᱵᱚ, ᱱᱚᱣᱟ ᱦᱩᱭᱩᱜ ᱠᱟᱱᱟ ᱵᱚᱝ᱾ ᱵᱚ ᱢᱮᱱᱮᱫ ᱠᱷᱟᱱ ᱫᱚ ᱢᱩ ᱛᱮᱵᱚ ᱟᱲᱟᱝ ᱮᱜᱼᱟ, ᱵᱚᱝ ᱢᱮᱱᱮᱫ ᱠᱷᱟᱱ ᱫᱚ ᱚᱱᱟ ᱫᱚ ᱨᱟᱲᱟᱝ ᱜᱮ ᱟᱲᱟᱝᱚᱜ ᱠᱟᱱᱟ᱾ ᱟᱫᱚ ᱟᱵᱚ ᱫᱚ ᱱᱚᱣᱟ ᱫᱚ ᱢᱩ ᱴᱩᱰᱟᱹᱜ ᱜᱮᱵᱚᱱ ᱞᱟᱜᱟᱣᱟ, ᱚᱝ ᱫᱚ ᱵᱟᱝᱟ᱾ ᱵᱚᱸᱜᱟ, ᱵᱚᱸᱜᱟ᱾ ᱵᱮᱸᱜᱟᱲ, ᱵᱮᱸᱜᱟᱲ ᱦᱚᱸ ᱢᱤᱫᱴᱟᱝ ᱡᱟᱦᱟᱸ ᱩᱛᱩ, ᱵᱮᱸᱜᱟᱲ, ᱵᱤᱞᱟᱹᱛᱤ, ᱱᱚᱣᱟ ᱠᱚ ᱪᱟᱥ ᱟᱵᱚᱱ, ᱩᱛᱩ ᱡᱤᱱᱤᱥ ᱢᱤᱫᱴᱟᱝ᱾ ᱟᱫᱚ ᱱᱚᱣᱟ ᱛᱤᱱ ᱡᱚᱦᱚᱜ ᱵᱚᱱ ᱨᱚᱲᱮᱜᱼᱟ, ᱱᱚᱣᱟ ᱦᱚᱸ ᱢᱩ ᱛᱮᱜᱮ ᱵᱚᱱ ᱟᱲᱟᱝ ᱦᱚᱪᱚᱭᱮᱜᱼᱟ, ᱵᱮᱸᱜᱟᱲ, ᱵᱟᱝᱠᱷᱟᱱ ᱫᱚ ᱵᱮᱸᱜᱟᱲ, ᱵᱮᱝ, ᱱᱚᱣᱟ ᱦᱩᱭᱩᱜ ᱠᱟᱱᱟ ᱵᱮ, ᱱᱚᱣᱟ ᱦᱩᱭᱩᱜ ᱠᱟᱱᱟ ᱵᱮᱝ, ᱵᱮᱸᱜᱟᱲ, ᱵᱮᱸᱜᱟᱲ᱾ ᱪᱮᱫ ᱡᱳᱨ ᱛᱮ, ᱠᱮᱴᱮᱡ ᱛᱮ, ᱠᱟᱹᱡ ᱵᱷᱤᱛᱨᱤ ᱫᱷᱟᱨᱟ ᱫᱟᱵᱟᱣ ᱠᱟᱛᱮ ᱱᱚᱣᱟ ᱫᱚ ᱟᱲᱟᱝᱚᱜ ᱠᱟᱱᱟ᱾ ᱛᱤᱱ ᱡᱚᱦᱚᱜ ᱟᱵᱚ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱚᱞ ᱚᱝ ᱵᱚ ᱞᱟᱜᱟᱣᱮᱜᱼᱟ᱾ ᱟᱫᱚ ᱱᱚᱜᱼᱚ ᱱᱚᱝᱠᱟ ᱱᱚᱣᱟ ᱠᱚᱫᱚ, ᱱᱚᱰᱮ ᱢᱟᱱᱮ ᱢᱮᱠᱥᱤᱢᱟᱢ ᱣᱟᱨᱰ ᱤᱧ ᱞᱮᱠᱷᱟ ᱟᱠᱟᱫᱼᱟ᱾ ᱟᱵᱚ ᱡᱟᱦᱟᱸ ᱢᱩ ᱴᱩᱰᱟᱹᱜ ᱵᱮᱵᱷᱟᱨ ᱠᱟᱛᱮ ᱡᱟᱦᱟᱸ ᱟᱹᱲᱟᱹ ᱠᱚᱵᱚᱱ ᱚᱞᱮᱜᱼᱟ, ᱵᱟᱹᱲᱛᱤ ᱟᱹᱲᱟᱹᱧ ᱫᱮᱠᱷᱟᱣ ᱟᱠᱟᱫᱼᱟ᱾ ᱟᱨ ᱱᱚᱣᱟ ᱠᱚᱨᱮ ᱠᱷᱚᱱ ᱟᱨᱚ ᱢᱤᱫ ᱵᱟᱨ ᱯᱟᱞᱮ ᱚᱱᱠᱟ ᱚᱠᱟ ᱠᱚᱨᱮ ᱥᱟᱨᱮᱡ ᱫᱚᱦᱚ ᱟᱠᱟᱱᱟ, ᱵᱟᱹᱧ ᱞᱟᱹᱭ ᱫᱟᱲᱮᱭᱟᱜ ᱠᱮᱭᱟ᱾ ᱤᱠᱷᱟᱹᱱ ᱢᱟᱱᱮ ᱡᱟᱦᱟᱸ ᱜᱮ ᱱᱟᱜ ᱟᱵᱚ ᱢᱩ ᱛᱮ ᱟᱲᱟᱝᱚᱜ ᱠᱟᱱ ᱟᱹᱲᱟᱹ ᱠᱚ, ᱡᱚᱛᱚ ᱫᱷᱟᱨᱟ ᱜᱮ ᱱᱟᱜ ᱱᱚᱰᱮᱧ ᱥᱚᱫᱚᱨ ᱠᱟᱜᱼᱟ᱾ ᱟᱫᱚ ᱡᱟᱦᱟᱸᱭ ᱠᱚ ᱚᱱᱠᱟ ᱡᱩᱫᱤ ᱱᱚᱣᱟ ᱠᱚ ᱵᱮᱵᱷᱟᱨ ᱨᱮ, ᱢᱩ ᱴᱩᱰᱟᱹᱜ ᱞᱟᱜᱟᱣ ᱨᱮ ᱠᱚᱱᱯᱷᱤᱭᱩᱡᱽ ᱯᱮ ᱵᱩᱡᱷᱟᱹᱣ ᱛᱟᱵᱚᱱᱟ, ᱮᱱᱠᱷᱟᱱ ᱱᱚᱰᱮ ᱠᱷᱚᱱ ᱱᱚᱣᱟ ᱠᱚᱨᱮ ᱠᱷᱚᱱ ᱪᱮᱫ ᱠᱟᱛᱮ ᱦᱚᱸ ᱦᱩᱭᱩᱜᱼᱟ᱾ ᱟᱨ ᱱᱚᱜᱼᱚ ᱱᱚᱝᱠᱟ ᱡᱟᱦᱟᱸ ᱞᱮᱠᱟ ᱴᱮᱸᱜᱚᱡ, ᱴᱷᱮᱸᱜᱟ, ᱵᱚᱸᱜᱟ, ᱱᱚᱜᱼᱚ ᱱᱟ ᱠᱚᱨᱮ ᱫᱚ ᱚᱝ ᱦᱚᱸ ᱟᱹᱰᱤ ᱦᱚᱲ ᱠᱚ ᱵᱮᱵᱷᱟᱨᱮᱫ ᱜᱮᱭᱟ᱾ ᱤᱠᱷᱟᱹᱱ ᱟᱵᱚ ᱡᱮ ᱡᱟᱦᱟᱸ ᱵᱚ ᱟᱲᱟᱝ ᱮᱜᱼᱟ, ᱥᱚᱡᱷᱮ ᱜᱮᱭᱟ ᱵᱚᱱ, ᱡᱮ ᱴᱮᱸᱜᱚᱡ, ᱴᱷᱮᱸᱜᱟ, ᱵᱚᱸᱜᱟ, ᱵᱮᱸᱜᱟᱲ, ᱱᱚᱜᱼᱚ ᱱᱚᱝᱠᱟ ᱚᱱᱟ ᱠᱚᱫᱚ ᱟᱲᱟᱝᱚᱜ ᱠᱟᱱᱟ᱾ ᱟᱫᱚ ᱟᱵᱚ ᱫᱚ ᱱᱚᱣᱟ ᱠᱚ ᱟᱹᱲᱟᱹ ᱫᱚ ᱢᱩ ᱛᱮᱵᱚᱱ ᱟᱲᱟᱝ ᱦᱚᱪᱚᱭ ᱠᱷᱟᱹᱛᱤᱨ ᱛᱮ ᱢᱩ ᱴᱩᱰᱟᱹᱜ ᱦᱚᱸ ᱡᱮᱛᱮ ᱵᱮᱲᱟ ᱟᱵᱚᱣᱟᱜ ᱢᱮᱱᱟᱜᱼᱟ, ᱮᱱᱠᱷᱟᱱ ᱫᱚ ᱢᱩ ᱴᱩᱰᱟᱹᱜ ᱜᱮᱵᱚᱱ ᱵᱮᱵᱷᱟᱨ ᱠᱷᱟᱱ ᱴᱷᱤᱠᱚᱜᱼᱟ᱾ ᱱᱚᱣᱟ ᱦᱩᱭᱩᱜ ᱠᱟᱱᱟ ᱴᱮᱸᱜᱚᱡ, ᱠᱷᱚᱝ ᱵᱚ ᱞᱟᱜᱟᱣ ᱞᱮᱠᱷᱟᱱ, ᱤᱠᱷᱟᱹᱱ ᱟᱵᱚ ᱫᱚᱵᱚᱱ ᱟᱲᱟᱝᱟ ᱴᱮᱸᱜᱚᱡ, ᱴᱮᱸᱜᱚᱡ, ᱴᱮᱸᱜᱚᱡ᱾ ᱴᱷᱚᱸᱜᱟ, ᱴᱷᱮᱸᱜᱟ, ᱵᱚᱸᱜᱟ, ᱵᱮᱸᱜᱟᱲ᱾